ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱫᱤᱱ ᱱᱟᱣᱟ ᱞᱟᱭᱤᱵᱷ ᱟᱯᱮ ᱠᱚ ᱥᱟᱞᱟᱜ ᱤᱧ ᱥᱮᱴᱮᱨ ᱟᱠᱟᱱ ᱛᱟᱵᱚᱱᱟ᱾ ᱛᱚ ᱜᱟᱛᱮ ᱠᱚ, ᱟᱭᱢᱟ ᱫᱤᱱ ᱛᱟᱭᱱᱚᱢ ᱞᱟᱭᱤᱵᱷ ᱦᱩᱭᱩᱜ ᱠᱟᱱᱟ ᱦᱟᱸᱜ, ᱠᱚᱢᱮᱱᱴ ᱛᱟᱵᱚᱱ ᱯᱮ᱾ ᱟᱨ ᱥᱤᱛᱩᱝ ᱥᱤᱛᱩᱝ ᱨᱮᱜᱮ ᱦᱟᱸᱜ ᱱᱚᱛᱮ ᱨᱮᱜᱮ ᱚᱠᱟ ᱴᱷᱮᱱ ᱱᱮᱴᱣᱟᱨᱠ ᱵᱷᱟᱜᱮ ᱥᱟᱵ ᱮᱫᱟ ᱦᱟᱸᱜ ᱤᱧ ᱧᱮᱞ ᱮᱫᱟ᱾ ᱟᱨ ᱱᱚᱰᱮ ᱯᱟᱞᱮ ᱵᱮᱥ ᱫᱷᱟᱨᱟᱭ ᱥᱟᱵᱟᱭ ᱦᱮᱸ ᱥᱮ᱾ ᱟᱨ ᱯᱮ ᱥᱤᱛᱩᱝ ᱨᱤᱧ ᱫᱩᱲᱩᱵ ᱟᱠᱟᱱᱟ, ᱪᱮᱫ ᱞᱮᱠᱟ ᱧᱮᱞᱚᱜ ᱠᱟᱱᱟ? ᱪᱮᱫ ᱞᱮᱠᱟ ᱪᱚ ᱠᱩᱲᱦᱟᱹ ᱵᱷᱟᱵᱽ ᱦᱚᱸ ᱧᱮᱞᱚᱜ ᱠᱟᱱᱟ᱾ ᱛᱚ ᱠᱟᱛᱷᱟ ᱦᱩᱭᱩᱜ ᱠᱟᱱᱟ, ᱞᱟᱭᱤᱵᱷ ᱨᱮ ᱠᱚᱢᱮᱱᱴ ᱛᱟᱵᱚᱱ ᱯᱮ᱾ ᱯᱷᱨᱚᱱᱴ ᱠᱮᱢᱮᱨᱟ ᱫᱚ ᱮᱠᱫᱚᱢ ᱵᱟᱡᱮ ᱩᱛᱟᱹᱨ ᱟᱠᱟᱱ ᱛᱤᱧᱟᱹ, ᱮᱠᱫᱚᱢ ᱡᱷᱟᱯᱥᱟ ᱩᱛᱟᱹᱨ ᱟᱠᱟᱱᱟ, ᱡᱟᱦᱟᱸ ᱜᱮᱯᱮ ᱞᱟᱹᱭ ᱯᱩᱨᱟᱹᱴᱟ ᱜᱮ᱾ ᱵᱮᱠ ᱠᱮᱢᱮᱨᱟ ᱛᱟᱣ ᱴᱷᱤᱠ ᱜᱮᱭᱟ᱾ ᱡᱚᱵᱟ ᱵᱞᱚᱜ, ᱡᱚᱦᱟᱨ ᱜᱮ ᱵᱟᱹᱵᱩ, ᱡᱚᱦᱟᱨ ᱜᱮ, ᱡᱚᱦᱟᱨ ᱜᱮ᱾ ᱟᱭᱢᱟ ᱫᱤᱱ ᱛᱟᱭᱱᱚᱢ ᱦᱟᱸᱜ ᱞᱟᱭᱤᱵᱷ ᱨᱤᱧ ᱥᱮᱴᱮᱨ ᱟᱠᱟᱱ ᱛᱟᱵᱚᱱᱟ᱾ ᱚᱲᱟᱜ ᱠᱚᱨᱮᱱᱟᱜ ᱠᱟᱹᱢᱤ ᱠᱚ ᱛᱟᱦᱮᱸ ᱠᱟᱱᱟ ᱟᱹᱰᱤ ᱜᱟᱱ ᱜᱮ, ᱛᱚ ᱞᱟᱭᱤᱵᱷ ᱵᱟᱹᱧ ᱪᱟᱹᱞᱩᱭᱮᱫᱟ, ᱵᱷᱤᱰᱤᱭᱳ ᱠᱚᱦᱚᱸ ᱠᱚᱱᱴᱤᱱᱤᱭᱩ ᱵᱟᱹᱧ ᱟᱯᱞᱳᱰ ᱫᱟᱲᱮᱭᱟᱜ ᱠᱟᱱᱟ᱾ ᱮᱛᱚ ᱠᱟᱹᱢᱤ ᱨᱮᱱᱟᱜ ᱵᱚᱪᱷᱚᱨ ᱫᱤᱱ ᱨᱮᱱᱟᱜ ᱪᱟᱥ ᱠᱟᱹᱢᱤ ᱠᱟᱱᱟ ᱥᱮ, ᱛᱮᱦᱮᱧ ᱫᱚ ᱱᱟᱥᱮᱱᱟᱜ ᱥᱚᱢᱚᱭ ᱧᱟᱢ ᱟᱠᱟᱫᱟ, ᱛᱚ ᱚᱱᱠᱟ ᱞᱮᱠᱟ ᱛᱮᱜᱮ ᱛᱮᱦᱮᱧ ᱫᱚ ᱦᱟᱸᱜ ᱞᱟᱭᱤᱵᱷ ᱤᱧ ᱪᱟᱹᱞᱩ ᱟᱠᱟᱫ ᱛᱟᱵᱚᱱᱟ᱾ ᱪᱮᱫ ᱞᱮᱠᱟ ᱢᱮᱱᱟᱜ ᱯᱮᱭᱟ ᱡᱚᱵᱟ ᱵᱞᱚᱜ, ᱞᱟᱹᱭ ᱛᱟᱵᱚᱱ ᱢᱮ᱾ ᱟᱞᱮ ᱫᱚ ᱢᱚᱡᱽ ᱜᱮᱭᱟᱞᱮ, ᱟᱨ ᱦᱳᱲᱳ ᱠᱚᱨᱮᱱᱟᱜ ᱚᱱᱟ ᱪᱟᱥ ᱠᱟᱹᱢᱤ ᱜᱮ ᱠᱟᱹᱴᱤᱡ ᱵᱟᱹᱲᱛᱤ ᱪᱟᱞᱟᱜ ᱠᱟᱱᱟ, ᱥᱚᱢᱚᱭ ᱠᱚᱜᱮ ᱵᱟᱭ ᱧᱟᱢᱚᱜ ᱠᱟᱱᱟ᱾ ᱥᱮᱛᱟᱜ ᱯᱟᱹᱞᱤ ᱦᱚᱸ ᱠᱷᱩᱵ ᱥᱮᱛᱟᱜ ᱧᱚᱜ ᱛᱮᱜᱮ ᱪᱟᱞᱟᱣ ᱦᱩᱭᱩᱜ ᱠᱟᱱᱟ ᱵᱟᱹᱫᱽ ᱵᱟᱹᱭᱦᱟᱹᱲ ᱥᱮᱫ᱾ ᱟᱨ ᱱᱟᱥᱮᱱᱟᱜ ᱠᱚᱢ ᱦᱮᱡ ᱜᱚᱫ ᱟᱠᱟᱱᱟ, ᱟᱨ ᱠᱤᱪᱷᱩ ᱫᱤᱱ ᱛᱟᱭᱱᱚᱢ ᱠᱷᱟᱱ ᱜᱮ ᱦᱟᱸᱜ ᱢᱩᱪᱟᱹᱫ ᱜᱚᱫᱚᱜᱼᱟ᱾ ᱛᱮᱦᱮᱧ ᱫᱚ ᱱᱚᱛᱮ ᱨᱮᱜᱮ ᱢᱮᱨᱚᱢ ᱠᱚᱧ ᱟᱹᱜᱩ ᱟᱠᱟᱫ ᱠᱚᱛᱮ ᱦᱟᱯᱮ, ᱛᱮᱦᱮᱧ ᱫᱚ ᱥᱟᱱᱰᱮᱧ ᱢᱟᱱᱟᱣ ᱮᱫᱟ ᱤᱧ ᱦᱚᱸ᱾ ᱡᱷᱚᱛᱚ ᱜᱮ ᱥᱟᱱᱰᱮ ᱠᱚ ᱢᱟᱱᱟᱣᱟ, ᱪᱟᱹᱥᱤ ᱦᱚᱲ ᱫᱚ ᱛᱤᱥ ᱛᱟᱦᱚᱞᱮ ᱥᱟᱱᱰᱮ ᱢᱟᱱᱟᱣᱟ? ᱛᱮᱦᱮᱧ ᱫᱚ ᱤᱧ ᱦᱚᱧ ᱵᱷᱟᱹᱵᱤᱛ ᱠᱮᱫᱟ ᱥᱟᱱᱰᱮ ᱜᱤᱧ ᱢᱟᱱᱟᱣᱟ᱾ ᱡᱚᱫᱤᱭᱳ ᱥᱟᱱᱰᱮ ᱨᱮᱫᱚ ᱟᱹᱰᱤ ᱜᱟᱱ ᱦᱚᱲᱟᱜ ᱠᱟᱹᱢᱤ ᱠᱚ ᱢᱚᱡᱽ ᱜᱮ ᱵᱟᱹᱵᱩ᱾ ᱟᱪᱪᱷᱟ, ᱟᱹᱰᱤ ᱵᱮᱥ, ᱱᱤᱝᱠᱟᱹ ᱜᱮ ᱱᱟᱯᱟᱭ ᱜᱮᱵᱚ ᱛᱟᱦᱮᱸ ᱞᱮᱱᱠᱷᱟᱱ ᱜᱮ ᱟᱹᱰᱤ ᱱᱟᱯᱟᱭ᱾ ᱟᱨ ᱟᱫᱚ ᱟᱹᱛᱩ ᱫᱤᱥᱚᱢ ᱨᱮᱱᱟᱜ ᱠᱟᱹᱢᱤ ᱠᱚᱫᱚ ᱱᱤᱭᱟᱹ ᱥᱚᱢᱚᱭ ᱫᱚ ᱟᱞᱮ ᱥᱮᱫ ᱢᱟ ᱟᱹᱰᱤ ᱥᱚᱠᱛᱚ ᱜᱮ ᱠᱟᱹᱢᱤ ᱛᱟᱦᱮᱱ ᱜᱮᱭᱟ᱾ ᱱᱤᱭᱟᱹ ᱛᱟᱭᱱᱚᱢ ᱠᱷᱟᱱ ᱜᱮ ᱟᱨᱦᱚᱸ ᱫᱚᱦᱲᱟ ᱚᱱᱟ ᱥᱤᱛᱩᱝ ᱫᱤᱱ ᱨᱮᱱᱟᱜ ᱪᱟᱥ ᱠᱚ, ᱚᱱᱟ ᱵᱟᱵᱚᱫ ᱛᱮᱦᱚᱸ ᱥᱟᱯᱲᱟᱣ ᱛᱟᱦᱮᱸ ᱦᱩᱭᱩᱜᱼᱟ᱾ ᱛᱟᱨᱯᱚᱨ ᱱᱤᱭᱟᱹ ᱥᱚᱢᱚᱭ ᱫᱚ ᱟᱞᱮ ᱱᱚᱛᱮ ᱚᱱᱟ ᱵᱮᱨᱮᱞ ᱢᱟᱹᱨᱤᱪ ᱠᱚ ᱨᱚᱦᱚᱭᱟᱠᱚ, ᱚᱱᱟ ᱠᱚᱨᱮᱱᱟᱜ ᱠᱟᱹᱢᱤ ᱠᱚ᱾ ᱟᱨ ᱛᱤ ᱛᱮᱢᱟ ᱟᱹᱰᱤ ᱠᱚᱢ ᱫᱷᱟᱨᱟ ᱜᱮᱠᱚ ᱤᱨ ᱫᱟᱠᱚ ᱡᱷᱚᱛᱚ᱾ ᱤᱧ ᱟᱢ ᱞᱟᱦᱟᱛᱮ ᱢᱮᱥᱤᱱ ᱜᱟᱹᱰᱤ ᱛᱮ, ᱱᱚᱛᱮ ᱢᱟ ᱢᱮᱥᱤᱱ ᱜᱟᱹᱰᱤ ᱦᱮᱡ ᱟᱠᱟᱱᱟ, ᱢᱮᱥᱤᱱ ᱜᱟᱹᱰᱤ ᱠᱚᱛᱮ ᱜᱮ ᱤᱨ ᱵᱟᱲᱟ ᱦᱩᱭᱩᱜ ᱠᱟᱱᱟ᱾ ᱟᱞᱮ ᱠᱚᱦᱚᱸ ᱞᱮ ᱤᱨ ᱟᱠᱟᱫᱟ ᱢᱮᱥᱤᱱ ᱜᱟᱹᱰᱤ ᱛᱮ, ᱛᱚᱵᱮ ᱟᱱᱟᱜ ᱞᱮ ᱦᱚᱲ ᱥᱟᱶ ᱛᱮᱜᱮ ᱞᱮ ᱯᱩᱨᱟᱹᱣ ᱟᱠᱟᱫᱟ, ᱵᱟᱝᱠᱷᱟᱱ ᱫᱚ ᱟᱨᱦᱚᱸ ᱞᱮ ᱛᱟᱭᱱᱚᱢ ᱤᱫᱤ ᱠᱚᱜᱼᱟ᱾ ᱟᱨ ᱜᱟᱹᱰᱤ ᱧᱟᱢᱚᱜ ᱠᱟᱱᱟ, ᱜᱟᱹᱰᱤ ᱨᱮᱜᱮ, ᱜᱟᱹᱰᱤ ᱛᱮᱜᱮ ᱠᱤᱪᱷᱩ ᱤᱨ ᱦᱩᱭ ᱟᱠᱟᱱᱟ, ᱟᱨ ᱠᱤᱪᱷᱩ ᱫᱚ ᱛᱤ ᱛᱮᱜᱮ᱾ ᱚᱱᱠᱟ ᱠᱟᱛᱮᱫ ᱥᱚᱢᱚᱭ ᱯᱟᱨᱚᱢ ᱤᱫᱤ ᱦᱩᱭᱩᱜ ᱠᱟᱱᱟ᱾ ᱟᱨ ᱵᱷᱤᱰᱤᱭᱳ ᱠᱚ ᱠᱚᱱᱴᱤᱱᱤᱭᱩ ᱜᱮ ᱵᱟᱹᱧ ᱰᱟᱞᱟᱣ ᱫᱟᱲᱮᱭᱟᱜ ᱠᱟᱱᱟ, ᱥᱚᱢᱚᱭ ᱜᱮ ᱵᱟᱭ ᱧᱟᱢᱚᱜ ᱠᱟᱱᱟ᱾ ᱠᱟᱛᱷᱟ ᱦᱩᱭᱩᱜ ᱠᱟᱱᱟ, ᱠᱟᱹᱢᱤ ᱞᱟᱸᱜᱟ ᱥᱮ, ᱡᱮ ᱵᱷᱟᱜᱮ ᱧᱚᱜ ᱢᱤᱫᱴᱟᱝ ᱵᱷᱤᱰᱤᱭᱳᱢ ᱵᱮᱱᱟᱣᱟ, ᱚᱱᱟ ᱵᱟᱭ ᱦᱩᱭᱩᱜ ᱠᱟᱱᱟ᱾ ᱛᱟᱨᱯᱚᱨ ᱵᱚᱪᱷᱚᱨ ᱫᱤᱱ ᱨᱮᱱᱟᱜ ᱠᱟᱹᱢᱤ ᱠᱟᱱᱟ, ᱱᱚᱣᱟ ᱜᱮ ᱡᱚᱢ ᱟᱨᱡᱟᱣ ᱞᱮᱠᱟ ᱦᱳᱲᱳ ᱠᱟᱱᱟ ᱦᱟᱸᱜ᱾ ᱱᱚᱣᱟ ᱠᱚᱦᱚᱸ ᱟᱨᱚ ᱢᱟᱡᱷᱮ ᱨᱮ ᱫᱟᱜ ᱨᱮᱭᱟᱜ ᱡᱩᱫᱤ ᱤᱭᱟᱹ ᱦᱤᱡᱩᱜ ᱠᱷᱟᱱ ᱟᱨᱚ ᱥᱚᱢᱚᱥᱥᱟ ᱜᱚᱫᱚᱜᱼᱟ᱾ ᱟᱯᱮ ᱜᱮ ᱪᱮᱫ ᱞᱮᱠᱟ ᱢᱮᱱᱟᱜ ᱯᱮᱭᱟ? ᱟᱞᱮ ᱦᱚᱸ ᱢᱚᱡᱽ ᱜᱮᱭᱟᱞᱮ, ᱠᱟᱹᱢᱤ ᱠᱚᱛᱮ ᱜᱮᱞᱮ ᱜᱷᱟᱹᱱᱤ ᱥᱟᱹᱱᱤ ᱠᱟᱱᱟ᱾ ᱢᱚᱡᱽ ᱜᱮᱭᱟᱞᱮ, ᱡᱷᱚᱛᱚ ᱜᱮᱞᱮ ᱢᱚᱡᱽ ᱜᱮᱭᱟ᱾ ᱚᱲᱟᱜ ᱠᱚᱨᱮ ᱦᱚᱸ ᱥᱟᱱᱟᱢ ᱦᱚᱲ ᱜᱮᱞᱮ ᱵᱮᱥ ᱜᱮᱭᱟᱞᱮ᱾ ᱛᱚ ᱯᱷᱨᱚᱱᱴ ᱠᱮᱢᱮᱨᱟ ᱫᱚ ᱵᱮᱥ ᱵᱟᱭ ᱤᱭᱟᱹ ᱠᱟᱱ ᱛᱤᱧᱟᱹ, ᱚᱱᱟ ᱠᱟᱹᱢᱤ ᱠᱟᱡᱽ ᱠᱚᱧ ᱤᱫᱤ ᱵᱟᱲᱟᱭᱮᱫᱟ ᱥᱮ, ᱚᱱᱟ ᱦᱚᱛᱮᱡ ᱛᱮ ᱯᱚᱠᱮᱴ ᱠᱚᱨᱮ ᱛᱟᱦᱮᱱ ᱠᱟᱱᱟ᱾ ᱵᱟᱹᱞᱤ ᱠᱚ ᱪᱮᱫ ᱠᱚᱪᱚ ᱫᱚᱢᱮ ᱛᱮᱦᱮᱧ ᱟᱱᱟᱧ ᱧᱮᱞ ᱮᱫᱟ, ᱫᱮᱠᱷᱤ ᱞᱟᱭᱤᱵᱷ ᱪᱟᱹᱞᱩ ᱠᱟᱛᱮᱧ ᱧᱮᱞ ᱮᱫᱟ, ᱫᱚᱢᱮ ᱟᱨᱦᱚᱸ ᱵᱟᱡᱮ ᱠᱟᱱᱟ᱾ ᱢᱟᱲᱟᱝ ᱦᱚᱸ ᱵᱟᱡᱮ ᱛᱟᱦᱮᱸ ᱠᱟᱱ ᱜᱮᱭᱟ, ᱟᱨᱦᱚᱸ ᱵᱟᱡᱮ ᱧᱚᱜ ᱠᱟᱱᱟ᱾ ᱱᱚᱣᱟ ᱳᱣᱟᱥ ᱟᱹᱜᱩ ᱦᱩᱭᱩᱜᱼᱟ, ᱛᱚᱵᱮ ᱟᱱᱟ ᱵᱮᱥ ᱫᱷᱟᱨᱟ ᱧᱮᱞᱚᱜᱼᱟ᱾ ᱟᱞᱮ ᱦᱚᱸᱞᱮ ᱱᱟᱯᱟᱭ ᱜᱮᱭᱟ᱾ ᱛᱚ ᱠᱟᱹᱢᱤ ᱠᱚᱜᱮ ᱱᱚᱝᱠᱟ ᱪᱟᱞᱟᱜ ᱠᱟᱱᱟ, ᱟᱨ ᱠᱤᱪᱷᱩ ᱫᱤᱱ ᱛᱟᱭᱱᱚᱢ ᱠᱷᱟᱱ ᱜᱮ ᱦᱟᱸᱜ ᱞᱮ ᱠᱚᱢᱟᱣ ᱜᱚᱫᱟ ᱟᱹᱰᱤ ᱜᱟᱱ ᱜᱮ᱾ ᱵᱟᱹᱫᱽ ᱥᱮᱱᱟᱜ ᱠᱟᱹᱢᱤ ᱠᱚᱫᱚ ᱦᱟᱸᱜ ᱞᱮ ᱠᱚᱢ ᱜᱚᱫᱟ᱾ ᱮᱵᱟᱨ ᱥᱚᱵᱽᱡᱤ ᱡᱟᱦᱟᱸ ᱠᱚ ᱨᱚᱦᱚᱭᱚᱜᱼᱟ, ᱚᱱᱟ ᱡᱟᱭᱜᱟ ᱠᱚᱨᱮᱱᱟᱜ ᱜᱮ ᱠᱟᱹᱢᱤ᱾ ᱯᱟᱹᱭᱞᱟᱹ ᱠᱚᱛᱚ ᱱᱚᱣᱟ ᱤᱭᱟᱹ ᱪᱮᱫ ᱠᱚ ᱞᱟᱹᱭᱟ ᱠᱚ, ᱦᱳᱲᱳ ᱠᱚᱨᱮᱱᱟᱜ ᱠᱟᱹᱢᱤ ᱚᱲᱟᱜ ᱛᱮ ᱵᱟᱝ ᱥᱮᱴᱮᱨ ᱞᱮᱱᱠᱷᱟᱱ ᱵᱮᱥ ᱵᱟᱭ ᱵᱩᱡᱷᱟᱹᱜ ᱠᱟᱱᱟ᱾ ᱟᱹᱰᱤ ᱜᱟᱱ ᱜᱮ ᱦᱟᱸᱜ ᱞᱮ ᱥᱮᱴᱮᱨ ᱟᱹᱜᱩ ᱠᱟᱫᱟ, ᱠᱚᱢ ᱫᱷᱟᱨᱟ ᱜᱮ ᱢᱮᱱᱟᱜᱼᱟ, ᱟᱹᱰᱤ ᱠᱚᱢ ᱜᱮ, ᱵᱟᱹᱲᱛᱤ ᱜᱮ ᱦᱟᱸᱜ ᱞᱮ ᱟᱹᱜᱩ ᱠᱟᱫᱟ᱾ आप लोग जबरदस्त खेत में काम कर रहे हैं। जबरदस्त मतलब बहुत जबरदस्त। ये खेती का काम है ना, लोगों के साथ मिलजुल के करना पड़ेगा, नहीं तो ᱪᱮᱫ ᱠᱚ ᱞᱟᱹᱭᱟ ᱠᱚ, ᱛᱟᱭᱱᱚᱢ ᱦᱚ ᱡᱟᱭᱮᱜᱟ᱾ ᱦᱤᱱᱫᱤ ᱠᱟᱱ ᱜᱮ ᱠᱟᱹᱴᱤᱡ ᱮᱴᱠᱮᱴᱚᱬᱮ ᱜᱚᱫᱚᱜ᱾ ᱟᱞᱮ ᱱᱚᱛᱮ ᱫᱚ ᱚᱱᱮ ᱥᱤᱛᱩᱝ ᱫᱤᱱ ᱟᱨᱦᱚᱸ ᱫᱚᱦᱲᱟ ᱠᱟᱭᱛᱮ ᱠᱟᱹᱢᱤ ᱦᱩᱭᱩᱜᱼᱟ ᱥᱮ, ᱚᱱᱟ ᱞᱟᱹᱜᱤᱫ ᱛᱮᱜᱮ ᱟᱹᱰᱤ, ᱪᱮᱫ ᱠᱚ ᱞᱟᱹᱭᱟ ᱠᱚ, ᱟᱹᱰᱤ ᱞᱚᱜᱚᱱ, ᱡᱮᱛᱚ ᱞᱚᱜᱚᱱ ᱫᱷᱟᱨᱟᱢ ᱢᱟᱱᱮ ᱚᱲᱟᱜ ᱛᱮᱢ ᱥᱮᱴᱮᱨ ᱫᱟᱲᱮᱭᱟᱜᱼᱟ᱾ ᱟᱨ ᱵᱟᱝᱠᱷᱟᱱ ᱫᱚ ᱛᱟᱭᱱᱚᱢ ᱞᱮᱱᱠᱷᱟᱱ ᱵᱟᱹᱫᱽ ᱵᱟᱹᱭᱦᱟᱹᱲ ᱠᱚᱨᱮ ᱟᱨᱦᱚᱸ ᱫᱚᱦᱲᱟ ᱛᱮ ᱫᱟᱜ ᱠᱚ ᱟᱲᱟᱜᱟ ᱠᱚ, ᱟᱨᱦᱚᱸ ᱫᱚᱦᱲᱟ ᱪᱟᱥ ᱞᱟᱹᱜᱤᱫ ᱛᱮ ᱥᱟᱯᱲᱟᱣ ᱛᱟᱦᱮᱸ ᱦᱩᱭᱩᱜᱼᱟ᱾ ᱢᱟᱱᱮ ᱱᱚᱣᱟ ᱪᱟᱥ ᱨᱟᱠᱟᱵ ᱛᱟᱭᱱᱚᱢ ᱛᱟᱭᱱᱚᱢ ᱠᱷᱟᱱ ᱜᱮ, ᱟᱨ ᱠᱤᱪᱷᱩ ᱫᱤᱱ ᱛᱟᱭᱱᱚᱢ ᱠᱷᱟᱱ ᱜᱮ ᱦᱟᱸᱜ ᱛᱚᱞᱟ ᱠᱚ ᱜᱤᱰᱤ ᱦᱩᱭᱩᱜᱼᱟ, ᱚᱱᱟ ᱥᱤᱛᱩᱝ ᱫᱤᱱ ᱞᱟᱹᱜᱤᱫ ᱛᱮᱜᱮ᱾ ᱚᱱᱟ ᱦᱚᱛᱮᱡ ᱛᱮ ᱟᱹᱰᱤ ᱡᱚᱵᱚᱨᱫᱚᱥ ᱠᱷᱟᱱ ᱡᱚᱵᱚᱨᱫᱚᱥ ᱜᱮ᱾ ᱦᱚᱸᱜᱼᱚ ᱱᱚᱣᱟ ᱠᱚᱨᱮ ᱛᱤᱱᱟᱹᱜ ᱜᱟᱱ ᱧᱮᱞᱚᱜ ᱠᱟᱱᱟ ᱥᱮ, ᱱᱚᱣᱟ ᱠᱚᱫᱚ ᱡᱚᱛᱚ ᱢᱮᱥᱤᱱ ᱜᱟᱹᱰᱤ ᱛᱮᱜᱮ ᱤᱨ ᱟᱠᱟᱱᱟ᱾ ᱟᱨ ᱠᱤᱪᱷᱩ ᱦᱟᱱᱛᱮ ᱧᱚᱜ ᱨᱮ ᱱᱟᱥᱮᱱᱟᱜ ᱢᱮᱱᱟᱜᱼᱟ, ᱠᱷᱩᱵ ᱵᱟᱹᱲᱛᱤ ᱫᱚ ᱵᱟᱹᱱᱩᱜᱼᱟ᱾ ᱛᱮᱦᱮᱧ ᱜᱟᱯᱟ ᱵᱷᱤᱛᱤᱨ ᱨᱮᱜᱮ ᱦᱟᱸᱜ ᱢᱮᱥᱤᱱ ᱜᱟᱹᱰᱤ ᱫᱚ ᱦᱮᱡ ᱟᱠᱟᱱᱟ᱾ ᱦᱟᱱᱮ ᱦᱟᱱᱛᱮ ᱨᱮ ᱧᱮᱞᱚᱜ ᱠᱟᱱᱟ, ᱦᱟᱯᱮ ᱦᱟᱸᱜ ᱵᱟᱭ ᱫᱤᱥᱟᱹᱜ ᱠᱟᱱᱟᱭ, ᱟᱹᱰᱤ ᱥᱟᱺᱜᱤᱧ ᱜᱮᱭᱟ, ᱵᱟᱭ ᱫᱤᱥᱟᱹᱜ ᱠᱟᱱᱟᱭ᱾ ᱛᱮᱦᱮᱧ ᱜᱟᱯᱟ ᱠᱷᱟᱱ ᱜᱮᱠᱚ ᱠᱟᱡ ᱠᱚ ᱢᱩᱪᱟᱹᱫ ᱜᱚᱫᱟ᱾ ᱱᱚᱝᱠᱟ ᱠᱟᱱᱟ ᱡᱚᱵᱚᱨᱫᱚᱥ ᱫᱚ ᱡᱚᱵᱚᱨᱫᱚᱥ᱾ ᱟᱨᱚ ᱤᱱᱟᱹ ᱛᱟᱞᱟ ᱨᱮᱫᱚ ᱚᱱᱮ ᱡᱟᱹᱯᱩᱫ ᱯᱟᱨᱚᱢᱮᱱᱟ, ᱡᱟᱹᱯᱩᱫ ᱨᱮ ᱠᱤᱪᱷᱩ ᱦᱩᱲᱩ ᱠᱚ ᱞᱚᱥᱠᱟᱱᱮᱱ ᱛᱟᱞᱮᱭᱟ ᱟᱹᱰᱤ ᱜᱟᱱ ᱜᱮ᱾ और कितना बाकी है धान काटने? काटने बाकी नहीं है, और ᱪᱮᱫ ᱠᱚ ᱞᱟᱹᱭᱟ ᱠᱚ, ᱚᱲᱟᱜ ᱛᱮᱜᱮ ᱟᱹᱜᱩ ᱦᱩᱭ ᱟᱠᱟᱱᱟ ᱦᱟᱸᱜ, ᱟᱨ ᱚᱱᱟ ᱥᱟᱢᱴᱟᱣ ᱵᱟᱹᱠᱤ ᱢᱮᱱᱟᱜᱼᱟ᱾ ᱵᱟᱹᱫᱽ ᱵᱟᱹᱭᱦᱟᱹᱲ ᱨᱮᱫᱚ ᱠᱚᱢ ᱫᱷᱟᱨᱟ ᱜᱮ ᱢᱮᱱᱟᱜᱼᱟ, ᱮᱠᱫᱚᱢ ᱠᱚᱢ ᱜᱮ᱾ ᱵᱟᱹᱲᱛᱤ ᱜᱮ ᱦᱟᱸᱜ ᱜᱟᱹᱰᱤ ᱠᱚᱛᱮ ᱟᱨ ᱛᱤ ᱠᱚᱛᱮ, ᱡᱷᱚᱛᱚ ᱠᱚᱛᱮ ᱞᱮ ᱤᱭᱟᱹ ᱪᱟᱵᱟ ᱟᱠᱟᱫᱟ, ᱢᱟᱱᱮ ᱟᱹᱜᱩ ᱥᱮᱴᱮᱨ ᱟᱠᱟᱫᱟᱞᱮ ᱠᱷᱟᱹᱨᱟᱹᱭ ᱛᱮᱜᱮ᱾ ᱟᱹᱰᱤ ᱠᱚᱢ ᱢᱮᱱᱟᱜᱼᱟ᱾ ᱞᱟᱭᱤᱠ ᱰᱚᱱ, ᱟᱹᱰᱤ ᱟᱹᱰᱤ ᱥᱟᱨᱦᱟᱣ᱾ ᱟᱨ ᱦᱤᱱᱫᱤ ᱵᱮᱥ ᱫᱷᱟᱨᱟ ᱵᱟᱹᱧ ᱨᱚᱲ ᱫᱟᱲᱮᱭᱟᱜ ᱠᱟᱱᱟ, ᱤᱱᱟᱹ ᱞᱟᱹᱜᱤᱫ ᱛᱮ ᱤᱠᱟᱹᱧ ᱠᱷᱚᱡᱚᱜ ᱠᱟᱱᱟ᱾ ᱳᱭᱮᱥᱴ ᱵᱮᱝᱜᱚᱞ ᱨᱮᱫᱚ ᱱᱤᱭᱟᱹ ᱜᱮ ᱢᱤᱫᱴᱟᱝ ᱥᱚᱢᱚᱥᱥᱟ ᱠᱟᱱᱟ, ᱡᱟᱦᱟᱸᱭ ᱡᱷᱟᱲᱠᱷᱚᱸᱰ ᱯᱟᱦᱴᱟ ᱠᱤᱝᱵᱟ ᱚᱱᱟ ᱜᱷᱟᱴᱥᱤᱞᱟ, ᱪᱟᱹᱠᱩᱞᱤᱭᱟᱹ, ᱯᱩᱨᱩᱞᱤᱭᱟᱹ, ᱚᱱᱟ ᱥᱟᱭᱤᱰ ᱫᱚ ᱵᱟᱹᱲᱛᱤ ᱠᱟᱭᱛᱮ ᱢᱟᱱᱮ ᱦᱤᱱᱫᱤ᱾ ᱟᱨ ᱱᱚᱣᱟ ᱯᱟᱦᱴᱟ ᱨᱮᱢᱟ, ᱟᱞᱮ ᱡᱟᱦᱟᱸ ᱯᱟᱦᱴᱟ ᱨᱮ ᱢᱮᱱᱟᱜ ᱞᱮᱭᱟ, ᱱᱚᱣᱟ ᱯᱟᱦᱴᱟ ᱨᱮᱢᱟ ᱵᱮᱝᱜᱟᱞᱤ, ᱢᱟᱱᱮ ᱵᱮᱝᱜᱚᱞᱤ ᱛᱮᱜᱮ ᱵᱟᱹᱲᱛᱤ ᱠᱚ ᱨᱚᱲᱟ ᱠᱚ᱾ ᱛᱟᱣ ᱟᱹᱰᱤ ᱜᱟᱱ, ᱢᱟᱲᱟᱝ ᱫᱚ ᱱᱚᱝᱠᱟ ᱦᱚᱸ ᱵᱟᱹᱧ ᱫᱟᱲᱮ ᱠᱮᱫ ᱛᱟᱦᱮᱸᱫ, ᱱᱮᱛᱟᱨ ᱢᱟ ᱟᱹᱰᱤ ᱜᱟᱱ ᱜᱤᱧ ᱪᱮᱫ ᱟᱠᱟᱫᱟ, ᱟᱹᱰᱤ ᱜᱟᱱ ᱟᱯᱮ ᱠᱚᱣᱟᱜ ᱞᱟᱭᱤᱵᱷ ᱨᱮ ᱧᱮᱞ ᱛᱮ᱾ ᱟᱨ ᱛᱟᱨᱯᱚᱨ ᱦᱩᱭᱩᱜ ᱠᱟᱱᱟ, ᱠᱤᱪᱷᱩ ᱠᱤᱪᱷᱩ ᱥᱚᱢᱚᱭ ᱫᱩᱧ ᱵᱷᱟᱹᱵᱤᱛ ᱜᱚᱫᱟ, ᱠᱚᱢᱮᱱᱴ ᱟᱹᱧ ᱢᱟ ᱯᱟᱞᱮ ᱵᱷᱩᱞ ᱮᱢᱟᱱᱮᱱ ᱦᱟᱸᱜ, ᱚᱱᱟ ᱦᱚᱸ ᱢᱤᱫᱴᱟᱝ ᱟᱹᱰᱤ ᱞᱟᱡᱟᱣ ᱵᱚᱛᱚᱨ ᱵᱩᱡᱷᱟᱹᱜ ᱜᱮᱭᱟ᱾ ᱦᱤᱱᱫᱤ ᱛᱮ ᱡᱷᱚᱛᱚ ᱵᱮᱥ ᱫᱷᱟᱨᱟ ᱠᱚ ᱠᱚᱢᱮᱱᱟ, ᱱᱤᱡᱮ ᱡᱩᱫᱤ ᱵᱮᱥ ᱧᱚᱜ ᱵᱟᱢ ᱠᱚᱢᱮᱱᱟ, ᱟᱫᱚ ᱟᱹᱰᱤ ᱞᱟᱡᱟᱣ ᱯᱟᱲᱟ ᱜᱮ ᱵᱩᱡᱷᱟᱹᱣ ᱜᱚᱫᱚᱜ ᱜᱮᱭᱟ᱾ ᱮᱱᱛᱮ ᱨᱮᱦᱚᱸ ᱪᱚᱞᱚ ᱴᱷᱤᱠ ᱜᱮᱭᱟ᱾ ᱦᱮᱸ᱾ ᱟᱫᱚ ᱥᱟᱱᱛᱟᱲ ᱛᱚ ᱟᱞᱮ ᱱᱚᱰᱮ ᱢᱟ ᱟᱹᱰᱤ ᱜᱟᱱ ᱜᱮ ᱥᱟᱱᱛᱟᱲ ᱢᱮᱱᱟᱜ ᱞᱮᱭᱟ᱾ ᱟᱹᱰᱤ ᱜᱟᱱ, ᱟᱹᱰᱤ ᱜᱟᱱ, 1500 ᱯᱚᱨᱤᱵᱟᱨ ᱢᱮᱱᱟᱜᱼᱟ᱾ ᱟᱹᱰᱤ ᱨᱟᱹᱥᱤ ᱧᱚᱜ ᱜᱮᱭᱟ᱾ ᱟᱫᱚ ᱱᱚᱰᱮ ᱫᱚ ᱦᱟᱸᱜ ᱵᱟᱹᱲᱛᱤ, ᱟᱨ ᱟᱞᱮ ᱱᱚᱰᱮ ᱠᱷᱚᱱᱟᱜ ᱫᱚ ᱵᱟᱹᱲᱛᱤ ᱥᱟᱺᱜᱤᱧ ᱪᱟᱞᱟᱣ ᱦᱩᱭᱩᱜᱼᱟ, ᱢᱟᱱᱮ ᱢᱟᱨᱠᱮᱴ ᱠᱚ 3 ᱠᱤᱞᱳᱢᱤᱴᱟᱨ, ᱜᱚᱴᱟ ᱥᱮᱫ ᱛᱮᱜᱮ 3 ᱠᱤᱞᱳᱢᱤᱴᱟᱨ ᱪᱟᱞᱟᱣ ᱦᱩᱭᱩᱜᱼᱟ ᱛᱚᱵᱮ ᱟᱱᱟ᱾ हम भी खाना खा रहे हैं, इसलिए टाइपिंग नहीं कर सकते हैं। ठीक है, आज क्या तरकारी है, सब्जी क्या बनाया है? आज तो संडे है, छुट्टी है, सब मिलजुल के अच्छा से खाना पीना खाना चाहिए। हफ्ता में एक दिन मिलता है आप लोगों के लिए, संडे का दिन, वो परिवार के साथ एंजॉय करना पड़ेगा और परिवार के साथ रहना पड़ेगा पूरा संडे का दिन, है कि नहीं? ᱤᱧ ᱜᱤᱧ ᱞᱟᱡᱟᱣ ᱜᱚᱫᱚᱜ ᱜᱮᱭᱟ᱾ ᱤᱧ ᱫᱩᱧ ᱵᱷᱟᱹᱵᱤᱛᱟ ᱦᱟᱸᱜ, ᱟᱫᱚ ᱵᱟᱠᱚ ᱦᱮᱡ ᱵᱟᱲᱟᱜᱼᱟ ᱞᱟᱭᱤᱵᱷ ᱨᱮ᱾ ᱟᱫᱚ ᱞᱟᱭᱤᱵᱷ ᱨᱮᱫᱚ ᱪᱤᱠᱟᱹᱜ ᱠᱟᱱᱟ, ᱠᱚᱱᱴᱤᱱᱤᱭᱩ ᱡᱩᱫᱤ ᱞᱟᱭᱤᱵᱷ ᱮᱢ ᱠᱚᱨᱟᱣ ᱤᱫᱤᱭᱟ, ᱠᱚᱱᱴᱤᱱᱤᱭᱩ ᱤᱭᱟᱹ ᱦᱚᱸᱭ ᱵᱷᱮᱡᱟ ᱤᱫᱤᱭᱟᱠᱚ᱾ ᱟᱨ ᱡᱩᱫᱤ ᱢᱟᱱᱮ ᱦᱤᱲᱤᱧ ᱦᱤᱲᱤᱧ ᱡᱩᱫᱤ ᱡᱟᱦᱟᱸ ᱛᱤᱥ ᱠᱚᱨᱮ, ᱡᱮᱢᱚᱱ ᱤᱧᱟᱹᱜ ᱠᱷᱮᱛᱨᱮ ᱢᱟᱲᱟᱝ ᱫᱚ ᱵᱮᱥ ᱫᱷᱟᱨᱟ ᱜᱤᱧ ᱞᱟᱭᱤᱵᱷ ᱤᱫᱤᱭᱮᱫ ᱛᱟᱦᱮᱸᱫ, ᱟᱫᱚ ᱥᱚᱢᱚᱭ ᱠᱚᱦᱚᱸ ᱚᱱᱠᱟ ᱜᱮ ᱵᱟᱹᱧ ᱤᱭᱟᱹ ᱫᱟᱲᱮᱭᱟᱫᱟ, ᱵᱟᱹᱧ ᱢᱮᱱᱴᱮᱱ ᱫᱟᱲᱮᱭᱟᱫᱟ᱾ ᱮᱛᱚ ᱠᱟᱹᱢᱤ ᱠᱚᱨᱮᱱᱟᱜ ᱪᱟᱯ ᱠᱚ ᱦᱩᱭ ᱤᱫᱤᱭᱮᱱᱟ, ᱚᱱᱟ ᱦᱚᱛᱮᱡ ᱛᱮ ᱠᱚᱱᱴᱤᱱᱤᱭᱩ ᱞᱟᱭᱤᱵᱷ ᱵᱟᱹᱧ ᱦᱮᱡ ᱫᱟᱲᱮᱭᱟᱫᱟ᱾ ᱟᱫᱚ ᱛᱟᱨᱮ ᱢᱚᱫᱽᱫᱷᱮ ᱛᱮᱦᱮᱧ ᱫᱚ ᱦᱟᱸᱜ ᱥᱚᱢᱚᱭ ᱧᱟᱢ ᱠᱮᱫᱟᱹᱧ, ᱞᱟᱹᱭᱟᱹᱧ ᱦᱟᱯᱮ ᱦᱟᱸᱜ ᱛᱮᱦᱮᱧ ᱫᱚ ᱠᱟᱹᱴᱤᱡ ᱤᱧ ᱞᱟᱭᱤᱵᱷ ᱟᱜ ᱜᱮ᱾ ᱟᱭᱢᱟ ᱫᱤᱱ ᱞᱟᱭᱤᱵᱷ ᱠᱚ ᱵᱟᱭ ᱦᱩᱭ ᱟᱠᱟᱱᱟ᱾ ᱛᱟᱨᱯᱚᱨ ᱞᱟᱭᱤᱵᱷ ᱫᱚ ᱱᱚᱣᱟ ᱠᱟᱨᱚᱱ ᱛᱮᱜᱮ ᱵᱟᱹᱲᱛᱤ ᱴᱟᱱ ᱦᱮᱡ ᱮᱱᱟ, 4000, ᱦᱮᱸ, 4000 ᱥᱟᱵᱥᱠᱨᱟᱭᱵᱟᱨ ᱯᱩᱨᱟᱹᱣ ᱞᱟᱹᱜᱤᱫ ᱛᱮ ᱟᱨ ᱵᱟᱨᱭᱟ ᱥᱟᱵᱥᱠᱨᱟᱭᱵᱟᱨ ᱞᱮᱠᱷᱟᱱ, ᱢᱚᱴᱟᱢᱩᱴᱤ ᱥᱟᱵᱥᱠᱨᱟᱭᱤᱵ ᱞᱮᱠᱷᱟᱱ ᱠᱚ ᱛᱟᱦᱚᱞᱮ 4000 ᱦᱩᱭᱩᱜᱼᱟ᱾ आज घर से रांची आ रहे हैं। ᱟᱪᱪᱷᱟ, ᱟᱪᱪᱷᱟ᱾ ᱨᱟᱸᱪᱤ᱾ ᱚᱱᱟ ᱦᱚᱛᱮᱡ ᱛᱮ ᱟᱨᱦᱚᱸ ᱵᱟᱹᱲᱛᱤ ᱠᱟᱭᱛᱮᱧ ᱵᱷᱟᱹᱵᱤᱛ ᱠᱮᱫᱟ, ᱦᱟᱯᱮ 4K ᱫᱚᱧ ᱠᱚᱢᱯᱞᱤᱴ ᱠᱟᱠᱚ ᱜᱮ᱾ ᱛᱮᱦᱮᱧ ᱵᱟᱨᱭᱟ ᱥᱟᱵᱥᱠᱨᱟᱭᱵᱟᱨ ᱠᱚ ᱥᱟᱵᱥᱠᱨᱟᱭᱤᱵ ᱞᱮᱠᱷᱟᱱ ᱜᱮ, ᱛᱟᱦᱚᱞᱮ 4K ᱠᱚ ᱠᱚᱢᱯᱞᱤᱴᱚᱜᱼᱟ᱾ ᱟᱨ ᱱᱚᱣᱟ ᱢᱟ ᱟᱹᱰᱤ ᱢᱟᱲᱟᱝ ᱛᱮᱜᱮ ᱠᱚ ᱠᱚᱢᱯᱞᱤᱴ ᱠᱚᱜᱼᱟ ᱠᱚ᱾ ᱤᱧᱟᱹᱜ ᱜᱟᱹᱯᱞᱟᱹᱛᱤ ᱟᱹᱰᱤ ᱜᱟᱱ ᱛᱟᱦᱮᱸ ᱠᱟᱱᱟ᱾ ᱟᱨ ᱱᱚᱣᱟ ᱨᱮᱱᱟᱜ ᱫᱚ ᱦᱩᱭᱩᱜ ᱠᱟᱱᱟ, ᱵᱟᱹᱲᱛᱤ ᱠᱟᱭᱛᱮ ᱫᱤᱥᱟᱹ ᱠᱟᱛᱮ ᱧᱮᱞ ᱦᱩᱭᱱᱟ, ᱠᱚᱱᱴᱤᱱᱤᱭᱩ ᱡᱩᱫᱤ ᱵᱟᱢ ᱛᱟᱦᱮᱱᱟ, ᱟᱹᱰᱤ ᱠᱤᱪᱷᱩ ᱛᱮᱜᱮ ᱛᱟᱭᱱᱚᱢᱚᱜᱼᱟ, ᱟᱹᱰᱤ ᱠᱤᱪᱷᱩ ᱛᱮᱜᱮ, ᱣᱟᱪ ᱴᱟᱭᱤᱢ ᱠᱷᱚᱱᱟᱜ, ᱵᱷᱤᱭᱩᱡᱽ ᱠᱷᱚᱱᱟᱜ, ᱛᱟᱨᱯᱚᱨ ᱪᱮᱫ ᱠᱚ ᱞᱟᱹᱭᱟ ᱠᱚ, ᱦᱚᱲ ᱠᱚᱴᱷᱮᱱ ᱵᱟᱝ ᱵᱷᱮᱡᱟᱜᱼᱟ ᱠᱚᱱᱴᱤᱱᱤᱭᱩ ᱡᱩᱫᱤ ᱵᱟᱢ ᱛᱟᱦᱮᱱᱟ᱾ ᱟᱨ ᱦᱤᱲᱤᱧ ᱦᱤᱲᱤᱧ ᱡᱩᱫᱤᱢ ᱛᱟᱦᱮᱱᱟ, ᱛᱟᱦᱚᱞᱮ ᱵᱚᱦᱩᱛ ᱫᱤᱱ ᱞᱟᱜᱟᱜᱼᱟ, ᱵᱚᱦᱩᱛ ᱫᱤᱱ, ᱵᱚᱦᱩᱛ ᱫᱤᱱ᱾ ᱟᱹᱰᱤ ᱥᱚᱢᱚᱥᱥᱟ ᱜᱮᱭᱟ᱾ ᱟᱨ ᱱᱚᱣᱟ ᱢᱟ ᱡᱷᱚᱛᱚ ᱯᱩᱨᱟᱹᱣ ᱞᱮᱠᱟ ᱠᱟᱱᱟ, ᱠᱟᱹᱴᱤᱡ ᱱᱟᱜ ᱥᱚᱢᱚᱥᱥᱟ ᱛᱮᱜᱮ ᱵᱟᱹᱧ ᱯᱩᱨᱟᱹᱣ ᱦᱚᱪᱚ ᱫᱟᱲᱮᱭᱟᱜ ᱠᱟᱱᱟ᱾ ᱜᱷᱟᱱᱮ ᱜᱮ ᱣᱟᱪ ᱴᱟᱭᱤᱢ ᱜᱷᱟᱴᱟᱜ ᱠᱟᱱᱟ, ᱡᱷᱚᱛᱚᱢ ᱞᱮᱠᱟ ᱛᱮᱜᱮ ᱯᱩᱨᱟᱹᱣ ᱠᱟᱱᱟ᱾ ᱮᱱ ᱨᱮᱦᱚᱸ ᱪᱤᱠᱟᱹᱜ ᱠᱟᱱ ᱪᱚ, ᱟᱫᱚ ᱩᱱᱟᱹᱜ ᱵᱟᱹᱧ ᱫᱷᱮᱭᱟᱱᱟᱜ ᱠᱟᱱᱟ, ᱱᱚᱛᱮ ᱚᱲᱟᱜ ᱥᱮᱱᱟᱜ ᱠᱟᱹᱢᱤ᱾ ᱟᱨ आज घर से रांची आ रहा है। अच्छा, ठीक है। और जितना लोग है, आप लोग कमेंट कीजिए और लाइव को लाइक कर दीजिए और चैनल पे नया है तो सब्सक्राइब कर लीजिए। और मेरा थोबरा तो इधर है और धूप में बैठा हूँ इधर। अच्छा नहीं दिखाई दे रहा है। ᱫᱚᱢᱮ ᱥᱤᱛᱩᱝ ᱠᱟᱫᱟᱭ ᱱᱤᱛᱚᱜ ᱫᱚ ᱠᱚᱴᱷᱤᱱ, ᱟᱨ ᱦᱚᱭ ᱫᱟᱭ, ᱥᱤᱛᱩᱝ ᱦᱚᱸᱭ ᱥᱤᱛᱩᱝ ᱠᱟᱫᱟ ᱟᱨ ᱵᱟᱹᱲᱛᱤ ᱦᱚᱭ ᱫᱟᱭ, ᱨᱮᱭᱟᱲ ᱦᱚᱸ ᱨᱮᱭᱟᱲ ᱵᱩᱡᱷᱟᱹᱜ ᱠᱟᱱᱟ, ᱥᱤᱛᱩᱝ ᱨᱮᱜᱮᱧ ᱫᱩᱲᱩᱵ ᱟᱠᱟᱱᱟ᱾ ᱟᱨ ᱱᱚᱛᱮ ᱨᱮᱜᱮ ᱢᱮᱨᱚᱢ ᱠᱚᱧ ᱟᱹᱜᱩ ᱟᱠᱟᱫ ᱠᱚᱛᱮ ᱴᱟᱭᱤᱢ ᱯᱟᱥ ᱞᱮᱠᱟᱜᱮ ᱦᱟᱸᱜ ᱛᱤᱠᱤᱱ ᱵᱮᱲᱟ ᱨᱮᱭᱟᱜ ᱡᱚᱢᱟᱜ ᱠᱚ ᱡᱚᱢ ᱦᱩᱭᱮᱱ ᱛᱮ ᱟᱫᱚᱧ ᱵᱷᱟᱹᱵᱤᱛ ᱠᱮᱫᱟ ᱱᱚᱛᱮ ᱨᱮ ᱢᱮᱨᱚᱢ, ᱟᱨ ᱱᱮᱴᱣᱟᱨᱠ ᱵᱷᱟᱜᱮ ᱧᱟᱢ ᱠᱮᱫ ᱠᱷᱟᱱ, ᱟᱞᱮ ᱚᱲᱟᱜ ᱨᱮᱢᱟ ᱱᱮᱴᱣᱟᱨᱠ ᱵᱟᱭ ᱧᱟᱢᱟᱭ, ᱵᱟᱝᱠᱷᱟᱱ ᱫᱚ ᱧᱤᱫᱟᱹ ᱦᱚᱸ ᱞᱟᱭᱤᱵᱷ ᱪᱟᱹᱞᱩ ᱦᱩᱭ ᱠᱚᱜᱼᱟ᱾ ᱵᱷᱟᱹᱵᱤᱛ ᱫᱟᱹᱧ ᱦᱟᱯᱮ ᱦᱟᱸᱜ ᱣᱟᱭᱯᱷᱟᱭ ᱛᱟᱱᱟᱜ ᱤᱧ ᱠᱤᱨᱤᱧ ᱡᱚᱱᱚᱜᱼᱟ, ᱛᱚᱵᱮ ᱟᱱᱟ ᱵᱮᱥ ᱫᱷᱟᱨᱟᱭ ᱥᱟᱯᱷᱟᱭ᱾ ᱮᱛᱚ ᱵᱟᱡᱮ ᱡᱟᱭᱜᱟ ᱠᱟᱱ ᱛᱟᱞᱮᱭᱟ ᱥᱮ ᱱᱚᱰᱮ ᱠᱷᱚᱱᱟᱜ, ᱱᱚᱣᱟ ᱠᱚᱨᱮ ᱫᱚ ᱢᱚᱴᱟᱢᱩᱴᱤ ᱴᱷᱤᱠ ᱴᱷᱟᱠ ᱡᱷᱚᱛᱚᱢ ᱡᱟᱭᱜᱟ ᱨᱮᱦᱚᱸ ᱵᱟᱝ, ᱠᱤᱪᱷᱩ ᱡᱟᱭᱜᱟ ᱧᱮᱞ ᱥᱤᱫ ᱠᱟᱛᱮ ᱫᱩᱲᱩᱵ ᱦᱩᱭ ᱟᱢᱟ, ᱛᱟᱦᱚᱞᱮ ᱵᱮᱥ ᱫᱷᱟᱨᱟ ᱵᱷᱤᱰᱤᱭᱳ ᱠᱚᱦᱚᱸ ᱟᱯᱞᱳᱰᱚᱜᱼᱟ, ᱟᱨ ᱵᱟᱝᱠᱷᱟᱱ ᱫᱚ ᱦᱟᱱᱛᱮ ᱱᱟᱛᱮ ᱞᱮᱱᱠᱷᱟᱱᱮᱢ, ᱟᱪᱪᱷᱟ, ᱵᱟᱫ ᱠᱟ, ᱟᱪᱪᱷᱟ, ᱦᱟᱱᱛᱮ ᱱᱟᱛᱮ ᱞᱮᱱᱠᱷᱟᱱ ᱱᱚᱣᱟ ᱡᱟᱭᱜᱟ ᱨᱮᱫᱚ ᱴᱷᱤᱠᱮ ᱥᱟᱵ ᱟᱠᱟᱫᱟ᱾ ᱱᱚᱰᱮ ᱠᱷᱚᱱ ᱡᱩᱫᱤ 10 ᱯᱷᱩᱴ, 15 ᱯᱷᱩᱴ ᱤᱧ ᱦᱟᱱᱛᱮ ᱱᱟᱛᱮᱭᱟ, ᱟᱨᱦᱚᱸ ᱱᱮᱴᱣᱟᱨᱠ ᱨᱮᱱᱟᱜ ᱟᱹᱰᱤ ᱯᱨᱚᱵᱞᱮᱢ ᱦᱤᱡᱩᱜᱼᱟ᱾ ᱚᱛᱷᱚᱪᱚ ᱵᱟᱭ ᱪᱤᱠᱟᱹ ᱠᱟᱱ ᱪᱚ ᱵᱟᱧᱪᱚ, ᱥᱩᱫᱷᱩ ᱥᱟᱱᱛᱟᱲ ᱢᱮᱱᱟᱜ ᱵᱚᱱ ᱛᱮ ᱱᱚᱝᱠᱟ ᱠᱟᱱᱟ, ᱵᱟᱧᱪᱚ ᱪᱤᱠᱟᱹ ᱠᱟᱱᱟ, ᱚᱠᱚᱭ ᱵᱟᱲᱟᱭ᱾ ᱟᱞᱮ ᱱᱚᱰᱮ ᱢᱟ ᱵᱟᱹᱲᱛᱤ ᱠᱟᱭᱛᱮ ᱥᱟᱱᱛᱟᱲ ᱢᱮᱱᱟᱜ ᱠᱚᱣᱟ, ᱚᱱᱟ ᱦᱚᱛᱮᱡ ᱛᱮ ᱪᱮᱫ ᱠᱚ ᱞᱟᱹᱭᱟ ᱠᱚ, ᱦᱟᱱᱟ ᱤᱭᱟᱹ ᱴᱟᱣᱟᱨ ᱥᱟᱵᱟᱜ ᱪᱮᱫ ᱠᱚ ᱞᱟᱹᱭᱟ ᱠᱚ, ᱴᱟᱣᱟᱨ ᱠᱷᱩᱱᱴᱤ ᱵᱟᱠᱚ ᱮᱢ ᱠᱟᱜ ᱞᱮᱭᱟ᱾ ᱟᱹᱰᱤ ᱥᱟᱺᱜᱤᱧ ᱨᱮ ᱱᱚᱛᱮ 5 ᱠᱤᱞᱳᱢᱤᱴᱟᱨ ᱛᱚ ᱥᱟᱵ ᱨᱮᱭᱟᱜ ᱠᱟᱛᱷᱟ ᱠᱟᱱᱟ᱾ ᱞᱟᱦᱟ ᱫᱚᱭ ᱥᱟᱵ ᱠᱮᱫ ᱛᱟᱦᱮᱸᱫ, ᱠᱤᱯᱮᱰ ᱵᱟᱞᱟ ᱡᱚᱠᱷᱚᱱ ᱯᱷᱳᱱ ᱵᱮᱵᱚᱦᱟᱨ ᱦᱩᱭ ᱠᱚᱜᱼᱟ, ᱛᱚᱠᱷᱚᱱ ᱫᱚ ᱵᱮᱥ ᱫᱷᱟᱨᱟᱭ ᱥᱟᱵ ᱠᱮᱭᱟᱭ᱾ ᱟᱫᱚ ᱱᱤᱛᱚᱜ ᱫᱚ ᱚᱱᱟ ᱦᱚᱸ ᱵᱟᱭ ᱥᱟᱵ ᱮᱫᱟᱭ᱾ ᱥᱢᱟᱨᱴ ᱯᱷᱳᱱ ᱡᱚᱠᱷᱚᱱ ᱜᱮ ᱦᱮᱡ ᱟᱠᱟᱱᱟ, ᱟᱨᱦᱚᱸ ᱵᱟᱭ ᱥᱟᱵ ᱮᱫᱟᱭ᱾ ᱪᱤᱠᱟᱹᱭᱮᱱ ᱪᱚ, ᱫᱚᱢᱮ ᱫᱚ ᱵᱟᱝ ᱫᱩᱨᱚᱛᱛᱚᱼᱟ, ᱮᱱ ᱨᱮᱦᱚᱸ ᱪᱤᱠᱟᱹ ᱟᱠᱟᱱ ᱪᱚ᱾ ᱟᱫᱚ ᱚᱠᱚᱭᱮᱢ ᱪᱮᱫ ᱮᱢ ᱢᱮᱛᱟᱭᱟ? ᱴᱟᱣᱟᱨ ᱜᱮ ᱠᱤᱨᱤᱧ ᱟᱹᱜᱩ ᱦᱩᱭᱩᱜᱼᱟ᱾ ᱴᱟᱣᱟᱨ ᱫᱚ ᱵᱟᱝ, ᱪᱮᱫ ᱠᱚ ᱞᱟᱹᱭᱟ, ᱣᱟᱭᱯᱷᱟᱭ ᱜᱮ ᱠᱤᱨᱤᱧ ᱞᱟᱜᱟᱣ ᱦᱩᱭᱩᱜᱼᱟ᱾ ᱛᱚᱵᱮ ᱟᱱᱟ ᱛᱟᱦᱚᱞᱮ ᱡᱷᱚᱛᱚᱢ ᱞᱮᱠᱟᱛᱮ ᱚᱲᱟᱜ ᱨᱮᱫᱚ ᱥᱟᱨᱟᱫᱤᱱ ᱠᱟᱹᱢᱤ ᱞᱮᱠᱷᱟᱱ ᱞᱚᱝ ᱵᱷᱤᱰᱤᱭᱳ ᱠᱚᱦᱚᱸ ᱟᱯᱞᱳᱰ, ᱞᱚᱝ ᱵᱷᱤᱰᱤᱭᱳ ᱫᱚ ᱱᱚᱣᱟ ᱠᱟᱨᱚᱱ ᱛᱮᱜᱮ ᱵᱟᱹᱧ ᱟᱯᱞᱳᱰ ᱮᱫᱟ, ᱮᱠ ᱥᱩᱴ ᱨᱮᱭᱟᱜ ᱥᱚᱢᱚᱭ ᱵᱟᱹᱧ ᱧᱟᱢ ᱮᱫᱟ ᱢᱤᱫ, ᱟᱨ ᱫᱚᱥᱟᱨ ᱦᱩᱭᱩᱜ ᱠᱟᱱᱟ ᱚᱱᱟ ᱡᱚᱠᱷᱚᱱ 8 ᱢᱤᱱᱤᱴ 10 ᱢᱤᱱᱤᱴ ᱨᱮᱭᱟᱜ ᱵᱷᱤᱰᱤᱭᱳ ᱡᱚᱠᱷᱚᱱ ᱟᱯᱞᱳᱰ ᱦᱩᱭᱩᱜᱼᱟ, ᱟᱞᱮ ᱚᱲᱟᱜ ᱠᱷᱚᱱᱟᱜ ᱫᱚ 3 ᱠᱤᱞᱳᱢᱤᱴᱟᱨ ᱞᱮᱠᱟ ᱥᱟᱺᱜᱤᱧ ᱪᱟᱞᱟᱣ ᱦᱩᱭᱩᱜ ᱛᱤᱧᱟᱹ ᱵᱷᱟᱜᱮ ᱴᱟᱣᱟᱨ ᱡᱟᱭᱜᱟ ᱨᱮ, ᱱᱮᱴᱣᱟᱨᱠ ᱡᱟᱭᱜᱟ ᱨᱮ, ᱛᱚᱵᱮ ᱟᱱᱟ ᱟᱯᱞᱳᱰ ᱜᱟᱱᱚᱜᱼᱟ᱾ ᱚᱸᱰᱮ ᱦᱚᱸ ᱟᱫᱷᱟ ᱜᱷᱚᱱᱴᱟ 1 ᱜᱷᱚᱱᱴᱟ ᱞᱮᱠᱟ ᱫᱩᱲᱩᱵ ᱦᱩᱭᱟᱹᱧᱟ, ᱛᱟᱨ ᱢᱟᱱᱮ ᱛᱚᱵᱮ ᱟᱱᱟ ᱟᱯᱞᱳᱰ ᱜᱟᱱᱚᱜᱼᱟ᱾ ᱟᱨ ᱥᱚᱨᱴ ᱵᱷᱤᱰᱤᱭᱳ ᱦᱚᱸ ᱥᱮᱢ ᱠᱮᱥ ᱜᱮ ᱚᱱᱠᱟ ᱜᱮᱭᱟ᱾ ᱟᱨ ᱚᱲᱟᱜ ᱠᱷᱚᱱᱟᱜ ᱮ ᱥᱟᱵ ᱞᱮᱠᱷᱟᱱ ᱛᱚ ᱟᱹᱰᱤ ᱵᱮᱥ ᱠᱚᱜᱼᱟ, ᱛᱟᱦᱚᱞᱮ ᱠᱳᱱᱳ ᱮᱴᱠᱮᱴᱚᱬᱮ ᱜᱮ ᱵᱟᱭ ᱦᱩᱭ ᱠᱚᱜᱼᱟ᱾ ᱡᱚᱠᱷᱚᱱ ᱛᱚᱠᱷᱚᱱ ᱵᱷᱤᱰᱤᱭᱳ ᱠᱚᱦᱚᱸ ᱥᱩᱴ ᱠᱟᱛᱮ ᱟᱯᱞᱳᱰ ᱜᱟᱱ ᱠᱚᱜᱼᱟ ᱟᱨ ᱞᱟᱭᱤᱵᱷ ᱠᱚᱦᱚᱸ ᱪᱟᱹᱞᱩ ᱦᱩᱭ ᱠᱚᱜᱼᱟ, ᱛᱟᱦᱚᱞᱮ ᱱᱚᱣᱟ ᱪᱮᱱᱮᱞ ᱫᱚ ᱱᱤᱝᱠᱟᱹ ᱫᱚ ᱵᱟᱝ ᱛᱟᱦᱮᱸ ᱠᱚᱜᱼᱟ᱾ ᱟᱨ ᱠᱟᱹᱴᱤᱡ ᱠᱤᱪᱷᱩ ᱦᱚᱞᱮᱣ ᱪᱮᱫ ᱠᱚ ᱞᱟᱹᱭᱟ ᱠᱚ, ᱞᱟᱦᱟ ᱥᱮᱫ ᱞᱟᱦᱟ ᱤᱫᱤ ᱜᱟᱱ ᱠᱚᱜᱼᱟ᱾ ᱟᱫᱚ ᱱᱚᱸᱰᱮ ᱫᱚ ᱱᱩᱱᱟᱹᱜ ᱥᱚᱢᱚᱥᱥᱟ ᱢᱮᱱᱟᱜᱼᱟ ᱥᱮ, ᱱᱩᱱᱟᱹᱜ ᱥᱚᱢᱚᱥᱥᱟ᱾ ᱮᱴᱟᱜ ᱦᱚᱲ ᱠᱷᱟᱱ ᱫᱚ, ᱤᱧ ᱵᱮᱜᱚᱨ ᱮᱴᱟᱜ ᱦᱚᱲ ᱡᱩᱫᱤ ᱠᱚ ᱛᱟᱦᱮᱸ ᱠᱚᱜᱼᱟ ᱠᱚ, ᱛᱟᱦᱚᱞᱮ ᱱᱚᱣᱟ ᱡᱟᱭᱜᱟ ᱨᱮᱫᱚ ᱵᱟᱝ ᱠᱚ ᱤᱭᱟᱹ ᱠᱮᱭᱟ᱾ ᱱᱤᱝᱠᱟᱹᱱ ᱥᱚᱢᱚᱥᱥᱟ ᱠᱟᱱᱟ᱾ ᱴᱩ 4K ᱯᱩᱨᱟᱹ ᱠᱟᱨᱠᱮ ᱦᱤ ᱠᱚᱝᱜᱨᱟᱪᱩᱞᱮᱥᱚᱱ᱾ ᱦᱮᱸ, ᱟᱨ ᱵᱟᱨ ᱦᱚᱲ ᱵᱟᱹᱠᱤ ᱢᱮᱱᱟᱜ ᱠᱤᱱᱟ ᱦᱟᱸᱜ, ᱮᱱᱟᱧ ᱠᱚᱭᱚᱜ ᱟᱫᱟ᱾ ᱟᱫᱚ ᱩᱱᱠᱤᱱ ᱠᱤᱱ ᱦᱩᱭ ᱞᱮᱱᱠᱷᱟᱱ 4K ᱯᱩᱨᱟᱹᱜᱼᱟ᱾ ᱟᱫᱚ ᱱᱚᱣᱟ ᱫᱚ ᱪᱮᱫ ᱮᱢ ᱞᱟᱹᱭᱟ, 4K ᱯᱩᱨᱟᱹᱣ ᱠᱟᱛᱮ ᱨᱮᱦᱚᱸ ᱢᱚᱱᱮ ᱢᱟ ᱦᱟᱱᱟ ᱢᱚᱱᱤᱴᱟᱭᱡᱮᱥᱚᱱ ᱨᱮᱜᱮ ᱛᱟᱦᱮᱱ ᱠᱟᱱᱟ᱾ ᱟᱫᱚ ᱛᱤᱥ ᱦᱟᱱᱟ ᱦᱩᱭᱩᱜᱼᱟ ᱥᱮ ᱵᱟᱝ ᱦᱩᱭᱩᱜᱼᱟ᱾ ᱟᱫᱚ ᱢᱟᱲᱟᱝ ᱫᱚ ᱠᱚᱥᱴᱚᱧ ᱵᱩᱡᱷᱟᱹᱣᱮᱫ ᱛᱟᱦᱮᱸᱫ, ᱱᱮᱛᱟᱨ ᱢᱟ ᱟᱫᱚ ᱩᱱᱟᱹᱜ ᱠᱚᱥᱴᱚ ᱫᱷᱟᱨᱟ ᱫᱚ ᱵᱟᱹᱧ ᱵᱩᱡᱷᱟᱹᱣ ᱮᱫᱟ, ᱪᱮᱫᱟᱜ ᱥᱮ ᱤᱧ ᱦᱚᱸ ᱵᱮᱥ ᱫᱷᱟᱨᱟ ᱵᱟᱹᱧ ᱠᱟᱹᱢᱤ ᱠᱟᱣᱫᱟ, ᱠᱚᱱᱴᱤᱱᱤᱭᱩ ᱵᱮᱥ ᱵᱟᱹᱧ ᱠᱟᱹᱢᱤ ᱠᱟᱫᱟ᱾ ᱱᱚᱣᱟ ᱠᱚᱫᱚ ᱦᱩᱭᱩᱜ ᱠᱟᱱᱟ ᱠᱚᱱᱴᱤᱱᱤᱭᱩ ᱫᱤᱱᱟᱹᱢ, ᱥᱚᱨᱴ ᱠᱷᱟᱱ ᱫᱚ ᱯᱮᱭᱟ ᱯᱩᱱᱭᱟ ᱰᱟᱞᱟᱣ ᱦᱩᱭᱩᱜᱼᱟ, ᱞᱚᱝ ᱠᱷᱟᱱ ᱫᱚ ᱢᱤᱫᱴᱟᱝ ᱫᱚ ᱰᱟᱞᱟᱣ ᱛᱮᱜᱮ ᱦᱩᱭᱩᱜᱼᱟ ᱫᱤᱱᱟᱹᱢ᱾ ᱟᱨ ᱱᱤᱱᱟᱹᱜ ᱜᱟᱱ ᱠᱟᱹᱢᱤ ᱛᱟᱞᱟᱛᱮ, ᱢᱟᱱᱮ ᱵᱷᱤᱰᱤᱭᱳ ᱥᱩᱴ ᱠᱟᱛᱮ ᱮᱰᱤᱴᱤᱝ, ᱱᱚᱣᱟ ᱵᱟᱭ ᱥᱚᱢᱵᱷᱚᱵᱚᱜ ᱠᱟᱱ ᱛᱟᱦᱮᱸᱫ, ᱚᱱᱟ ᱛᱮᱜᱮ ᱠᱟᱹᱴᱤᱡ ᱥᱚᱢᱚᱭ ᱠᱚ ᱵᱟᱹᱧ ᱮᱢ ᱫᱟᱲᱮᱭᱟᱜ ᱠᱟᱱᱟ᱾ ᱮᱱ ᱨᱮᱦᱚᱸ ᱪᱚᱞᱚ ᱴᱷᱤᱠ ᱜᱮᱭᱟ, ᱟᱯᱮ ᱠᱚᱯᱮ ᱪᱤᱱᱦᱟᱹᱣᱤᱧ ᱠᱟᱱ ᱛᱟᱵᱚᱱᱟ, ᱟᱯᱮ ᱠᱚᱯᱮ ᱥᱟᱯᱳᱨᱴ ᱯᱮ ᱮᱢ ᱟᱠᱟᱫᱟ᱾ ᱪᱟᱦᱮ ᱢᱚᱱᱤᱴᱟᱭᱡᱮᱥᱚᱱ ᱚᱱᱚᱜ ᱵᱟᱝ ᱚᱱᱚᱜ, ᱟᱵᱚ ᱠᱚᱣᱟᱜ ᱢᱤᱫᱴᱟᱝ ᱥᱟᱹᱜᱟᱹᱭ ᱫᱚ ᱫᱤᱱᱟᱹᱢ ᱫᱤᱱ ᱞᱟᱹᱜᱤᱫ ᱛᱮ ᱴᱷᱤᱠ ᱴᱷᱟᱠ ᱛᱟᱦᱮᱱᱟ, ᱱᱚᱣᱟ ᱜᱮ ᱟᱹᱰᱤ ᱵᱮᱥ ᱵᱩᱡᱷᱟᱹᱜᱼᱟ᱾ ᱡᱟᱦᱟᱸ ᱛᱤᱥ ᱠᱚᱨᱮ ᱱᱚᱝᱠᱟ ᱜᱮ ᱞᱟᱭᱤᱵᱷ ᱠᱚᱨᱮ ᱦᱮᱡ ᱦᱩᱭᱩᱜᱼᱟ, ᱵᱮᱥ ᱫᱷᱟᱨᱟ ᱨᱚᱯᱚᱲ, ᱵᱮᱥ ᱫᱷᱟᱨᱟ ᱠᱩᱠᱞᱤ, ᱱᱤᱭᱟᱹ ᱠᱷᱟᱱ ᱜᱮ ᱟᱹᱰᱤ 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 ᱠᱩᱥᱤ ᱵᱩᱡᱷᱟᱹᱜᱼᱟ᱾ ᱠᱟᱹᱢᱤ ᱞᱟᱸᱜᱟ ᱠᱟᱛᱮᱫ ᱫᱤᱱᱟᱹᱢ ᱫᱤᱱ ᱡᱷᱚᱛᱚᱢᱟᱜ ᱠᱟᱹᱢᱤ ᱯᱩᱨᱟᱹᱣ ᱠᱟᱛᱮᱫ ᱡᱮ ᱦᱚᱲ ᱠᱚ ᱥᱟᱶ ᱢᱤᱫ ᱵᱟᱨ, ᱥᱩᱨ ᱥᱩᱯᱩᱨ ᱵᱟᱫ ᱠᱟᱛᱮᱫ ᱥᱟᱺᱜᱤᱧ ᱥᱟᱺᱜᱤᱧ ᱦᱚᱲ ᱠᱚ ᱥᱟᱶ ᱨᱚᱯᱚᱲ, ᱱᱤᱭᱟᱹ ᱜᱮ ᱡᱷᱚᱛᱚ ᱠᱷᱚᱱᱟᱜ, ᱱᱚᱣᱟ ᱠᱷᱚᱱ ᱫᱚ ᱟᱨ ᱪᱮᱫ ᱢᱮᱱᱟᱜᱼᱟ? ᱦᱮᱸ ᱥᱮ? ᱟᱫᱚ ᱚᱱᱠᱟ ᱵᱷᱟᱹᱵᱤᱛ ᱠᱟᱛᱮ ᱜᱤᱧ ᱢᱚᱱᱮ ᱠᱮᱫᱟ, ᱪᱚᱞᱚ ᱴᱷᱤᱠ ᱜᱮᱭᱟ, ᱦᱩᱭᱮᱱ ᱵᱟᱝ ᱦᱩᱭᱮᱱ, ᱡᱩᱫᱤ ᱢᱚᱞᱚᱝ ᱨᱮ ᱢᱮᱱᱟᱜ ᱠᱷᱟᱱ ᱫᱚ ᱦᱩᱭᱩᱜᱼᱟ, ᱟᱨ ᱵᱟᱹᱱᱩᱜ ᱠᱷᱟᱱ ᱫᱚ᱾ ᱟᱨ ᱡᱟᱦᱟᱸ ᱛᱤᱥ ᱠᱚᱨᱮ ᱵᱷᱤᱰᱤᱭᱳ ᱠᱚ ᱟᱯᱞᱳᱰ ᱵᱟᱲᱟ ᱦᱩᱭᱩᱜᱼᱟ, ᱞᱟᱭᱤᱠ ᱠᱚ ᱧᱟᱢᱚᱜᱼᱟ, ᱛᱟᱨᱯᱚᱨ ᱠᱚᱢᱮᱱᱴ ᱠᱚ ᱧᱟᱢᱚᱜᱼᱟ, ᱱᱤᱭᱟᱹ ᱢᱤᱫ ᱵᱟᱨ ᱠᱚᱢᱮᱱᱴ ᱧᱟᱢᱚᱜ ᱠᱷᱟᱱ ᱜᱮ, ᱤᱱᱟᱹ ᱠᱷᱟᱱ ᱜᱮ ᱟᱹᱰᱤ ᱡᱚᱛᱷᱮᱥᱴᱚ᱾ होगा, पूरा जरूर होगा, मोनेटाइजेशन पूरा होगा बाबू। ठीक है, आप लोगों के दुआ से होगा तो अच्छा होगा। ᱪᱮᱫ ᱠᱚ ᱞᱟᱹᱭᱟ ᱠᱚ? ᱦᱩᱭ ᱞᱮᱱᱠᱷᱟᱱ ᱫᱚ ᱟᱹᱰᱤ ᱵᱮᱥ, ᱢᱤᱫᱴᱟᱝ ᱢᱚᱱᱮ ᱨᱮᱦᱚᱸ ᱵᱮᱥ ᱵᱩᱡᱷᱟᱹᱜᱼᱟ᱾ ᱛᱚ ᱱᱚᱣᱟ ᱵᱮᱜᱚᱨ ᱮᱴᱟᱜ ᱪᱮᱱᱮᱞ ᱠᱚᱫᱚ ᱦᱩᱭ ᱟᱠᱟᱱ ᱜᱮᱭᱟ, ᱟᱨᱦᱚᱸ ᱪᱮᱱᱮᱞ ᱠᱚᱦᱚᱸ ᱠᱟᱹᱢᱤ ᱦᱩᱭᱩᱜ ᱠᱟᱱᱟ᱾ ᱱᱚᱣᱟ ᱵᱟᱫ ᱛᱮᱜᱮ ᱢᱚᱬᱮ ᱜᱚᱴᱟᱝ ᱪᱮᱱᱮᱞ ᱨᱮ ᱠᱟᱹᱢᱤ ᱦᱩᱭᱩᱜ ᱠᱟᱱᱟ᱾ ᱢᱤᱫᱴᱟᱝ ᱪᱮᱱᱮᱞ ᱨᱮ ᱠᱚᱢᱯᱞᱤᱴ ᱟᱠᱟᱱᱟ, ᱚᱱᱟ ᱦᱚᱸ ᱠᱤᱪᱷᱩ ᱤᱥᱩ ᱦᱮᱡ ᱟᱠᱟᱱᱟ᱾ ᱟᱫᱚ ᱚᱱᱟ ᱠᱚᱫᱚ ᱦᱚᱲᱟᱜ ᱵᱷᱤᱰᱤᱭᱳ ᱠᱚ ᱰᱟᱞᱟᱣ ᱦᱩᱭᱩᱜ ᱠᱟᱱᱟ, ᱚᱱᱟ ᱱᱟᱥᱮᱱᱟᱜ ᱟᱨᱦᱚᱸ ᱦᱟᱴᱟᱣ ᱠᱟᱱᱟ᱾ ᱪᱮᱱᱮᱞ ᱠᱚᱢᱟ ᱠᱟᱹᱢᱤ ᱦᱩᱭᱩᱜ ᱠᱟᱱ ᱜᱮᱭᱟ᱾ ᱪᱮᱱᱮᱞ ᱨᱮᱫᱚ ᱠᱟᱹᱢᱤ ᱫᱚ ᱢᱤᱫᱴᱟᱝ ᱱᱚᱣᱟ ᱟᱫᱟᱛ ᱵᱟᱹᱭᱥᱟᱹᱣ ᱠᱟᱱᱟ, ᱪᱮᱫ ᱠᱚ ᱞᱟᱹᱭᱟ ᱠᱚ, ᱚᱵᱵᱷᱟᱥ ᱦᱮᱡ ᱟᱠᱟᱱᱟ᱾ ᱵᱷᱤᱰᱤᱭᱳ ᱟᱯᱞᱳᱰ, ᱛᱟᱨᱯᱚᱨ ᱦᱚᱲ ᱠᱚ ᱥᱟᱶ ᱨᱚᱯᱚᱲ, ᱢᱤᱫᱴᱟᱝ ᱡᱮ ᱮᱠᱞᱟ ᱛᱟᱦᱮᱸ ᱠᱟᱛᱮ ᱨᱮᱦᱚᱸ ᱵᱮᱥ ᱵᱩᱡᱷᱟᱹᱜᱼᱟ, ᱱᱚᱣᱟ ᱟᱹᱰᱤ ᱡᱚᱛᱚ ᱠᱷᱚᱱᱟᱜ ᱵᱮᱥᱤᱧ ᱵᱩᱡᱷᱟᱹᱣ ᱠᱟᱫᱟ᱾ ᱵᱷᱤᱰᱤᱭᱳ ᱵᱮᱱᱟᱣ ᱨᱮ ᱟᱹᱰᱤᱜᱟᱱ ᱦᱚᱲ ᱫᱚ ᱟᱹᱰᱤ ᱞᱮᱠᱟ ᱛᱮᱠᱚ ᱨᱚᱲ ᱟᱠᱚ, ᱡᱮ ᱪᱮᱫ ᱮᱢ ᱧᱟᱢᱟ, ᱪᱮᱫ ᱦᱩᱭᱩᱜᱼᱟ ᱵᱟᱝ ᱦᱩᱭᱩᱜᱼᱟ᱾ ᱡᱟᱦᱟᱸ ᱧᱟᱢᱚᱜᱼᱟ ᱥᱮ, ᱚᱱᱟ ᱫᱚ ᱠᱤᱨᱤᱧ ᱛᱮᱦᱚᱸ ᱵᱟᱝ ᱧᱟᱢᱚᱜᱼᱟ᱾ ᱦᱚᱲ ᱠᱚ ᱥᱟᱶ ᱱᱚᱜᱼᱚᱭ ᱡᱮ ᱞᱟᱭᱤᱵᱷ ᱨᱮ ᱢᱤᱫ ᱵᱟᱨ ᱞᱟᱭᱤᱵᱷ ᱨᱮᱵᱚ ᱦᱤᱡᱩᱜ ᱛᱮᱵᱚ ᱨᱚᱯᱚᱲᱟᱵᱚ, ᱦᱟᱹᱱᱤ ᱵᱚ ᱠᱩᱞᱤᱭᱮᱭᱟ, ᱱᱩᱭ ᱵᱚ ᱠᱩᱞᱤᱭᱮᱭᱟ, ᱪᱮᱫ ᱞᱮᱠᱟ ᱢᱮᱱᱟᱜ ᱯᱮᱭᱟ ᱯᱚᱨᱤᱵᱟᱨ ᱠᱚ, ᱱᱚᱜᱼᱚ ᱱᱚᱣᱟ ᱡᱮ ᱢᱤᱫᱴᱟᱝ ᱱᱩᱱᱟᱹᱜ ᱵᱮᱥ ᱵᱩᱡᱷᱟᱹᱜᱼᱟ, ᱟᱹᱰᱤ ᱵᱮᱥ ᱵᱩᱡᱷᱟᱹᱜᱼᱟ᱾ ᱤᱧ ᱡᱚᱠᱷᱚᱱ ᱛᱚᱠᱷᱚᱱ ᱥᱚᱢᱚᱭ ᱧᱟᱢ ᱞᱮᱠᱷᱟᱱ ᱥᱮᱛᱟᱜ ᱨᱮᱦᱚᱸ ᱟᱹᱵᱤᱱᱟᱜ ᱞᱟᱭᱤᱵᱷ ᱨᱮᱦᱚᱸᱧ ᱥᱮᱴᱮᱨ ᱟᱠᱟᱱ ᱜᱮᱭᱟ᱾ ᱟᱫᱚ ᱚᱱᱮ ᱠᱟᱹᱢᱤ ᱛᱟᱞᱟ ᱛᱟᱞᱟᱛᱮ ᱦᱚᱭᱛᱳ ᱠᱷᱚᱲ ᱛᱚᱞ ᱦᱩᱭᱩᱜ ᱠᱟᱱᱟ ᱠᱤ ᱤᱨᱚᱜ ᱞᱟᱜᱟᱣ ᱦᱩᱭ ᱠᱟᱱᱟ, ᱢᱳᱵᱟᱭᱤᱞ ᱡᱚᱠᱷᱚᱱ ᱜᱮ ᱯᱚᱠᱮᱴ ᱠᱷᱚᱱᱟᱜ ᱩᱰᱩᱠ ᱦᱩᱭᱱᱟ, ᱞᱟᱭᱤᱵᱷ ᱟᱜᱮ ᱧᱮᱞ ᱦᱩᱭᱩᱜᱼᱟ, ᱟᱹᱵᱤᱱᱟᱜ ᱞᱟᱭᱤᱵᱷ ᱨᱮᱜᱮᱧ ᱧᱮᱞᱟ᱾ ᱵᱟᱲᱟᱭ ᱱᱩᱠᱤᱱ ᱫᱚ ᱦᱟᱸᱜ ᱠᱤᱱ ᱛᱟᱦᱮᱱ ᱜᱮᱭᱟ, ᱦᱟᱭ ᱦᱮᱞᱳ ᱜᱩᱰ ᱢᱚᱨᱱᱤᱝ ᱤᱱᱟᱹ ᱮᱢ ᱨᱮᱦᱚᱸ ᱥᱮ ᱡᱷᱚᱛᱚ ᱠᱷᱚᱱᱟᱜ ᱟᱹᱰᱤ, ᱤᱧ ᱴᱷᱮᱱ ᱠᱷᱚᱱᱟᱜ ᱫᱚ ᱚᱱᱟᱜᱮ ᱟᱹᱰᱤ ᱵᱮᱥᱤᱧ ᱵᱩᱡᱷᱟᱹᱣᱟ, ᱵᱟᱝ ᱢᱮᱱᱟᱧ ᱜᱮᱭᱟ ᱟᱹᱵᱤᱱ ᱥᱟᱯᱳᱨᱴ ᱨᱮ᱾ ᱛᱟᱨᱯᱚᱨ ᱪᱮᱫ ᱠᱚ ᱞᱟᱹᱭᱟ ᱠᱚ, ᱤᱱᱟᱹ ᱠᱷᱟᱱ ᱜᱮ ᱟᱹᱰᱤ, ᱢᱟᱱᱮ ᱠᱟᱹᱢᱤ ᱛᱟᱞᱟ ᱛᱮᱫᱚ ᱟᱫᱚ ᱵᱟᱹᱲᱛᱤ ᱵᱟᱹᱧ ᱠᱚᱢᱮᱱᱴ ᱫᱟᱲᱮ ᱠᱟᱣᱫᱟ ᱠᱷᱩᱵ ᱵᱟᱹᱲᱛᱤ ᱵᱟᱹᱲᱛᱤ ᱫᱚ᱾ ᱟᱫᱚ ᱠᱟᱹᱢᱤ ᱦᱚᱸ ᱪᱟᱞᱟᱣ ᱦᱩᱭᱩᱜᱼᱟ ᱟᱨᱦᱚᱸ ᱵᱟᱹᱲᱛᱤ ᱧᱚᱜ᱾ ᱡᱩᱫᱤ ᱢᱳᱵᱟᱭᱤᱞᱮᱢ ᱩᱭᱩᱝ ᱠᱟᱜᱼᱟ, ᱟᱢ ᱫᱚ ᱥᱩᱫᱷᱩ ᱢᱳᱵᱟᱭᱤᱞ ᱜᱮ ᱩᱭᱩᱝ ᱠᱟᱜ ᱢᱮ᱾ ᱠᱟᱹᱢᱤᱢ ᱦᱮᱡ ᱟᱠᱟᱱᱟ ᱥᱮ ᱢᱳᱵᱟᱭᱤᱞᱮᱢ ᱩᱭᱩᱝ ᱠᱟᱫᱟ? ᱚᱲᱟᱜ ᱨᱮᱱ ᱦᱚᱲ ᱠᱚᱠᱚ ᱞᱟᱹᱭ ᱜᱚᱫ ᱜᱮᱭᱟ ᱠᱚ᱾ ᱮᱱᱛᱮ ᱨᱮᱦᱚᱸ ᱦᱟᱭ ᱦᱮᱞᱳ ᱡᱚᱦᱟᱨ ᱠᱟᱛᱮ ᱨᱮᱦᱚᱸ, ᱡᱚᱠᱷᱚᱱ ᱜᱮ ᱤᱭᱩᱴᱩᱵᱽ ᱤᱧ ᱥᱮᱛᱟᱜ ᱯᱟᱹᱞᱤ ᱫᱚ ᱤᱭᱟᱹ ᱟᱠᱟᱫ ᱜᱤᱭᱟᱹᱧ᱾ ᱟᱫᱚ ᱛᱤᱱᱟᱹᱜ ᱴᱟ ᱥᱚᱢᱚᱭᱤᱧ ᱧᱟᱢ ᱠᱟᱫᱟ, ᱟᱫᱚ ᱦᱟᱯᱮ ᱦᱟᱸᱜ ᱠᱟᱹᱢᱤ ᱠᱚ ᱯᱩᱨᱟᱹᱣ ᱞᱮᱱᱠᱷᱟᱱ ᱵᱟᱹᱲᱛᱤ ᱧᱚᱜ, ᱠᱟᱹᱢᱤ ᱠᱚ ᱢᱟᱴᱷ ᱠᱷᱮᱛ ᱠᱚᱨᱮᱱᱟᱜ ᱯᱩᱨᱟᱹ ᱯᱩᱨᱟᱹᱣ ᱞᱮᱱᱠᱷᱟᱱ ᱦᱟᱸᱜ ᱟᱨᱦᱚᱸ ᱵᱮᱥ ᱫᱷᱟᱨᱟ ᱧᱚᱜ ᱨᱚᱯᱚᱲ ᱦᱩᱭᱩᱜᱼᱟ᱾ ᱟᱹᱰᱤ ᱜᱷᱟᱹᱲᱤᱡ ᱠᱚ ᱥᱟᱝ, ᱟᱹᱰᱤ ᱜᱷᱟᱹᱲᱤᱡ᱾ ᱯᱷᱨᱤ ᱜᱮ ᱦᱟᱸᱜ ᱡᱷᱚᱛᱚ ᱠᱚ ᱥᱟᱝ ᱜᱮ ᱨᱚᱯᱚᱲ ᱦᱩᱭᱩᱜᱼᱟ᱾ ᱟᱫᱚ ᱦᱚᱲ ᱫᱚᱠᱚ ᱠᱚᱭᱚᱜ ᱟᱠᱟᱫ ᱛᱟᱵᱚᱱᱟ, ᱟᱫᱚ ᱵᱟᱠᱚ ᱠᱚᱢᱮᱱᱴ ᱫᱟ᱾ ᱟᱫᱚ ᱞᱟᱭᱤᱵᱷ ᱨᱮᱫᱚ ᱠᱚᱱᱴᱤᱱᱤᱭᱩ ᱦᱮᱡ ᱞᱮᱱᱠᱷᱟᱱ ᱟᱹᱰᱤ ᱜᱟᱱ ᱦᱚᱲ ᱥᱟᱞᱟᱜ ᱡᱮ ᱱᱩᱭ ᱫᱚ ᱞᱟᱭᱤᱵᱷ ᱨᱮ ᱦᱤᱡᱩᱜ ᱟᱭ ᱫᱤᱱᱟᱹᱢ ᱫᱤᱱ, ᱢᱤᱫᱴᱟᱝ ᱱᱟᱣᱟ ᱚᱰᱤᱭᱮᱱᱥ ᱦᱚᱸᱠᱚ ᱦᱤᱡᱩᱜ ᱟᱠᱚ, ᱢᱟᱨᱮ ᱚᱰᱤᱭᱮᱱᱥ ᱦᱚᱸᱠᱚ ᱦᱤᱡᱩᱜ ᱟᱠᱚ᱾ ᱟᱫᱚ ᱟᱯᱱᱟᱨᱟᱜ ᱫᱚ ᱥᱚᱢᱚᱭ ᱜᱮ ᱵᱟᱭ ᱦᱩᱭᱩᱜ ᱠᱟᱱᱟ ᱥᱮ, ᱠᱟᱛᱷᱟ ᱦᱩᱭᱩᱜ ᱠᱟᱱᱟ ᱤᱱᱟᱹᱜᱮ᱾ ᱟᱫᱚ ᱫᱮᱠᱷᱤ ᱠᱟᱹᱢᱤ ᱠᱚ ᱯᱩᱨᱟᱹᱣ ᱞᱮᱱᱠᱷᱟᱱ, ᱡᱳᱨ ᱠᱟᱹᱢᱤ ᱠᱚᱢᱟᱣ ᱞᱮᱱᱠᱷᱟᱱ ᱦᱟᱸᱜ ᱟᱨᱦᱚᱸ ᱥᱮᱴᱮᱨ ᱦᱩᱭᱩᱜ ᱜᱮᱭᱟ ᱞᱟᱭᱤᱵᱷ ᱨᱮ᱾ ᱟᱨ ᱡᱚᱛᱚ ᱠᱷᱚᱱᱟᱜ ᱢᱟᱲᱟᱝ ᱠᱟᱛᱷᱟ ᱦᱩᱭᱩᱜ ᱠᱟᱱᱟ, ᱥᱟᱹᱨᱤ ᱠᱟᱛᱷᱟ ᱜᱮ ᱵᱟᱹᱵᱩ᱾ ᱦᱮᱸ, ᱮᱠᱫᱚᱢ ᱥᱟᱹᱨᱤ ᱠᱟᱛᱷᱟ ᱜᱮ ᱵᱟᱹᱧ ᱞᱟᱹᱭ ᱠᱮᱫ ᱞᱮᱠᱟ᱾ ᱱᱚᱣᱟ ᱤᱫᱤ ᱠᱟᱛᱮ ᱫᱚ ᱱᱩᱱᱟᱹᱜ ᱦᱚᱲ ᱠᱚ ᱨᱚᱲᱟᱠᱚ, ᱢᱟᱱᱮ ᱪᱮᱫ ᱤᱧ ᱞᱟᱹᱭᱟ, ᱢᱟᱱᱮ ᱱᱩᱱᱟᱹᱜ ᱢᱟᱲᱟᱝ ᱫᱚ ᱠᱚᱥᱴᱚ ᱧᱟᱢ ᱠᱚᱜᱼᱟ, ᱱᱤᱛ ᱫᱚ ᱟᱫᱚ ᱠᱚᱥᱴᱚ ᱫᱚ ᱵᱟᱭ ᱧᱟᱢᱚᱜ ᱠᱟᱱᱟ᱾ ᱵᱮᱥ ᱵᱩᱡᱷᱟᱹᱜᱼᱟ᱾ ᱟᱫᱚ ᱡᱟᱦᱟᱸᱭ ᱠᱚᱠᱚ ᱨᱚᱲᱟ, ᱢᱟ ᱵᱟᱯᱮ ᱨᱚᱲᱤᱧ ᱠᱟᱱᱟ, ᱢᱟᱲᱟᱝ ᱫᱚᱯᱮ ᱨᱚᱲ ᱞᱤᱫᱤᱧᱟ, ᱱᱤᱛᱚᱜ ᱫᱚ ᱵᱟᱯᱮ ᱨᱚᱲᱤᱧ ᱠᱟᱱᱟ, ᱫᱮ ᱨᱚᱲᱤᱧ ᱯᱮ, ᱵᱮᱥ ᱵᱟᱠᱷᱟᱱ ᱵᱟᱹᱧ ᱵᱩᱡᱷᱟᱹᱣ ᱮᱫᱟ᱾ 1 ᱥᱟᱞ 2 ᱥᱟᱞ ᱞᱮᱠᱟ ᱟᱯᱮ ᱠᱚᱣᱟᱜ ᱨᱚᱲ ᱟᱸᱡᱚᱢ ᱟᱸᱡᱚᱢ ᱛᱮᱜᱮ ᱱᱩᱱᱟᱹᱜ ᱠᱷᱚᱱ ᱢᱟᱱᱮ ᱡᱤᱨᱳ ᱠᱷᱚᱱᱟᱜ ᱱᱤᱱᱟᱹᱜ ᱴᱟ ᱟᱹᱜᱩ ᱦᱩᱭ ᱟᱠᱟᱱᱟ᱾ ᱟᱯᱮ ᱠᱚᱣᱟᱜ ᱨᱚᱲ ᱵᱟᱝ ᱛᱟᱦᱮᱸ ᱞᱮᱱᱠᱷᱟᱱ ᱥᱚᱲᱚᱢ ᱵᱟᱭ ᱵᱩᱡᱷᱟᱹᱜ ᱠᱟᱱᱟ᱾ ᱪᱮᱫ ᱮᱢ ᱢᱮᱛᱟ ᱠᱚᱣᱟ, ᱩᱱᱠᱩ ᱥᱟᱝ ᱢᱟ ᱛᱚᱨᱠᱚ ᱵᱤᱛᱚᱨᱠᱚ ᱢᱟ ᱞᱟᱜᱟᱣ ᱛᱚ ᱵᱟᱭ ᱴᱷᱤᱠ ᱠᱟᱱᱟᱭ᱾ ᱟᱫᱚ ᱧᱮᱞ ᱯᱮ, ᱡᱮ ᱡᱟᱨᱟᱜ ᱤᱪᱪᱷᱩᱠ ᱛᱟᱦᱮᱱᱟ, ᱡᱮ ᱡᱟᱨ ᱞᱮᱠᱟ ᱛᱮᱜᱮ᱾ ᱚᱸᱰᱮ ᱡᱮ ᱡᱟᱨᱟᱜ ᱤᱪᱪᱷᱩᱠ ᱨᱮᱫᱚ ᱡᱚᱡᱽ ᱮᱢᱚᱜ ᱫᱚ ᱵᱟᱭ ᱴᱷᱤᱠ ᱠᱟᱱᱟᱭ᱾ ᱚᱠᱚᱭ ᱪᱮᱫ ᱮ ᱠᱚᱨᱟᱣ ᱵᱟᱭ ᱠᱚᱨᱟᱣ, ᱩᱱᱤ ᱫᱚ ᱟᱡ ᱜᱮ ᱵᱟᱲᱟᱭᱟ ᱪᱮᱫ ᱮ ᱠᱚᱨᱟᱣ ᱵᱟᱭ ᱠᱚᱨᱟᱣ᱾ ᱟᱭᱟᱜ ᱵᱷᱚᱵᱤᱥᱥᱚᱛ, ᱟᱭᱟᱜ ᱞᱟᱭᱤᱯᱷ ᱟᱡ ᱜᱮ ᱵᱟᱲᱟᱭᱟ᱾ ᱟᱹᱰᱤ ᱜᱟᱱ ᱦᱚᱲ ᱱᱚᱣᱟ ᱫᱚ ᱢᱳᱵᱟᱭᱤᱞ ᱪᱮᱛᱟᱱ ᱨᱮᱫᱚ ᱟᱹᱰᱤ ᱜᱟᱱ ᱜᱮᱠᱚ ᱮᱫᱽᱨᱮᱜ ᱜᱮᱭᱟ ᱠᱚ᱾ ᱞᱟᱦᱟ ᱫᱚ ᱱᱚᱝᱠᱟ ᱠᱤᱱ ᱱᱚᱝᱠᱟ ᱠᱮᱭᱟ, ᱵᱷᱤᱰᱤᱭᱳ ᱠᱤᱱ ᱠᱚᱨᱟᱣ ᱠᱮᱭᱟ ᱠᱤ, ᱩᱢᱩᱠ ᱠᱮᱭᱟ ᱠᱤᱱ, ᱛᱩᱥᱩᱠ ᱠᱮᱭᱟ ᱠᱤᱱ, ᱱᱤᱛ ᱫᱚᱠᱤᱱ ᱪᱤᱠᱟᱹᱭᱮᱱᱟ? ᱱᱚᱝᱠᱟ᱾ सभी दोस्त कमेंट कीजिए प्लीज। हाँ, सभी दोस्त कमेंट कीजिए और चैनल पे नया है तो प्लीज। ᱪᱮᱫ ᱤᱧ ᱞᱟᱹᱭᱟ, ᱵᱟᱹᱧ ᱞᱟᱹᱭ ᱠᱟᱫᱟ ᱥᱟᱵᱥᱠᱨᱟᱭᱤᱵ ᱫᱚ ᱪᱮᱫ ᱠᱳᱱᱳ ᱫᱤᱱ ᱦᱚᱸ᱾ ᱛᱮᱦᱮᱧ ᱫᱚ ᱥᱟᱵᱥᱠᱨᱟᱭᱤᱵ ᱛᱟᱵᱚᱱ ᱯᱮ ᱟᱨ 4K 1000 complete ᱛᱟᱦᱚᱞᱮ ᱦᱩᱭᱩᱜᱼᱟ᱾ ᱟᱨ ᱵᱟᱨᱭᱟ ᱵᱟᱹᱠᱤ ᱢᱮᱱᱟᱜ ᱠᱤᱱᱟ, ᱤᱱᱟᱹ ᱠᱷᱟᱱ ᱜᱮ ᱟᱹᱰᱤ ᱢᱟᱨᱟᱝ ᱢᱤᱫᱴᱟᱝ, 1000 ᱥᱮᱴᱮᱨ ᱫᱚ ᱵᱟᱝ ᱥᱚᱡᱷᱮᱭᱟ᱾ ᱢᱮᱦᱱᱚᱛ ᱡᱩᱫᱤ ᱵᱟᱝ ᱛᱟᱦᱮᱱᱟ ᱥᱮ, ᱢᱤᱫᱴᱟᱝ ᱥᱟᱵᱥᱠᱨᱟᱭᱵᱟᱨ ᱟᱹᱜᱩ ᱦᱚᱸ ᱦᱚᱲ ᱠᱚ ᱞᱟᱹᱭᱟ ᱟᱹᱰᱤ ᱥᱚᱡᱷᱮᱭᱟ, ᱵᱟᱭ ᱟᱹᱜᱩᱭᱟ, ᱵᱟᱭ ᱥᱚᱡᱷᱮᱭᱟᱭ᱾ ᱢᱟᱲᱟᱝ ᱛᱟᱦᱮᱸ ᱠᱟᱱᱟ ᱴᱷᱤᱠ ᱜᱮᱭᱟ, ᱱᱟᱣᱟ ᱱᱟᱣᱟ ᱡᱚᱠᱷᱚᱱ ᱱᱚᱣᱟ ᱫᱤᱥᱚᱢ ᱨᱮ ᱤᱭᱩᱴᱩᱵᱽ ᱦᱮᱡ ᱮᱱᱟ, ᱱᱟᱣᱟ ᱱᱟᱣᱟ ᱡᱚᱠᱷᱚᱱ ᱪᱮᱱᱮᱞ ᱠᱚ ᱞᱟᱲᱟ ᱞᱮᱫᱟ, ᱩᱱ ᱫᱚ ᱡᱟᱦᱟᱸᱭ ᱜᱮᱠᱚ ᱧᱟᱢ ᱫᱟᱠᱚ ᱛᱚᱠᱷᱚᱱ ᱜᱮᱠᱚ ᱥᱟᱵᱥᱠᱨᱟᱭᱤᱵ ᱫᱟ᱾ ᱱᱤᱛᱚᱜ ᱫᱚ ᱚᱱᱠᱟ ᱞᱮᱠᱟ ᱫᱚ ᱵᱟᱝ, ᱟᱢᱟᱜ ᱡᱩᱫᱤ ᱠᱚᱱᱴᱮᱱᱴ ᱴᱷᱤᱠ ᱴᱷᱟᱠ ᱛᱟᱦᱮᱱᱟ, ᱦᱚᱲ ᱠᱚ ᱥᱟᱝ ᱵᱮᱵᱚᱦᱟᱨ ᱴᱷᱤᱠ ᱴᱷᱟᱠ ᱛᱟᱦᱮᱱᱟ᱾ ᱟᱨ ᱪᱮᱫ ᱠᱚ ᱞᱟᱹᱭᱟ ᱠᱚ, ᱦᱚᱲ ᱠᱚ ᱥᱟᱶ ᱠᱟᱱᱮᱠᱴᱤᱵᱷᱤᱴᱤ ᱡᱩᱫᱤ ᱢᱚᱡᱽ ᱫᱷᱟᱨᱟ ᱵᱟᱢ ᱫᱚᱦᱚᱭᱟ, ᱛᱟᱦᱚᱞᱮ ᱚᱸᱰᱮ ᱫᱚ ᱟᱢ ᱴᱷᱮᱱ ᱫᱚ ᱪᱮᱫ ᱮ ᱧᱟᱢᱟᱭ? ᱵᱮᱥ ᱨᱮᱦᱚᱸ ᱱᱟᱥᱮᱱᱟᱜ ᱨᱮᱦᱚᱸ ᱛᱚ ᱡᱟᱦᱟᱱᱟᱜ ᱜᱮ ᱢᱤᱫᱴᱟᱝ ᱛᱟᱦᱮᱸ ᱫᱚᱨᱠᱟᱨ, ᱛᱚᱵᱮ ᱟᱱᱟᱜ ᱟᱢᱮ ᱯᱷᱚᱞᱳ ᱫᱟᱲᱮᱭᱟᱢᱟᱭ᱾ ᱟᱫᱚ ᱟᱵᱚ ᱠᱚᱫᱚ ᱵᱚ ᱪᱮᱥᱴᱟᱭᱮᱫᱟ ᱡᱚᱛᱷᱟᱨᱤᱛᱤ ᱡᱷᱚᱛᱚ ᱠᱚ ᱥᱟᱞᱟᱜ ᱵᱮᱥ ᱟᱨ ᱢᱚᱡᱽ ᱥᱟᱹᱜᱟᱹᱭ ᱫᱚᱦᱚ ᱠᱟᱛᱮ ᱞᱟᱦᱟ ᱥᱮᱫ ᱞᱟᱦᱟ ᱤᱫᱤ ᱨᱮᱭᱟᱜ᱾ ᱟᱫᱚ ᱚᱱᱟ ᱛᱟᱞᱟ ᱨᱮᱜᱮ ᱵᱚᱦᱚᱜ ᱠᱚ ᱰᱟᱢᱟᱰᱳᱞ ᱛᱟᱵᱚᱱᱟ, ᱢᱤᱫ ᱵᱟᱨ ᱠᱚ ᱢᱮᱱᱟᱠᱚ᱾ ᱟᱹᱵᱤᱱᱟᱜ ᱨᱮᱢᱟ ᱧᱮᱞ ᱟᱠᱟᱫ ᱜᱮᱭᱟ, ᱟᱹᱰᱤ ᱜᱟᱱ ᱦᱚᱲ ᱠᱚ ᱢᱤᱫᱴᱟᱝ ᱵᱟᱡᱮ ᱵᱟᱡᱮ ᱠᱚ ᱠᱚᱢᱮᱱᱴ ᱜᱮᱭᱟ, ᱩᱱᱠᱩ ᱫᱚ ᱪᱷᱟᱲᱚ, ᱟᱞᱚᱵᱤᱱ ᱫᱷᱮᱭᱟᱱ ᱟᱠᱚᱣᱟ᱾ ᱟᱹᱵᱤᱱ ᱫᱚ ᱟᱹᱵᱤᱱ ᱞᱮᱠᱟ ᱛᱮᱜᱮ ᱠᱟᱹᱢᱤ ᱤᱫᱤ ᱛᱟᱵᱚᱱ ᱵᱤᱱ᱾ ᱟᱨ ᱡᱮᱢᱚᱱ ᱞᱟᱭᱤᱵᱷ ᱨᱮᱵᱤᱱ ᱛᱟᱦᱮᱱ ᱠᱟᱱᱟ, ᱤᱱᱠᱟᱹ ᱜᱮ ᱛᱟᱦᱮᱸ ᱤᱫᱤᱜ ᱵᱤᱱ᱾ ᱛᱟᱦᱮᱱᱟᱠᱚ, ᱚᱱᱠᱟ ᱵᱟᱝᱠᱚ ᱛᱟᱦᱮᱸ ᱞᱮᱱᱠᱷᱟᱱ ᱢᱟ ᱩᱱᱠᱩ ᱵᱮᱥ ᱵᱟᱠᱚ ᱵᱩᱡᱷᱟᱹᱣᱟ ᱠᱚ ᱚᱠᱟ ᱪᱚ᱾ ᱵᱷᱟᱜᱮ ᱢᱩᱢᱮᱱᱴ ᱨᱮ ᱠᱷᱟᱨᱟᱯ ᱮᱢᱚᱜ ᱫᱚ ᱪᱮᱫ ᱠᱚ ᱞᱟᱹᱭᱟ, ᱛᱟᱦᱮᱱ ᱜᱮᱭᱟ ᱠᱚ ᱚᱱᱠᱟ ᱫᱚ᱾ ᱱᱚᱣᱟ ᱨᱮᱦᱚᱸ ᱠᱚ ᱦᱮᱡ ᱟᱠᱟᱱᱟ, ᱵᱟᱝ ᱦᱮᱡ ᱫᱚ ᱵᱟᱝ, ᱢᱟᱲᱟᱝ ᱠᱚ ᱦᱮᱡ ᱞᱮᱱ ᱛᱟᱦᱮᱸᱫ, ᱱᱮᱛᱟᱨ ᱢᱟ ᱵᱟᱹᱧ ᱞᱟᱭᱤᱵᱷ ᱫᱟ᱾ ᱢᱟᱲᱟᱝ ᱫᱚ ᱵᱮᱥ ᱠᱷᱟᱨᱟᱯ ᱠᱷᱟᱨᱟᱯ ᱠᱚ ᱠᱚᱢᱮᱱᱴ ᱠᱮᱭᱟ ᱠᱚ, ᱟᱫᱚ ᱤᱧᱦᱚᱸ ᱚᱱᱠᱟ ᱜᱮ ᱛᱮᱞᱟ ᱫᱚ ᱛᱮᱞᱟ ᱜᱮ ᱨᱩᱣᱟᱹᱲ ᱟᱠᱚ ᱦᱩᱭᱩᱜᱼᱟ᱾ ᱠᱷᱟᱨᱟᱯ ᱫᱚ ᱠᱷᱟᱨᱟᱯ ᱛᱮᱜᱮ ᱛᱮᱞᱟ ᱨᱩᱣᱟᱹᱲ ᱟᱠᱚ, ᱵᱮᱥ ᱠᱚᱫᱚ ᱵᱮᱥ ᱞᱮᱠᱟ ᱛᱮᱜᱮ ᱛᱮᱞᱟ ᱟᱠᱚ ᱦᱩᱭᱩᱜᱼᱟ᱾ ᱵᱟᱝᱠᱷᱟᱱ ᱛᱮᱞᱟ ᱡᱩᱫᱤ ᱵᱟᱢ ᱨᱩᱣᱟᱹᱲᱟᱭᱟ, ᱩᱱᱤ ᱵᱟᱭ ᱵᱩᱡᱷᱟᱹᱣ ᱫᱟᱲᱮᱭᱟᱜᱼᱟ ᱟᱡ ᱪᱮᱫ ᱮ ᱪᱤᱠᱟᱹ ᱠᱮᱫᱟ ᱵᱟᱭ ᱪᱤᱠᱟᱹ ᱠᱮᱫᱟᱭ, ᱡᱮ ᱢᱤᱫᱴᱟᱝ ᱠᱷᱟᱨᱟᱯ ᱠᱚᱢᱮᱱᱴ ᱨᱮᱭᱟᱜ ᱪᱮᱫ ᱢᱤᱫᱴᱟᱝ ᱤᱭᱟᱹ ᱦᱩᱭ ᱫᱟᱲᱮᱭᱟᱜᱼᱟ᱾ ᱠᱤᱱᱛᱩ ᱡᱟᱦᱟᱸᱭ ᱠᱷᱟᱨᱟᱯ ᱠᱚ ᱠᱚᱢᱮᱱᱟ, ᱵᱟᱹᱲᱤᱡ ᱠᱚ ᱠᱚᱢᱮᱱᱟ, ᱩᱱᱠᱩ ᱟᱠᱚᱣᱟᱜ ᱟᱭᱰᱤ ᱥᱚᱢᱮᱛ ᱥᱳᱜ ᱛᱟᱠᱚᱣᱟ᱾ ᱮᱱ ᱨᱮᱦᱚᱸ ᱡᱮᱠᱚ ᱠᱚᱢᱮᱱᱟ, ᱟᱫᱚ ᱩᱱᱠᱩ ᱫᱚ ᱠᱤᱪᱷᱩ ᱠᱤᱪᱷᱩ ᱦᱚᱲ ᱫᱚ ᱯᱷᱮᱠ ᱟᱭᱰᱤ ᱠᱚ ᱫᱚᱦᱚ ᱠᱟᱜᱼᱟ ᱚᱱᱟ ᱠᱟᱨᱚᱱ ᱛᱮᱜᱮ᱾ ᱟᱨ ᱩᱱᱠᱩ ᱠᱚᱫᱚ ᱱᱚᱝᱠᱟᱱ ᱯᱷᱟᱞᱛᱩ ᱦᱚᱲ ᱠᱟᱱᱟ ᱠᱚ ᱥᱮ, ᱪᱮᱫ ᱤᱧ ᱞᱟᱹᱭᱟ, ᱢᱟᱱᱮ ᱩᱱᱠᱩ ᱫᱚ ᱚᱱᱟ ᱜᱮᱛᱟ ᱠᱚ ᱵᱷᱟᱜᱮ ᱢᱩᱢᱮᱱᱴ ᱨᱮ ᱠᱷᱟᱨᱟᱯ ᱡᱤᱱᱤᱥ ᱮᱢ, ᱱᱤᱭᱟᱹ ᱜᱮ, ᱚᱱᱟ ᱵᱮᱜᱚᱨ ᱮᱴᱟᱜ ᱩᱭᱦᱟᱹᱨ ᱵᱷᱟᱵᱤᱛ ᱫᱚ ᱵᱟᱹᱱᱩᱜ ᱛᱟᱠᱚᱣᱟ᱾ ᱱᱚᱝᱠᱟ ᱠᱚ ᱛᱟᱦᱮᱱᱟᱠᱚ᱾ ᱟᱫᱚ ᱩᱱᱠᱩ ᱠᱚᱫᱚ ᱪᱷᱟᱲᱚ, ᱱᱤᱛᱚᱜ ᱫᱚ ᱵᱟᱭ ᱤᱭᱟᱹᱜᱼᱟᱭ, ᱱᱤᱛᱚᱜ ᱫᱚ ᱡᱟᱦᱟᱸ ᱞᱮᱠᱟ ᱜᱮᱠᱚ ᱤᱭᱟᱹ ᱦᱚᱪᱚᱱᱤᱡ, ᱟᱠᱚᱣᱟᱜ ᱠᱚᱨᱛᱚᱵᱵᱚ ᱟᱠᱚ ᱜᱮᱠᱚ ᱤᱭᱟᱹᱭ ᱛᱟᱠᱚᱣᱟ᱾ ᱛᱚ ᱢᱟᱲᱟᱝ ᱫᱚ ᱱᱚᱣᱟ ᱨᱮᱦᱚᱸ ᱵᱟᱹᱲᱛᱤ ᱠᱚ ᱦᱮᱡ ᱠᱚᱜ ᱛᱟᱦᱮᱸᱫ ᱚᱱᱠᱟ ᱠᱚᱢᱮᱱᱴ᱾ ᱯᱳᱭᱞᱳ ᱯᱳᱭᱞᱳ ᱡᱚᱠᱷᱚᱱ, ᱩᱱ ᱢᱟ ᱠᱮᱢᱮᱨᱟ ᱥᱟᱢᱟᱝ ᱨᱮ ᱨᱚᱲ, ᱛᱟᱨᱯᱚᱨ ᱠᱚᱢᱮᱱᱴ ᱠᱚᱦᱚᱸ ᱵᱮᱥ ᱫᱷᱟᱨᱟ ᱵᱟᱹᱧ ᱯᱟᱲᱦᱟᱣ ᱠᱚ ᱛᱟᱦᱮᱸᱫ᱾ ᱢᱟᱱᱮ ᱯᱟᱲᱦᱟᱣ ᱠᱚᱨᱮ ᱦᱚᱸ ᱦᱩᱲᱟᱹᱜ ᱵᱚᱛᱚᱨ ᱢᱤᱫᱴᱟᱝ ᱛᱟᱦᱮᱱᱟ ᱥᱮ, ᱢᱤᱫᱴᱟᱝ ᱠᱮᱢᱮᱨᱟ ᱥᱟᱢᱟᱝ ᱨᱮ ᱮᱠᱴᱤᱝ ᱠᱤᱝᱵᱟ ᱢᱤᱫᱴᱟᱝ ᱡᱮᱠᱳᱱᱳ ᱢᱤᱫᱴᱟᱝ, ᱪᱮᱫ ᱠᱚ ᱞᱟᱹᱭᱟ ᱠᱚ, ᱱᱟᱣᱟ ᱱᱟᱣᱟ ᱵᱩᱡᱷᱟᱹᱜᱼᱟ᱾ ᱚᱱᱟ ᱛᱟᱞᱟ ᱠᱷᱚᱱᱟᱜ ᱡᱩᱫᱤ ᱟᱨᱦᱚᱸ ᱵᱟᱹᱲᱤᱡ ᱮ ᱠᱚᱢᱮᱱᱟᱢᱟᱭ, ᱛᱟᱦᱚᱞᱮ ᱠᱷᱟᱱ ᱜᱮᱛᱚ ᱟᱫᱚ ᱦᱚᱲᱢᱚ ᱫᱚ ᱟᱨᱦᱚᱸ ᱪᱚᱢᱚᱞ ᱮᱱᱟ᱾ ᱟᱫᱚ ᱱᱤᱛᱚᱜ ᱫᱚ ᱚᱱᱟ ᱠᱚᱫᱚ ᱵᱟᱝ, ᱱᱤᱛᱚᱜ ᱫᱚ ᱢᱤᱫᱴᱟᱝ ᱪᱮᱫ ᱠᱚ ᱞᱟᱹᱭᱟ ᱠᱚ, ᱮᱠᱫᱚᱢ ᱤᱭᱟᱹ ᱠᱟᱱᱟ, ᱢᱟᱱᱮ ᱱᱚᱜᱼᱚᱭ ᱛᱚ 2 ᱥᱮᱨᱢᱟ ᱞᱮᱠᱟ ᱦᱟᱸᱜ ᱱᱚᱣᱟ ᱪᱮᱛᱟᱱ ᱨᱮᱜᱮ ᱠᱚᱢ ᱵᱮᱥᱤ ᱴᱟᱪ ᱛᱟᱦᱮᱸ ᱦᱤᱡᱩᱜ ᱠᱟᱱᱟ, ᱵᱷᱤᱰᱤᱭᱳ ᱠᱚ ᱟᱯᱞᱳᱰ ᱤᱫᱤ ᱦᱩᱭᱩᱜ ᱠᱟᱱᱟ᱾ ᱱᱤᱛᱚᱜ ᱫᱚ ᱚᱱᱟ ᱠᱚᱫᱚ ᱥᱟᱦᱟ ᱟᱠᱟᱱᱟ᱾ ᱢᱟᱲᱟᱝ ᱫᱚ ᱠᱤᱱᱛᱩ ᱫᱚᱢᱮ ᱵᱚᱛᱚᱨ ᱠᱚᱜ ᱟᱹᱧ᱾ ᱯᱟᱹᱭᱞᱟᱹ ᱯᱟᱹᱭᱞᱟᱹ ᱛᱮᱱᱟᱜ ᱡᱚᱛᱚ ᱜᱩᱞᱟᱹ ᱵᱷᱤᱰᱤᱭᱳ ᱱᱤᱛᱚᱜ ᱦᱚᱸᱧ ᱮᱴᱟᱜ ᱢᱳᱵᱟᱭᱤᱞ ᱛᱮᱧ ᱧᱮᱞ ᱵᱟᱲᱟᱭ ᱜᱮᱭᱟ᱾ ᱟᱫᱚ ᱞᱟᱡᱟᱜ, ᱯᱟᱹᱭᱞᱟᱹ ᱛᱮᱱᱟᱜ ᱫᱚ ᱢᱤᱫᱴᱟᱝ ᱪᱮᱫ ᱞᱮᱠᱟ ᱪᱚ ᱵᱩᱡᱷᱟᱹᱣ ᱠᱚᱜ ᱜᱮᱭᱟ᱾ ᱚᱱᱠᱟ ᱠᱟᱛᱮᱫ ᱜᱮ ᱟᱯᱞᱳᱰ ᱤᱫᱤ ᱦᱩᱭ ᱠᱟᱱᱟ, ᱵᱚᱛᱚᱨ ᱫᱮᱭᱟ ᱥᱟᱦᱟ ᱠᱟᱛᱮᱫ ᱜᱮ᱾ ᱴᱷᱤᱠ ᱜᱮ ᱟᱯᱞᱳᱰ ᱠᱟᱛᱮ ᱱᱟ ᱛᱚᱵᱮ ᱴᱷᱤᱠ ᱠᱟᱱᱟ᱾ ᱟᱨ ᱠᱚᱢᱮᱱᱴ ᱛᱮᱱ ᱢᱟ ᱟᱫᱚ ᱵᱟᱠᱚ ᱠᱚᱢᱮᱱᱴ ᱫᱟᱠᱚ, ᱟᱹᱰᱤ ᱜᱟᱱ ᱜᱟᱛᱮ ᱠᱚᱦᱚᱸ ᱠᱚ ᱛᱟᱦᱮᱸ ᱠᱟᱱ ᱜᱮᱭᱟ, ᱛᱚ ᱯᱮ ᱦᱚᱲ ᱢᱮᱱᱟᱜ ᱠᱚᱣᱟ᱾ ᱠᱚᱢᱮᱱᱴ ᱛᱟᱵᱚᱱ ᱯᱮ ᱦᱟᱸᱜ᱾ ᱟᱨ ᱛᱮᱦᱮᱧ ᱫᱚ ᱡᱟᱦᱟᱸᱭ ᱱᱟᱣᱟ ᱜᱮᱯᱮ ᱦᱮᱡ ᱟᱠᱟᱱ ᱛᱟᱵᱚᱱᱟ, ᱥᱟᱹᱨᱤᱜᱮ ᱥᱟᱵᱥᱠᱨᱟᱭᱤᱵ ᱦᱚᱴᱚ ᱠᱟᱛᱟᱵᱚᱱ ᱯᱮ, ᱪᱮᱫᱟᱜ ᱥᱮ 3 ᱡᱟᱭᱜᱟ ᱨᱮ 4 ᱧᱮᱞᱚᱜᱚᱜᱼᱟ, ᱚᱱᱟᱜᱮ᱾ ᱟᱪᱪᱷᱟ, ᱯᱩᱨᱟᱹᱣᱮᱱ ᱱᱟᱠᱚ᱾ ᱟᱪᱪᱷᱟ, ᱟᱹᱰᱤ ᱵᱮᱥ, ᱯᱩᱨᱟᱹᱣᱮᱱ ᱠᱷᱟᱱ ᱠᱚ ᱢᱤᱫᱴᱟᱝ ᱱᱚᱣᱟ ᱜᱮ ᱤᱪᱪᱷᱩᱠ ᱛᱟᱦᱮᱸ ᱠᱟᱱᱟ, 3 ᱡᱟᱭᱜᱟ ᱨᱮ 4᱾ ᱟᱨ ᱱᱚᱣᱟ ᱟᱵᱚ ᱴᱷᱮᱱ ᱫᱚ ᱱᱤᱭᱟᱹ ᱜᱮ ᱢᱤᱫᱴᱟᱝ ᱪᱮᱫ ᱠᱚ ᱞᱟᱹᱭᱟ ᱠᱚ, ᱠᱮᱨ ᱜᱮ, ᱢᱤᱞᱤᱭᱚᱱ ᱫᱚ ᱟᱹᱰᱤ ᱥᱟᱺᱜᱤᱧ ᱨᱮᱱᱟᱜ ᱵᱮᱯᱟᱨ ᱠᱟᱱᱟ᱾ ᱟᱠᱚ ᱴᱷᱮᱱ ᱡᱟᱦᱟᱸ ᱢᱤᱞᱤᱭᱚᱱ ᱨᱮᱱᱟᱜ ᱥᱚᱯᱱᱚ ᱠᱟᱱᱟ, ᱤᱭᱟᱹ ᱠᱟᱱ ᱛᱟᱠᱚᱣᱟ ᱥᱮ, ᱟᱵᱚ ᱠᱚᱴᱷᱮᱱ ᱫᱚ ᱠᱮ ᱜᱮ ᱟᱹᱰᱤ ᱢᱟᱨᱟᱝ ᱤᱢᱯᱚᱨᱴᱮᱱᱴ ᱡᱤᱱᱤᱥ ᱠᱟᱱᱟ, ᱡᱮ ᱱᱩᱱᱟᱹᱜ ᱢᱮᱱᱟᱜ ᱠᱚᱣᱟ, ᱧᱮᱞ ᱡᱚᱝ ᱨᱮ ᱥᱟᱨᱟ ᱜᱷᱟᱹᱲᱤᱡ ᱢᱤᱫᱴᱟᱝ ᱵᱷᱟᱜᱮ ᱵᱩᱡᱷᱟᱹᱜᱼᱟ, ᱵᱟᱝ ᱱᱩᱱᱟᱹᱜ ᱢᱮᱱᱟᱜ ᱠᱚᱣᱟ, ᱦᱮᱸ ᱥᱮ? ᱠᱮ ᱜᱮ ᱟᱹᱰᱤ ᱢᱟᱨᱟᱝ ᱡᱤᱱᱤᱥ ᱠᱟᱱᱟ᱾ ᱟᱫᱚ ᱮᱴᱟᱜ ᱡᱟᱦᱟᱸᱭ ᱢᱟᱨᱟᱝ ᱢᱟᱨᱟᱝ ᱪᱮᱱᱮᱞ ᱠᱚᱫᱚ ᱞᱟᱹᱭᱟ ᱠᱚ, ᱚᱱᱟ ᱫᱚ ᱠᱳᱱᱳ ᱵᱟᱹᱲᱤ ᱵᱟᱛ ᱵᱟᱝ ᱠᱟᱱᱟ, ᱠᱤᱱᱛᱩ ᱟᱞᱮ ᱠᱚᱴᱷᱮᱱ ᱫᱚ ᱱᱤᱭᱟᱹ ᱠᱷᱟᱱ ᱜᱮ ᱟᱹᱰᱤ, ᱢᱟᱱᱮ, ᱪᱮᱫ ᱤᱧ ᱞᱟᱹᱭᱟ, ᱟᱹᱰᱤ ᱢᱟᱨᱟᱝ, ᱟᱹᱰᱤ ᱢᱟᱨᱟᱝ ᱡᱤᱱᱤᱥ ᱠᱟᱱᱟ᱾ 2 ᱥᱟᱞ ᱛᱮ ᱡᱩᱫᱤ 4K ᱠᱚ ᱦᱤᱡᱩᱜᱼᱟ ᱥᱮ, ᱱᱚᱣᱟ ᱠᱷᱚᱱᱟᱜ ᱟᱨᱦᱚᱸ ᱪᱮᱫ ᱠᱟᱱᱟ? ᱟᱞᱮ ᱠᱚᱣᱟᱜ ᱢᱟ ᱠᱚᱱᱴᱮᱱᱴ ᱞᱮᱠᱟ ᱛᱮᱜᱮ ᱵᱟᱭ ᱧᱩᱨᱩᱜᱼᱟᱭ᱾ ᱟᱹᱛᱩ ᱫᱤᱥᱚᱢ ᱨᱮᱱᱟᱜ ᱛᱷᱚᱲᱤ ᱠᱚ ᱧᱮᱞᱟ᱾ ᱱᱤᱛᱚᱜ ᱢᱚᱰᱟᱨᱱ ᱡᱩᱜᱽ ᱦᱮᱡ ᱟᱠᱟᱱᱟ, ᱵᱷᱟᱜᱮ ᱵᱷᱟᱜᱮ ᱡᱚᱢᱟᱜ ᱧᱩᱣᱟᱜ ᱠᱚᱠᱚ ᱯᱷᱚᱞᱳᱭᱟᱠᱚ᱾ ᱟᱯᱱᱟᱨ ᱞᱮᱠᱟᱱ ᱦᱚᱲ ᱠᱚ ᱛᱷᱚᱲᱤ ᱠᱚ ᱧᱮᱞᱟ᱾ ᱢᱮᱨᱚᱢ ᱜᱮᱢ ᱜᱩᱯᱤ ᱠᱚᱣᱟ, ᱪᱟᱥᱵᱟᱥ ᱜᱮᱢ ᱩᱫᱩᱜᱟ, ᱱᱟᱭ ᱵᱮᱥ, ᱪᱮᱫ ᱠᱚ ᱞᱟᱹᱭᱟ ᱠᱚ, ᱡᱚᱢᱟᱜ ᱵᱟᱹᱱᱩᱜ ᱛᱟᱢᱟ, ᱱᱟᱭ ᱵᱮᱥ ᱫᱚᱛᱚ ᱠᱚ, ᱥᱟᱵᱥᱠᱨᱟᱭᱤᱵ ᱫᱚᱦᱚ ᱠᱟᱫᱟ, ᱱᱚᱣᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱠᱚᱣᱟ, ᱦᱮᱸ ᱥᱮ? ᱤᱧ ᱫᱚ ᱯᱷᱟᱥᱴ ᱡᱚᱠᱷᱚᱱᱤᱧ ᱤᱭᱟᱹ ᱞᱮᱫ ᱛᱟᱦᱮᱸᱫ, ᱪᱮᱱᱮᱞ ᱤᱧ ᱞᱟᱲᱟ ᱞᱮᱫᱟ, ᱤᱧ ᱞᱮᱠᱟᱱ ᱦᱚᱲ ᱥᱟᱵᱥᱠᱨᱟᱭᱤᱵ ᱫᱚᱦᱚᱭᱟ ᱱᱚᱣᱟ ᱪᱮᱱᱮᱞ, ᱦᱮᱸ, ᱩᱱᱫᱩᱧ ᱵᱷᱟᱹᱵᱤᱛ ᱞᱮᱫ ᱛᱟᱦᱮᱸᱫ᱾ ᱟᱫᱚ ᱠᱟᱹᱢᱤ ᱛᱟᱞᱟᱨᱮ ᱛᱟᱦᱮᱸ ᱦᱩᱭ ᱞᱮᱱᱟ᱾ ᱟᱫᱚ ᱛᱮᱦᱮᱧ ᱡᱚᱠᱷᱚᱱ ᱛᱤᱠᱤᱱ ᱨᱮᱭᱟᱜ ᱡᱚᱢ ᱵᱟᱲᱟ ᱯᱚᱨᱮᱧ ᱧᱮᱞ ᱮᱫᱟ ᱡᱮ ᱵᱟᱨᱭᱟ ᱵᱟᱹᱠᱤ ᱢᱮᱱᱟᱜ ᱠᱤᱱᱟ, ᱟᱫᱚᱧ ᱵᱷᱟᱹᱵᱤᱛ ᱞᱟᱭᱤᱵᱷ-ᱟ, ᱞᱟᱭᱤᱵᱷ ᱠᱟᱛᱮ ᱦᱟᱸᱜ ᱤᱧ ᱯᱩᱨᱟᱹᱣ ᱠᱟᱠᱤᱱᱟ᱾ ᱵᱟᱨᱭᱟ ᱠᱚ, ᱵᱟᱨᱭᱟ ᱫᱚ ᱦᱟᱸᱜ ᱠᱚ ᱠᱟᱱ ᱜᱮᱭᱟ, ᱦᱮᱸ ᱥᱮ᱾ ᱟᱫᱚ ᱯᱩᱨᱟᱹᱣ ᱠᱟᱱᱟ ᱠᱚ ᱦᱟᱸᱜ, ᱤᱧ ᱫᱚ ᱟᱹᱣᱨᱤᱧ ᱫᱤᱥᱟᱹᱭᱟ ᱦᱟᱸᱜ᱾ ᱟᱨ ᱟᱹᱰᱤ ᱥᱟᱨᱦᱟᱣ, ᱱᱚᱣᱟ ᱜᱮ ᱟᱹᱰᱤ ᱢᱟᱨᱟᱝ ᱡᱤᱱᱤᱥ ᱠᱟᱱᱟ, ᱦᱮᱸ ᱥᱮ᱾ ᱚᱱᱮ ᱵᱟᱠᱚ ᱞᱟᱹᱭᱟ, ᱟᱵᱚ ᱠᱚᱴᱷᱮᱱ ᱫᱚ ᱱᱚᱣᱟ ᱜᱮ ᱟᱹᱰᱤ ᱢᱟᱨᱟᱝ, ᱢᱟᱱᱮ ᱱᱩᱱᱟᱹᱜ ᱨᱟᱹᱥᱠᱟᱹ ᱵᱩᱡᱷᱟᱹᱜᱼᱟ, ᱟᱹᱰᱤ ᱨᱟᱹᱥᱠᱟᱹ ᱵᱩᱡᱷᱟᱹᱜᱼᱟ᱾ ᱟᱫᱚ ᱞᱟᱠ ᱨᱮᱢᱟ ᱦᱟᱸᱜ ᱟᱵᱚᱣᱟᱜ ᱡᱩᱫᱤ ᱢᱚᱞᱚᱝ ᱛᱟᱦᱮᱱᱟ, ᱱᱚᱣᱟ ᱢᱟ ᱵᱟᱵᱚ ᱞᱟᱹᱭ ᱫᱟᱲᱮᱭᱟᱜᱼᱟ ᱦᱟᱸᱜ᱾ ᱵᱷᱤᱰᱤᱭᱳ ᱠᱚᱢᱟ ᱴᱷᱤᱠ ᱴᱷᱟᱠ ᱜᱮ ᱪᱟᱞᱟᱜ ᱠᱟᱱ ᱜᱮᱭᱟ, ᱵᱷᱟᱭᱨᱟᱞ ᱢᱟ ᱵᱷᱟᱭᱨᱟᱞᱚᱜ ᱠᱟᱱ ᱜᱮᱭᱟ᱾ ᱟᱨ ᱠᱚᱱᱴᱤᱱᱤᱭᱩ ᱠᱟᱹᱢᱤ ᱞᱮᱠᱷᱟᱱ ᱠᱚᱨᱟᱣ ᱠᱮᱫᱟ, ᱤᱧ ᱜᱤᱧ ᱠᱚᱨᱟᱣ ᱠᱮᱫᱟ᱾ ᱟᱪᱪᱷᱟ, ᱟᱹᱰᱤ ᱵᱮᱥ ᱦᱟᱸᱜ᱾ ᱟᱹᱰᱤ ᱨᱟᱹᱥᱠᱟᱹᱧ ᱵᱩᱡᱷᱟᱹᱣ ᱠᱮᱫᱟ, ᱦᱮᱸ ᱥᱮ᱾ ᱱᱩᱱᱟᱹᱜ ᱨᱟᱹᱥᱠᱟᱹ ᱵᱩᱡᱷᱟᱹᱣ ᱮᱱᱟ᱾ ᱟᱫᱚ ᱱᱚᱣᱟ ᱛᱟᱦᱮᱸ ᱞᱮᱱᱠᱷᱟᱱ ᱯᱟᱞᱮ ᱵᱟᱨᱥᱤᱧ ᱯᱮ ᱢᱟᱦᱟ ᱠᱤ 10 ᱫᱤᱱ ᱦᱚᱸ ᱞᱟᱜᱟᱣ ᱠᱚᱜᱼᱟ᱾ ᱟᱫᱚ ᱚᱱᱟ ᱦᱚᱛᱮᱡ ᱛᱮᱧ ᱞᱟᱭᱤᱵᱷ, ᱚᱱᱟ ᱟᱥᱟ ᱠᱟᱛᱮ ᱜᱮ ᱦᱟᱸᱜ ᱵᱟᱹᱲᱛᱤ ᱠᱟᱭᱛᱮᱧ ᱞᱟᱭᱤᱵᱷ ᱠᱮᱫᱟ᱾ ᱟᱫᱚᱧ ᱞᱟᱹᱭ ᱠᱮᱫᱟ ᱦᱟᱸᱜ ᱤᱧ ᱫᱮᱠᱷᱤ ᱞᱟᱭᱤᱵᱷ ᱠᱟᱛᱮ ᱜᱮ ᱦᱟᱸᱜ ᱤᱧ ᱯᱩᱨᱟᱹᱣ ᱠᱟᱠᱚᱣᱟ᱾ ᱟᱨ ᱞᱟᱭᱤᱵᱷ ᱠᱮᱫ ᱛᱮᱜᱮᱧ ᱯᱟᱞᱮ ᱟᱢ ᱦᱚᱸᱢ ᱱᱚᱣᱟᱢ ᱵᱟᱲᱟᱭ ᱫᱟᱲᱮ ᱠᱮᱫᱟ, ᱥᱟᱶᱛᱮᱢ ᱯᱩᱨᱟᱹᱣ ᱠᱮᱫᱟ᱾ ᱱᱚᱣᱟ ᱜᱮ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱟᱹᱰᱤ ᱟᱹᱰᱤ ᱥᱟᱨᱦᱟᱣ ᱤᱧ ᱯᱟᱦᱴᱟ ᱠᱷᱚᱱᱟᱜ᱾ ᱟᱫᱚ ᱟᱵᱚ ᱠᱚᱴᱷᱮᱱ ᱫᱚ ᱚᱱᱮ ᱵᱟᱹᱧ ᱢᱮᱱ ᱠᱮᱫ ᱞᱮᱠᱟ, ᱟᱵᱚ ᱠᱚᱴᱷᱮᱱ ᱫᱚ ᱱᱚᱣᱟ ᱜᱮ ᱟᱹᱰᱤ ᱢᱟᱨᱟᱝ ᱡᱤᱱᱤᱥ ᱠᱟᱱᱟ᱾ ᱞᱟᱦᱟ ᱥᱮᱫ ᱢᱟ ᱞᱟᱦᱟ ᱤᱫᱤ ᱨᱮᱭᱟᱜ ᱚᱠᱚᱭᱟᱜ ᱤᱪᱪᱷᱟᱹ ᱵᱟᱝ ᱛᱟᱦᱮᱱᱟ? ᱤᱪᱪᱷᱟᱹ ᱛᱟᱦᱮᱱᱟ, ᱮᱱ ᱨᱮᱦᱚᱸ ᱟᱵᱚ ᱯᱚᱨᱤᱥᱛᱷᱤᱛᱤ ᱜᱮ ᱠᱷᱟᱨᱟᱯ ᱯᱚᱨᱡᱟᱭ ᱨᱮ ᱢᱮᱱᱟᱜ ᱵᱚᱱ ᱠᱷᱟᱹᱛᱤᱨ ᱵᱟᱵᱚ ᱞᱟᱦᱟ ᱫᱟᱲᱮᱭᱟᱜ ᱠᱟᱱᱟ᱾ ᱵᱟᱝᱠᱷᱟᱱ ᱫᱚ ᱡᱷᱚᱛᱚ ᱦᱚᱲᱟᱜ ᱜᱮ ᱤᱪᱪᱷᱟᱹ ᱫᱚ ᱢᱮᱱᱟᱜᱼᱟ ᱡᱮ ᱵᱷᱟᱜᱮ ᱠᱚᱱᱴᱮᱱᱴ ᱮᱢᱚᱜ ᱨᱮᱭᱟᱜ᱾ ᱟᱫᱚ ᱮᱢᱚᱱ ᱟᱵᱚ ᱫᱚ ᱡᱷᱚᱛᱚ ᱠᱷᱚᱱᱟᱜ ᱟᱨᱦᱚᱸ ᱵᱟᱹᱲᱛᱤ ᱠᱟᱭᱛᱮ ᱟᱵᱚ ᱥᱟᱱᱛᱟᱲ, ᱥᱟᱹᱨᱤ, ᱦᱮᱸ, ᱥᱟᱹᱨᱤ ᱜᱮ ᱵᱟᱹᱵᱩ, ᱵᱟᱹᱲᱛᱤ ᱠᱟᱭᱛᱮ ᱟᱵᱚ ᱥᱟᱱᱛᱟᱲ ᱦᱚᱯᱚᱱ ᱫᱚ ᱨᱮᱸᱜᱮᱡ ᱜᱮᱭᱟ ᱵᱚ, ᱛᱟᱨᱯᱚᱨ ᱴᱟᱠᱟ ᱯᱚᱭᱥᱟ ᱛᱮᱦᱚᱸ ᱵᱚ ᱚᱵᱷᱟᱵᱽ ᱜᱮᱭᱟ᱾ ᱟᱨ ᱠᱮᱢᱮᱨᱟ ᱠᱚᱨᱮᱱᱟᱜ ᱢᱟ ᱪᱮᱫ ᱤᱧ ᱞᱟᱹᱭᱟ, 10-12 ᱦᱟᱡᱟᱨ ᱴᱟᱠᱟ ᱯᱷᱳᱱ ᱢᱟ ᱱᱤᱛᱚᱜ ᱢᱟ ᱵᱟᱭ ᱤᱭᱟᱹᱜ ᱠᱟᱱᱟ᱾ ᱠᱳᱣᱟᱞᱤᱴᱤ ᱪᱮᱛᱟᱱ ᱨᱮᱦᱚᱸ ᱦᱚᱲ ᱠᱚ ᱤᱭᱟᱹᱭᱮᱫᱟ᱾ ᱛᱟᱨᱯᱚᱨ ᱪᱮᱫ ᱠᱚ ᱞᱟᱹᱭᱟ ᱠᱚ, ᱡᱷᱚᱛᱚᱢ ᱪᱮᱛᱟᱱ ᱨᱮᱜᱮ ᱫᱤᱥᱟᱹ ᱫᱚᱦᱚ ᱠᱟᱛᱮ ᱠᱚ ᱞᱟᱦᱟᱭᱮᱫ ᱛᱟᱠᱚᱣᱟ ᱠᱚ᱾ ᱟᱨ ᱟᱵᱚ ᱴᱷᱮᱱ ᱢᱟ ᱚᱱᱟ ᱵᱟᱭ ᱥᱚᱢᱵᱷᱚᱵᱚᱜ ᱠᱟᱱᱟ᱾ ᱛᱟᱣ ᱫᱮᱠᱷᱤ ᱡᱩᱫᱤ ᱱᱚᱛᱮ ᱠᱷᱚᱱᱟᱜ ᱦᱚᱸ ᱠᱤᱪᱷᱩ ᱦᱤᱡᱩᱜᱼᱟ ᱥᱮ ᱟᱨᱦᱚᱸ ᱥᱚᱢᱚᱭ ᱤᱭᱟᱹ ᱠᱟᱛᱮᱫ, ᱟᱫᱚ ᱱᱚᱣᱟ ᱪᱮᱱᱮᱞ ᱫᱚ ᱦᱟᱸᱜ ᱦᱟᱢᱮᱥᱟ ᱞᱟᱹᱜᱤᱫ ᱜᱮ ᱛᱟᱦᱮᱸ ᱤᱫᱤᱜᱼᱟ, ᱵᱟᱹᱧ ᱰᱤᱞᱤᱴᱟ᱾ ᱱᱚᱣᱟ ᱜᱮ ᱦᱟᱸᱜ ᱨᱟᱹᱥᱠᱟᱹ ᱵᱩᱡᱷᱟᱹᱜᱼᱟ ᱡᱟᱦᱟᱸ ᱛᱤᱥ ᱠᱚᱨᱮ ᱵᱷᱤᱰᱤᱭᱳ ᱵᱮᱱᱟᱣ ᱟᱨ ᱞᱟᱭᱤᱵᱷ ᱨᱮ ᱦᱮᱡ ᱠᱟᱛᱮ ᱟᱯᱮ ᱠᱚ ᱥᱟᱶ ᱨᱚᱯᱚᱲ, ᱱᱚᱣᱟ ᱜᱮ ᱡᱷᱚᱛᱚ ᱠᱷᱚᱱᱟᱜ ᱟᱹᱰᱤ ᱵᱮᱥ ᱵᱩᱡᱷᱟᱹᱜᱼᱟ᱾ ᱫᱚᱢᱮ ᱜᱮ ᱠᱷᱟᱨᱟᱯ ᱠᱟᱱ ᱛᱤᱧᱟᱹ ᱯᱷᱨᱚᱱᱴ ᱠᱮᱢᱮᱨᱟ ᱢᱟᱲᱟᱝ ᱫᱷᱟᱨᱮ ᱫᱚ ᱦᱟᱸᱜ᱾ ᱱᱚᱣᱟ ᱟᱨᱚ ᱯᱚᱨᱤᱥᱠᱟᱨ, ᱢᱟᱲᱟᱝ ᱢᱟᱧ ᱯᱚᱨᱤᱥᱠᱟᱨ ᱟᱹᱜᱩ ᱠᱮᱭᱟ᱾ ᱪᱟᱸᱫᱳ ᱨᱮ ᱢᱤᱫ ᱫᱷᱟᱣ ᱠᱟᱛᱮᱧ ᱯᱚᱨᱤᱥᱠᱟᱨ ᱠᱮᱭᱟ, ᱠᱞᱤᱭᱟᱨ ᱠᱚᱜᱼᱟ᱾ ᱱᱤᱭᱟᱹ ᱥᱚᱢᱚᱭ ᱢᱟ ᱦᱟᱯᱮ ᱥᱚᱢᱚᱭ ᱠᱚᱜᱮ ᱵᱟᱹᱧ ᱧᱟᱢ ᱟᱠᱟᱫᱟ ᱦᱟᱯᱮ ᱦᱟᱸᱜ᱾ ᱠᱟᱹᱢᱤ ᱨᱮ ᱟᱨ ᱡᱷᱚᱛᱚ ᱠᱷᱚᱱᱟᱜ ᱡᱟᱹᱯᱩᱫ ᱠᱮᱫᱟᱭ ᱥᱮ, ᱡᱟᱹᱯᱩᱫ ᱛᱮᱜᱮ ᱟᱨᱦᱚᱸ ᱡᱷᱚᱛᱚ ᱠᱷᱚᱱ ᱰᱟᱢᱟᱰᱳᱞ ᱠᱮᱫ ᱞᱮᱭᱟᱭ᱾ ᱠᱟᱹᱢᱤᱴᱟᱜ ᱟᱨᱦᱚᱸᱭ ᱵᱟᱹᱲᱛᱤ ᱠᱮᱫᱟᱭ, ᱵᱟᱝᱠᱷᱟᱱ ᱫᱚ ᱴᱷᱤᱠ ᱜᱮ ᱛᱟᱦᱮᱸ ᱠᱟᱱᱟ᱾ ᱟᱨ ᱟᱞᱮ ᱢᱟᱴᱷ ᱫᱚ ᱦᱚᱸᱜᱼᱚ ᱱᱚᱝᱠᱟ, ᱵᱟᱹᱫᱽ ᱵᱟᱹᱭᱦᱟᱹᱲ ᱫᱚ ᱟᱞᱮ ᱫᱤᱥᱚᱢ ᱥᱮᱱᱟᱜ ᱫᱚ ᱦᱚᱸᱜᱼᱚ ᱱᱚᱝᱠᱟ᱾ ᱱᱚᱣᱟ ᱠᱚᱨᱮ ᱥᱤᱛᱩᱝ ᱫᱤᱱ ᱨᱮᱱᱟᱜ ᱦᱚᱸ ᱪᱟᱥ ᱦᱩᱭᱩᱜᱼᱟ᱾ ᱟᱨ 2-3 ᱢᱟᱥ ᱠᱷᱟᱱ ᱜᱮ ᱦᱟᱸᱜ ᱮᱦᱚᱵ ᱜᱚᱫᱚᱜᱼᱟ᱾ ᱠᱟᱹᱢᱤ ᱢᱟ ᱠᱟᱹᱢᱤ ᱜᱮ, ᱱᱚᱛᱮ ᱫᱚᱢᱮ ᱵᱟᱹᱲᱛᱤ ᱠᱟᱹᱢᱤ, ᱟᱨ ᱠᱟᱹᱢᱤ ᱫᱤᱥᱚᱢ ᱜᱮ ᱠᱟᱱᱟ ᱦᱟᱸᱜ᱾ ᱟᱨ ᱱᱚᱣᱟ ᱯᱟᱦᱴᱟ ᱦᱚᱸᱜᱼᱚᱭ ᱜᱷᱩᱴᱩ ᱯᱟᱦᱴᱟ ᱢᱟ ᱟᱨᱦᱚᱸ ᱥᱚᱵᱽᱡᱤ ᱱᱟᱣᱟ ᱠᱟᱨᱛᱮ ᱪᱟᱥᱚᱜᱼᱟ ᱱᱚᱣᱟ ᱯᱟᱦᱴᱟ ᱫᱚ᱾ ᱟᱨ ᱚᱱᱟ ᱵᱟᱫᱟᱢ ᱠᱚ ᱟᱹᱰᱤᱜᱟᱱ ᱵᱷᱤᱰᱤᱭᱳ ᱠᱚᱨᱮ ᱦᱚᱸᱧ ᱰᱟᱞᱟᱣ ᱵᱟᱲᱟ ᱟᱠᱟᱫ ᱜᱮᱭᱟ ᱵᱟᱫᱟᱢ ᱠᱚᱦᱚᱸ᱾ ᱟᱨ ᱱᱚᱣᱟ ᱫᱚ ᱥᱳᱛ ᱧᱚᱜ ᱜᱮᱭᱟ, ᱵᱟᱹᱭᱦᱟᱹᱲ ᱧᱚᱜ ᱜᱮᱭᱟ, ᱚᱱᱛᱮ ᱫᱚ ᱟᱨᱦᱚᱸ ᱦᱩᱲᱩ ᱠᱚᱦᱚᱸ ᱪᱟᱥᱚᱜᱼᱟ᱾ ᱟᱫᱚ ᱠᱚᱢᱮᱱᱴ ᱛᱤᱱ ᱢᱟ ᱵᱟᱠᱚ ᱠᱚᱢᱮᱱᱴ ᱞᱮᱫ ᱜᱮᱭᱟ, ᱚᱠᱚᱭ ᱠᱚᱪᱚ ᱠᱚ ᱠᱚᱭᱚᱜ ᱠᱟᱫᱟ᱾ ᱯᱮ ᱦᱚᱲ ᱢᱮᱱᱟᱜ ᱠᱚᱣᱟ᱾ ᱡᱚᱵᱟ ᱵᱞᱚᱜ ᱜᱮ ᱯᱷᱟᱥᱴ ᱠᱷᱚᱱᱟᱜ ᱱᱤᱛ ᱫᱷᱟᱹᱵᱤᱡ ᱦᱚᱸ ᱠᱚᱢᱮᱱᱴ ᱤᱫᱤ ᱟᱠᱟᱫ ᱛᱟᱵᱚᱱ ᱜᱮᱭᱟ᱾ ᱟᱫᱚ ᱵᱟᱠᱚ ᱠᱚᱢᱮᱱᱴ ᱨᱮᱦᱚᱸ ᱴᱷᱤᱠ ᱜᱮᱭᱟ, ᱪᱚᱞᱚ᱾ ᱪᱮᱫ ᱠᱚ ᱥᱚᱵᱽᱡᱤ ᱪᱟᱥᱚᱜᱼᱟ? ᱥᱚᱵᱽᱡᱤ ᱠᱚᱯᱤ ᱠᱷᱚᱱᱟᱜ, ᱛᱟᱨᱯᱚᱨ ᱡᱷᱚᱛᱚᱢ ᱨᱚᱠᱚᱢᱟᱜ ᱯᱩᱨᱟᱹᱭ ᱠᱷᱚᱱᱟᱜ ᱡᱟᱵᱚᱛᱤᱭᱚ ᱡᱟᱦᱟᱸ ᱠᱚᱵᱚ ᱡᱚᱢᱟ, ᱢᱟᱨᱠᱮᱴ ᱨᱮ ᱡᱟᱦᱟᱸ ᱧᱟᱢᱚᱜᱼᱟ, ᱡᱷᱚᱛᱚᱢ ᱞᱮᱠᱟᱱᱟᱜ ᱥᱚᱵᱽᱡᱤ ᱠᱚᱦᱚᱸ, ᱫᱷᱩᱱᱤᱭᱟᱹ ᱥᱟᱠᱟᱢ ᱠᱷᱚᱱᱟᱜ ᱡᱷᱚᱛᱚᱢ ᱨᱚᱠᱚᱢᱟᱜ, ᱡᱷᱚᱛᱚᱢ ᱨᱚᱠᱚᱢᱟᱜ᱾ ᱟᱫᱚ ᱟᱞᱮ ᱠᱚᱦᱚᱸ ᱦᱟᱥᱟ ᱠᱚᱫᱚ ᱦᱟᱸᱜ ᱞᱮ ᱵᱟᱜᱟᱣ ᱠᱟᱫᱟ, ᱟᱞᱮ ᱫᱚ ᱦᱟᱱᱟ ᱯᱟᱦᱴᱟ ᱨᱮᱜᱮ ᱦᱟᱸᱜ ᱢᱮᱱᱟᱜ ᱛᱟᱞᱮᱭᱟ᱾ ᱟᱨ ᱡᱷᱚᱛᱚ ᱞᱮ ᱨᱮᱰᱤ ᱠᱟᱫᱟ᱾ ᱟᱨ ᱵᱟᱨ ᱥᱮᱱᱟᱜ ᱠᱟᱹᱢᱤ ᱨᱮ ᱱᱚᱣᱟ ᱥᱚᱵᱽᱡᱤ ᱡᱟᱦᱟᱸ ᱠᱚᱴᱷᱮᱱ ᱪᱟᱥᱚᱜᱼᱟ, ᱚᱱᱟ ᱠᱚᱨᱮᱱᱟᱜ ᱦᱚᱸ ᱵᱮᱥ ᱠᱟᱹᱢᱤ ᱦᱩᱭᱩᱜ ᱠᱟᱱᱟ, ᱟᱨ ᱥᱟᱶᱛᱮ ᱱᱚᱣᱟ ᱦᱳᱲᱳ ᱠᱚᱨᱮᱱᱟᱜ, ᱢᱟᱱᱮ ᱠᱟᱹᱢᱤ ᱱᱚᱛᱮᱱᱟᱜ ᱦᱳᱲᱳ ᱠᱟᱹᱢᱤ ᱢᱩᱪᱟᱹᱫ ᱢᱩᱪᱟᱹᱫ ᱥᱟᱶ ᱛᱮᱜᱮ ᱟᱨᱦᱚᱸ ᱫᱚᱦᱲᱟ ᱦᱳᱲᱳ ᱨᱮᱱᱟᱜ ᱜᱮ ᱦᱟᱸᱜ ᱟᱨᱦᱚᱸ ᱠᱟᱹᱢᱤ ᱮᱛᱚᱦᱚᱵᱚᱜᱼᱟ᱾ ᱱᱚᱣᱟ ᱟᱲᱮ ᱞᱟᱜ ᱠᱷᱚᱱᱟᱜ ᱟᱨ ᱚᱱᱟ ᱛᱚᱞᱟ ᱮᱨᱚᱜ ᱠᱷᱚᱱᱟᱜ ᱥᱤᱛᱩᱝ ᱫᱤᱱ ᱨᱮᱱᱟᱜ ᱡᱟᱦᱟᱸ, ᱟᱨ ᱚᱱᱟ ᱛᱟᱞᱟ ᱠᱷᱚᱱᱟᱜ ᱜᱮ ᱟᱨᱦᱚᱸ ᱥᱚᱵᱽᱡᱤ ᱨᱮᱭᱟᱜ ᱠᱟᱹᱢᱤ᱾ ᱢᱟᱱᱮ ᱱᱤᱭᱟᱹ ᱵᱟᱨ ᱯᱮ ᱥᱟᱠᱨᱟᱛ ᱱᱚᱣᱟ ᱫᱷᱟᱨᱮ ᱫᱚ ᱦᱟᱸᱜ ᱵᱟᱹᱲᱛᱤ ᱜᱮ ᱠᱟᱹᱢᱤ ᱛᱟᱦᱮᱱ ᱜᱮᱭᱟ᱾ ᱟᱨᱦᱚᱸ ᱚᱱᱟ ᱛᱟᱞᱟ ᱠᱷᱚᱱᱟᱜ ᱟᱹᱞᱩ ᱠᱚ ᱪᱟᱥ, ᱢᱟᱱᱮ ᱦᱮᱱ ᱛᱮᱱ ᱫᱚᱢᱮ ᱵᱮᱥᱛᱚ ᱧᱚᱜ ᱜᱮ᱾ ᱟᱨ ᱯᱷᱟᱸᱠᱟ ᱫᱚ ᱛᱟᱦᱮᱸ ᱠᱟᱱᱟ ᱱᱤᱭᱟᱹ ᱥᱚᱦᱨᱟᱭ ᱵᱚᱸᱜᱟ, ᱫᱟᱸᱥᱟᱭ ᱵᱚᱸᱜᱟ, ᱤᱱᱟᱹ ᱛᱟᱞᱟᱨᱮ ᱱᱟᱥᱮᱱᱟᱜ 2-3 ᱢᱟᱥ ᱞᱮᱠᱟ ᱯᱷᱟᱸᱠᱟ ᱛᱟᱦᱮᱸ ᱠᱟᱱᱟ, ᱟᱨ ᱵᱟᱹᱠᱤ ᱫᱚ ᱦᱟᱸᱜ ᱠᱟᱹᱢᱤ ᱟᱨ ᱠᱟᱹᱢᱤ ᱜᱮ ᱦᱟᱸᱜ᱾ ᱟᱫᱚ ᱡᱟᱦᱟᱱᱟᱜ ᱵᱟᱝ ᱡᱟᱦᱟᱱᱟᱜ ᱛᱚ ᱪᱤᱠᱟᱹ ᱛᱮᱜᱮ ᱦᱩᱭᱩᱜᱼᱟ᱾ ᱨᱳᱡᱽᱜᱟᱨ ᱢᱟ ᱦᱟᱸᱜ ᱟᱯᱱᱟᱨᱟᱜ ᱫᱚ ᱚᱱᱠᱟ ᱞᱮᱠᱟ ᱫᱚ ᱵᱟᱹᱱᱩᱜᱼᱟ, ᱚᱱᱟ ᱥᱚᱵᱽᱡᱤ ᱪᱟᱥᱵᱟᱥ ᱪᱮᱛᱟᱱ ᱠᱷᱚᱱᱟᱜ ᱜᱮ ᱨᱳᱡᱽᱜᱟᱨ ᱠᱚᱫᱚ ᱦᱟᱸᱜ᱾ ᱟᱫᱚ ᱚᱲᱟᱜ ᱨᱮᱱᱟᱜ ᱠᱚ ᱢᱮᱱᱟᱜᱼᱟ, ᱵᱟᱹᱫᱽ ᱵᱟᱹᱭᱦᱟᱹᱲ ᱠᱚ ᱢᱮᱱᱟᱜᱼᱟ, ᱚᱱᱟ ᱟᱫᱚ ᱠᱟᱹᱢᱤ ᱠᱚᱢᱟ ᱠᱟᱹᱢᱤ ᱞᱮᱠᱷᱟᱱ ᱫᱚ ᱜᱟᱱᱚᱜ ᱜᱮᱭᱟ᱾ ᱟᱦᱮᱨ ᱵᱟᱦᱨᱮ ᱠᱟᱹᱢᱤ ᱠᱚᱠᱚ ᱱᱤᱛᱚᱜ ᱫᱚᱠᱚ ᱪᱟᱞᱟᱜ ᱠᱟᱱᱟ ᱦᱟᱱᱛᱮ ᱱᱟᱛᱮ, ᱟᱫᱚ ᱚᱲᱟᱜ ᱨᱮᱱᱟᱜ ᱡᱮᱦᱮᱛᱩ ᱡᱷᱚᱛᱚ ᱢᱮᱱᱟᱜᱼᱟ, ᱟᱫᱚ ᱪᱟᱥ ᱞᱮᱠᱷᱟᱱ ᱜᱮ ᱴᱷᱤᱠᱟ᱾ ᱟᱫᱚ ᱱᱚᱛᱮ ᱠᱷᱚᱱᱟᱜ ᱦᱚᱸ ᱡᱟᱭᱦᱳᱠ, ᱥᱚᱝᱥᱟᱨ ᱠᱚᱫᱚ ᱵᱮᱥ ᱫᱷᱟᱨᱟ ᱜᱮ ᱪᱟᱞᱟᱜ ᱠᱟᱱᱟ, ᱵᱟᱝ ᱮᱴᱠᱮᱴᱚᱬᱮᱜ ᱠᱟᱱᱟ ᱪᱟᱥ ᱠᱟᱛᱮᱫ ᱜᱮ᱾ ᱚᱱᱠᱟ ᱞᱮᱠᱟ᱾ ᱯᱟᱦᱴᱟ ᱫᱚ ᱯᱩᱨᱟᱹᱴᱟ ᱜᱮ ᱥᱚᱵᱽᱡᱤ ᱪᱟᱥᱚᱜᱼᱟ᱾ ᱦᱚᱸᱜᱼᱚ ᱱᱚᱣᱟ ᱠᱚ, ᱩᱱᱠᱩ ᱰᱟᱝᱨᱟ ᱠᱚ ᱢᱮᱱᱟᱜ ᱠᱚ, ᱦᱩᱲᱩ ᱠᱚ ᱚᱱᱛᱮ ᱢᱮᱱᱟᱜ ᱜᱮᱭᱟ ᱵᱟᱹᱠᱤ᱾ ᱟᱨ ᱱᱚᱣᱟ ᱫᱚ ᱵᱟᱲᱜᱮ ᱞᱟᱛᱟᱨ ᱠᱟᱱᱟ ᱦᱟᱸᱜ᱾ ᱱᱚᱣᱟ ᱥᱚᱡᱷᱮ ᱪᱟᱞᱟᱣ ᱤᱫᱤᱭᱮᱱᱟ ᱚᱱᱛᱮ ᱮᱠᱫᱚᱢ ᱦᱟᱱᱛᱮ ᱫᱷᱟᱨᱮ ᱫᱷᱟᱨᱮ ᱛᱮᱫᱚ᱾ ᱟᱨ ᱱᱚᱜᱼᱚ ᱱᱚᱣᱟ ᱯᱟᱦᱴᱟ ᱨᱮᱫᱚ ᱦᱟᱸᱜ ᱦᱩᱲᱩ ᱠᱚ ᱪᱟᱥᱚᱜᱼᱟ ᱥᱤᱛᱩᱝ ᱫᱤᱱ ᱨᱮᱭᱟᱜ᱾ ᱪᱮᱛᱟᱱ ᱫᱷᱟᱨᱮ ᱫᱚ ᱥᱚᱵᱽᱡᱤ ᱠᱚ ᱟᱨ ᱦᱚᱸᱜᱼᱚ ᱱᱚᱣᱟ ᱯᱟᱦᱴᱟ ᱨᱮᱫᱚ ᱦᱩᱲᱩ ᱠᱚ᱾ ᱟᱨ ᱱᱚᱣᱟ ᱦᱟᱱᱟ ᱥᱟᱦᱟ ᱨᱮᱦᱚᱸ ᱚᱱᱠᱟ ᱜᱮ ᱥᱚᱵᱽᱡᱤ ᱪᱟᱥᱚᱜᱼᱟ ᱟᱨ ᱢᱤᱰᱤᱞ ᱯᱚᱭᱮᱱᱴ ᱨᱮᱫᱚ ᱦᱩᱲᱩ ᱪᱟᱥᱚᱜᱼᱟ᱾ ᱦᱮᱸ, ᱠᱟᱹᱢᱤ ᱢᱟ ᱡᱟᱹᱨᱩᱲ ᱫᱚᱨᱠᱟᱨ ᱠᱟᱱ ᱜᱮᱭᱟ ᱵᱟᱹᱵᱩ᱾ ᱦᱮᱸ, ᱠᱟᱹᱢᱤ ᱵᱟᱝᱠᱷᱟᱱ ᱫᱚ ᱥᱚᱢᱚᱭ ᱟᱨ ᱠᱟᱹᱢᱤ, ᱱᱚᱣᱟ ᱫᱚ ᱵᱟᱨᱭᱟ ᱤᱢᱯᱚᱨᱴᱮᱱᱴ ᱡᱤᱱᱤᱥ ᱠᱟᱱᱟ᱾ ᱥᱚᱢᱚᱭ ᱦᱚᱸ ᱚᱯᱚᱪᱚᱭ ᱵᱟᱝ ᱴᱷᱤᱠᱟ᱾ ᱡᱚᱛᱚᱴᱟ ᱥᱚᱢᱚᱭ ᱡᱟᱦᱟᱸ ᱨᱮ ᱧᱟᱢᱚᱜᱼᱟ, ᱚᱲᱟᱜ ᱨᱮᱱᱟᱜ ᱠᱟᱹᱢᱤ ᱠᱤ ᱡᱟᱦᱟᱱᱟᱜ ᱠᱟᱹᱢᱤ ᱨᱮᱜᱮ ᱞᱟᱜᱟᱣ ᱠᱟᱜ ᱠᱷᱟᱱ, ᱛᱟᱦᱚᱞᱮ ᱡᱚᱛᱚᱣᱟᱜ ᱞᱮᱠᱟ ᱛᱮᱜᱮ ᱯᱩᱨᱟᱹᱜᱼᱟ᱾ ᱥᱚᱢᱚᱭ ᱟᱨ ᱥᱚᱢᱚᱭ, ᱡᱟᱦᱟᱱ ᱡᱤᱱᱤᱥ ᱥᱚᱢᱚᱭ ᱨᱮ ᱡᱩᱫᱤ ᱵᱟᱢ ᱮᱢᱟ, ᱚᱱᱟ ᱦᱚᱸ ᱛᱟᱭᱱᱚᱢ ᱞᱮᱱᱠᱷᱟᱱ, ᱠᱟᱛᱷᱟ ᱨᱮᱱᱟᱜ ᱦᱤᱥᱟᱹᱵ ᱠᱮᱫᱟ, ᱥᱚᱵᱽᱡᱤ ᱨᱮᱭᱟᱜ ᱪᱟᱥ, ᱡᱩᱫᱤ ᱥᱚᱢᱚᱭ ᱨᱮ ᱡᱩᱫᱤ ᱡᱟᱦᱟᱱ ᱥᱚᱵᱽᱡᱤ ᱵᱟᱢ ᱩᱰᱩᱠ ᱫᱟᱲᱮᱭᱟᱜᱼᱟ, ᱛᱟᱦᱚᱞᱮ ᱡᱚᱛᱷᱟᱨᱤᱛᱤ ᱢᱟᱨᱠᱮᱴ ᱛᱮᱫᱚ ᱵᱟᱢ ᱧᱟᱢᱟ, ᱛᱟᱦᱚᱞᱮ ᱚᱸᱰᱮ ᱜᱷᱟᱴᱟᱣ ᱛᱟᱢᱟ᱾ ᱛᱟᱦᱚᱞᱮ ᱡᱟᱦᱟᱸ ᱟᱢ ᱯᱚᱭᱥᱟ ᱚᱱᱟ ᱪᱮᱛᱟᱱ ᱨᱮᱢ ᱠᱷᱚᱨᱪᱟ ᱞᱮᱫᱟ, ᱵᱮᱥ ᱞᱮᱠᱟᱢ ᱮᱢ ᱞᱮᱫᱟ, ᱚᱱᱟ ᱢᱟ ᱵᱟᱭ ᱨᱩᱣᱟᱹᱲᱟ᱾ ᱟᱨ ᱥᱚᱢᱚᱭ ᱨᱮ ᱱᱚᱣᱟ ᱠᱚᱢ ᱠᱟᱹᱢᱤ ᱠᱟᱜ ᱠᱷᱟᱱ, ᱛᱟᱦᱚᱞᱮ ᱴᱷᱤᱠ ᱜᱮ ᱢᱟᱨᱠᱮᱴ ᱨᱮᱦᱚᱸ ᱴᱷᱤᱠ ᱴᱷᱟᱠ ᱜᱮ ᱫᱟᱢ ᱠᱚᱢ ᱧᱟᱢᱟ ᱟᱨ ᱵᱮᱥ ᱫᱷᱟᱨᱟ ᱫᱟᱢ ᱛᱮᱜᱮᱢ ᱟᱹᱠᱷᱨᱤᱧ ᱫᱟᱲᱮᱭᱟᱜᱼᱟ, ᱠᱤᱨᱤᱧ ᱟᱹᱠᱷᱨᱤᱧ ᱫᱟᱲᱮᱭᱟᱜᱼᱟ᱾ ᱟᱨ ᱥᱚᱢᱚᱭ ᱨᱮ ᱡᱩᱫᱤ ᱵᱟᱢ ᱞᱟᱜᱟᱜᱼᱟ, ᱥᱚᱢᱚᱭ, ᱚᱱᱮ ᱵᱟᱹᱧ ᱞᱟᱹᱭ ᱠᱮᱫᱟ, ᱥᱚᱢᱚᱭ ᱟᱨ ᱠᱟᱹᱢᱤ, ᱚᱱᱟ ᱠᱤᱱ ᱫᱚ ᱮᱠᱫᱚᱢ ᱤᱢᱯᱚᱨᱴᱮᱱᱴᱼᱟ᱾ ᱥᱚᱢᱚᱭ ᱨᱮ ᱠᱟᱹᱢᱤ, ᱥᱚᱢᱚᱭ ᱨᱮ ᱡᱚᱢ, ᱥᱚᱢᱚᱭ ᱨᱮ ᱡᱟᱹᱯᱤᱫ ᱡᱤᱨᱟᱹᱣ, ᱡᱷᱚᱛᱚᱢ ᱞᱮᱠᱟᱛᱮ ᱦᱚᱲᱢᱚ ᱞᱟᱹᱜᱤᱫ ᱛᱮᱦᱚᱸ ᱟᱹᱰᱤ ᱵᱮᱥᱟ᱾ ᱟᱨ ᱡᱷᱚᱛᱚᱢ ᱞᱮᱠᱟ ᱛᱮᱜᱮ ᱥᱚᱢᱚᱭ ᱟᱨ ᱠᱟᱹᱢᱤ ᱫᱚ ᱟᱹᱰᱤ ᱤᱢᱯᱚᱨᱴᱮᱱᱴᱼᱟ᱾ ᱤᱧ ᱫᱚ ᱚᱱᱟᱜᱮ ᱵᱟᱹᱲᱛᱤ ᱤᱢᱯᱚᱨᱴᱮᱱᱴ ᱤᱧ ᱢᱚᱱᱮᱭᱟ, ᱠᱟᱹᱢᱤ ᱟᱨ ᱥᱚᱢᱚᱭ᱾ ᱚᱱᱟ ᱫᱚ ᱚᱯᱚᱪᱚᱭ ᱵᱟᱭ ᱴᱷᱤᱠᱟᱭ᱾ ᱢᱟᱱᱮ ᱵᱮᱠᱟᱨ ᱞᱮᱠᱟ ᱛᱮᱫᱚ ᱵᱟᱝ ᱴᱷᱤᱠᱟ᱾ ᱟᱨᱚ ᱱᱮ ᱦᱚᱲ ᱢᱟ ᱥᱚᱝᱥᱟᱨᱤ ᱦᱚᱲ, ᱟᱨᱦᱚᱸ ᱵᱟᱝ ᱵᱮᱥᱟ᱾ ᱢᱟᱱᱮ ᱵᱮᱠᱟᱨ ᱥᱚᱢᱚᱭ ᱠᱚᱫᱚ ᱵᱟᱝ ᱜᱷᱟᱴᱟᱣ ᱜᱮ ᱵᱮᱥᱟ᱾ ᱡᱟᱦᱟᱱᱟᱜ ᱵᱟᱝ ᱡᱟᱦᱟᱱᱟᱜ ᱨᱮ ᱠᱟᱹᱢᱤ, ᱚᱲᱟᱜ ᱨᱮᱭᱟᱜ ᱠᱟᱹᱢᱤ ᱠᱤᱝᱵᱟ ᱡᱟᱦᱟᱱ ᱠᱟᱹᱢᱤ ᱨᱮᱦᱚᱸ᱾ ᱱᱤᱛ ᱦᱚᱸ ᱢᱮᱨᱚᱢ ᱠᱚ ᱱᱚᱛᱮ ᱨᱮ ᱢᱮᱱᱟᱜ ᱠᱚᱛᱤᱧᱟ, ᱥᱟᱶᱛᱮ ᱱᱚᱰᱮ ᱛᱟᱦᱚᱞᱮ ᱱᱚᱛᱮ ᱢᱟ ᱥᱮᱛᱟ ᱠᱚ ᱦᱤᱡᱩᱜ ᱜᱮᱭᱟ, ᱟᱹᱰᱤ ᱡᱳᱨ ᱥᱮᱛᱟ ᱠᱚ ᱦᱤᱡᱩᱜ ᱜᱮᱭᱟ, ᱜᱮᱨ ᱠᱚ᱾ ᱛᱟᱦᱚᱞᱮ ᱱᱚᱛᱮ ᱢᱤᱫ ᱦᱚᱲᱮ ᱛᱟᱦᱮᱱᱟᱭ, ᱛᱟᱦᱚᱞᱮᱧ ᱢᱮᱛᱟᱜ ᱠᱚᱣᱟ ᱤᱧ ᱜᱮ ᱱᱚᱛᱮ ᱨᱮᱧ ᱛᱟᱦᱮᱱᱟ, ᱛᱟᱦᱚᱞᱮ ᱵᱷᱤᱰᱤᱭᱳ ᱠᱚᱨᱮᱱᱟᱜ ᱠᱤᱪᱷᱩ ᱠᱟᱹᱢᱤ ᱢᱮᱱᱟᱜ ᱛᱤᱧᱟ᱾ ᱟᱨ ᱱᱩᱠᱩ ᱦᱚᱸ ᱦᱩᱭᱮᱱᱟ, ᱱᱚᱣᱟ ᱦᱚᱸ ᱠᱟᱹᱢᱤ ᱠᱟᱱᱟ᱾ ᱟᱨ ᱵᱟᱝᱠᱷᱟᱱ ᱤᱧ ᱵᱟᱹᱧ ᱛᱟᱦᱮᱸ ᱞᱮᱱᱠᱷᱟᱱ ᱡᱟᱦᱟᱸᱭ ᱵᱟᱝ ᱡᱟᱦᱟᱸᱭ ᱱᱚᱛᱮ ᱨᱮ ᱫᱩᱲᱩᱵ ᱛᱟᱦᱮᱸ ᱦᱩᱭ ᱠᱚᱜ ᱛᱟᱭᱟ ᱢᱮᱨᱚᱢ ᱦᱚᱨᱚ ᱞᱮᱠᱟᱛᱮ᱾ ᱪᱮᱫ ᱢᱳᱵᱟᱭᱤᱞ ᱛᱮᱢ ᱵᱷᱤᱰᱤᱭᱳ ᱵᱮᱱᱟᱣ ᱮᱫᱟ? ᱟᱹᱰᱤ ᱯᱟᱹᱦᱤᱞ ᱢᱳᱵᱟᱭᱤᱞ ᱠᱟᱱᱟ, ᱳᱯᱳ᱾ ᱟᱫᱚ ᱱᱚᱣᱟ ᱢᱟ ᱠᱟᱹᱢᱤ ᱦᱚᱲ ᱴᱷᱮᱱ ᱵᱟᱹᱧ ᱞᱟᱹᱭ ᱠᱮᱫᱟ, ᱦᱟᱱᱮ ᱤᱧ ᱫᱚ ᱢᱟᱴᱷᱮ ᱜᱷᱟᱴᱮ ᱡᱷᱚᱛᱚᱢ ᱡᱟᱭᱜᱟ ᱨᱮᱜᱮᱧ ᱤᱫᱤ ᱠᱟᱜ ᱫᱚ᱾ ᱚᱱᱟ ᱦᱚᱛᱮᱡ ᱛᱮᱜᱮ ᱠᱟᱹᱴᱤᱡ ᱚᱱᱟ ᱠᱮᱢᱨᱟ ᱨᱮᱱᱟᱜ ᱞᱮᱱᱥ ᱨᱮ ᱫᱷᱩᱲᱤ ᱵᱟᱹᱞᱤ ᱠᱚ ᱵᱚᱞᱚ ᱟᱠᱟᱱᱟ, ᱚᱱᱟ ᱛᱮᱜᱮ ᱟᱨᱦᱚᱸ ᱵᱟᱹᱲᱛᱤ ᱡᱷᱟᱯᱥᱟ ᱪᱟᱵᱟ ᱟᱠᱟᱱᱟ᱾ ᱮᱠᱫᱚᱢ ᱯᱟᱹᱦᱤᱞ ᱢᱚᱰᱮᱞ ᱠᱟᱱᱟ ᱦᱟᱸᱜ᱾ ᱪᱮᱧᱡᱽ ᱱᱤᱭᱟᱹ ᱡᱟᱱᱩᱣᱟᱨᱤ ᱨᱮᱜᱮᱧ ᱵᱷᱟᱹᱵᱤᱛ ᱠᱟᱫᱟ ᱦᱟᱸᱜ, ᱱᱟᱣᱟ ᱱᱟᱜ ᱤᱧ ᱠᱤᱨᱤᱧᱟ᱾ ᱟᱫᱚ ᱠᱤᱪᱷᱩ ᱚᱯᱷᱟᱨ ᱴᱚᱯᱷᱟᱨ ᱠᱚ ᱧᱟᱢᱚᱜ ᱠᱷᱟᱱ ᱫᱚ ᱵᱷᱟᱜᱮᱜᱼᱟ, ᱟᱨ ᱵᱟᱝ ᱨᱮᱦᱚᱸ ᱦᱟᱸᱜ ᱱᱤᱭᱟᱹ ᱯᱳᱭᱞᱳ ᱥᱮᱨᱢᱟ ᱞᱮᱠᱟ ᱛᱮᱫᱚ ᱦᱟᱸᱜ ᱱᱟᱣᱟ ᱢᱳᱵᱟᱭᱤᱞ ᱜᱤᱧ, ᱟᱹᱰᱤ ᱫᱤᱱ ᱠᱷᱚᱱᱟᱜ ᱜᱤᱧ ᱢᱚᱱᱮ ᱫᱚᱦᱚ ᱠᱟᱫᱟ ᱦᱟᱸᱜ ᱤᱧ ᱠᱤᱨᱤᱧᱟ᱾ ᱱᱚᱣᱟ ᱢᱟ ᱟᱹᱰᱤ ᱫᱤᱱ ᱜᱮ ᱦᱩᱭᱱᱟ, 9 ᱵᱚᱪᱷᱚᱨ ᱞᱮᱠᱟ ᱦᱩᱭᱩᱜ ᱠᱟᱱᱟ᱾ 9 ᱵᱚᱪᱷᱚᱨ ᱞᱮᱠᱟ ᱦᱩᱭᱩᱜ ᱠᱟᱱᱟ᱾ ᱵᱷᱟᱹᱵᱤ ᱫᱟᱲᱮᱭᱟᱜᱼᱟ ᱯᱮ ᱱᱤᱱ ᱫᱤᱱ ᱠᱚ ᱫᱚᱦᱚ ᱫᱟᱲᱮᱭᱟᱜᱼᱟ ᱦᱚᱲ? ᱱᱩᱱᱟᱹᱜ ᱡᱟᱦᱟᱱ ᱡᱤᱱᱤᱥ ᱜᱮ ᱤᱧ ᱫᱚ ᱟᱹᱰᱤ ᱥᱚᱠᱛᱚ ᱫᱷᱟᱨᱟ ᱜᱤᱧ ᱡᱚᱛᱚᱱ ᱜᱮᱭᱟ᱾ ᱟᱫᱚ ᱚᱱᱟ ᱦᱚᱛᱮᱡ ᱛᱮ ᱟᱹᱰᱤ ᱫᱤᱱ ᱜᱮ ᱴᱤᱠᱟᱹᱣ ᱠᱟᱱᱟ᱾ ᱟᱹᱰᱤ ᱫᱤᱱ ᱠᱷᱟᱱ ᱟᱹᱰᱤ ᱫᱤᱱ ᱜᱮ, ᱮᱠᱫᱚᱢ ᱟᱹᱰᱤ ᱵᱟᱹᱲᱛᱤ ᱫᱤᱱ ᱜᱮ ᱦᱩᱭ ᱟᱠᱟᱱᱟ᱾ 9 ᱵᱚᱪᱷᱚᱨ ᱫᱚ, ᱦᱚᱲ 2 ᱵᱚᱪᱷᱚᱨ ᱠᱷᱟᱱ ᱜᱮᱠᱚ ᱪᱮᱧᱡᱽ ᱜᱤᱰᱤ ᱠᱟᱜ ᱠᱟᱱᱟ, ᱵᱟᱝ ᱠᱚ ᱠᱩᱥᱤᱭᱟᱜ ᱠᱟᱱᱟ, ᱟᱨ ᱤᱧ ᱢᱟᱧ ᱫᱚᱦᱚ ᱟᱠᱟᱫ ᱜᱮᱭᱟ᱾ ᱟᱫᱚ ᱡᱚᱛᱚᱱ ᱴᱷᱮᱱ ᱜᱮ ᱠᱟᱛᱷᱟ ᱦᱩᱭᱩᱜ ᱠᱟᱱᱟ, ᱡᱩᱫᱤ ᱪᱟᱞᱟᱜ ᱠᱟᱱ ᱠᱷᱟᱱ ᱫᱚ ᱴᱷᱤᱠ ᱜᱮᱭᱟ, ᱪᱚᱞᱚ᱾ ᱟᱨ ᱢᱟᱲᱟᱝ ᱢᱟ ᱱᱚᱝᱠᱟ ᱦᱩᱫᱤᱥ ᱵᱟᱭ ᱛᱟᱦᱮᱸ ᱠᱟᱱᱟ ᱡᱮ ᱵᱞᱚᱜᱤᱝ ᱵᱮᱱᱟᱣ ᱦᱩᱭᱩᱜᱼᱟ ᱥᱮ ᱤᱭᱩᱴᱩᱵᱽ ᱨᱮ ᱵᱷᱤᱰᱤᱭᱳ ᱵᱮᱱᱟᱣ ᱦᱩᱭᱩᱜᱼᱟ, ᱛᱟᱦᱚᱞᱮ ᱵᱮᱥ ᱫᱷᱟᱨᱟ ᱢᱳᱵᱟᱭᱤᱞ ᱜᱮ ᱠᱤᱨᱤᱧ ᱦᱩᱭ ᱠᱚᱜᱼᱟ᱾ ᱢᱟᱲᱟᱝ ᱢᱟ ᱢᱤᱫᱴᱟᱝ ᱢᱳᱵᱟᱭᱤᱞ ᱛᱟᱦᱮᱸ ᱞᱮᱱᱠᱷᱟᱱ ᱜᱮ, ᱮᱱᱰᱨᱚᱭᱮᱰ ᱢᱳᱵᱟᱭᱤᱞ ᱛᱟᱦᱮᱸ ᱞᱮᱱᱠᱷᱟᱱ ᱜᱮ ᱪᱚᱞᱚ ᱴᱷᱤᱠ ᱜᱮᱭᱟ᱾ ᱟᱫᱚ ᱛᱟᱭᱱᱚᱢ ᱛᱮ ᱡᱚᱠᱷᱚᱱ ᱦᱚᱲ ᱠᱚᱣᱟᱜ ᱵᱷᱤᱰᱤᱭᱳ ᱠᱚ ᱧᱮᱞ ᱵᱟᱲᱟ ᱦᱩᱭᱱᱟ, ᱤᱦ, ᱱᱚᱣᱟ ᱢᱟ ᱤᱧ ᱦᱚᱧ ᱫᱟᱲᱮᱭᱟᱜ ᱜᱮᱭᱟ, ᱛᱟᱦᱚᱞᱮ ᱪᱚᱞᱚ ᱤᱧ ᱦᱚᱧ ᱵᱮᱱᱟᱣᱟ᱾ ᱟᱫᱚ ᱡᱟᱦᱟᱸ ᱜᱮ ᱛᱟᱦᱮᱸ ᱠᱟᱱᱟ ᱚᱱᱟ ᱛᱮᱜᱮ ᱵᱮᱱᱟᱣ ᱦᱩᱭᱱᱟ᱾ ᱟᱹᱰᱤ ᱫᱤᱱ ᱜᱮ ᱢᱳᱵᱟᱭᱤᱞ ᱮᱢ ᱜᱚᱲᱚ ᱟᱢᱟᱭ ᱟᱠᱟᱫ ᱢᱮᱭᱟ᱾ ᱦᱮᱸ, ᱟᱹᱰᱤ ᱫᱤᱱ ᱜᱮ, ᱚᱱᱮ ᱵᱟᱹᱧ ᱞᱟᱹᱭ ᱠᱮᱫᱟ, 9 ᱵᱚᱪᱷᱚᱨ ᱦᱩᱭ ᱟᱠᱟᱱᱟ᱾ ᱱᱤᱱ ᱫᱚ ᱡᱟᱦᱟᱸᱭ ᱜᱮᱠᱚ ᱟᱸᱡᱚᱢ ᱞᱮᱠᱷᱟᱱ ᱠᱚ ᱚᱵᱟᱠᱚᱜᱼᱟ, ᱪᱤᱠᱟᱹ ᱞᱮᱠᱟᱛᱮ ᱢᱮᱱᱟᱜᱼᱟ, ᱴᱷᱤᱠ ᱴᱷᱟᱠ ᱜᱮ ᱠᱟᱹᱢᱤᱭᱮᱫᱟᱭ᱾ ᱛᱟᱞᱟᱨᱮ ᱢᱟᱡᱷᱮᱨ ᱢᱚᱫᱽᱫᱷᱮ ᱠᱟᱹᱴᱤᱡ ᱦᱮᱝ ᱜᱚᱫ ᱞᱮᱱ ᱜᱮᱭᱟ, ᱞᱚᱞᱚᱜ ᱠᱟᱱ ᱛᱟᱦᱮᱸᱫ᱾ ᱟᱫᱚ ᱚᱱᱟ ᱠᱚᱦᱚᱸ ᱠᱤᱪᱷᱩ ᱚᱱᱟ ᱥᱴᱳᱨᱤ ᱠᱚ ᱯᱮᱨᱮᱡ ᱞᱮᱱᱠᱷᱟᱱ ᱜᱮ ᱞᱚᱞᱚᱜᱼᱟ, ᱠᱤᱪᱷᱩ ᱡᱤᱱᱤᱥ ᱠᱚᱫᱚ ᱰᱤᱞᱤᱴ ᱠᱚᱢ ᱦᱩᱭᱮᱱ ᱛᱮ᱾ ᱟᱫᱚ ᱞᱟᱹᱠᱛᱤᱭᱟᱱ ᱡᱤᱱᱤᱥ ᱠᱚᱜᱮᱧ ᱫᱚᱦᱚ ᱟᱠᱟᱫᱟ, ᱡᱟᱦᱟᱸ ᱮᱯ ᱠᱚ ᱵᱮᱵᱚᱦᱟᱨ ᱦᱩᱭᱩᱜᱼᱟ ᱚᱱᱟ ᱠᱚᱜᱮ᱾ ᱟᱹᱰᱤ ᱫᱤᱱ ᱜᱤᱧ ᱜᱚᱲᱚ ᱦᱚᱪᱚ ᱠᱟᱫᱮᱭᱟ᱾ ᱮᱠᱷᱚᱱᱳ ᱪᱟᱞᱟᱜ ᱜᱮᱭᱟ, ᱴᱷᱤᱠ ᱴᱷᱟᱠ ᱜᱮᱭᱟ, ᱵᱟᱝ, ᱱᱟᱥᱮᱱᱟᱜ ᱠᱮᱢᱨᱟ ᱨᱮᱱᱟᱜ ᱜᱮ ᱚᱱᱟ ᱫᱚ ᱤᱭᱟᱹ ᱞᱮᱠᱷᱟᱱ ᱜᱮ ᱦᱟᱸᱜ ᱴᱷᱤᱠᱚᱜᱼᱟ᱾ ᱟᱫᱚ ᱢᱟᱲᱟᱝ ᱛᱮᱱᱟᱜ ᱢᱳᱵᱟᱭᱤᱞ ᱠᱟᱱᱟ ᱛᱚ, ᱛᱟᱣ ᱴᱷᱤᱠ ᱜᱮ, ᱫᱚᱢᱮ ᱠᱷᱟᱨᱟᱯ ᱞᱮᱠᱟ ᱛᱮᱫᱚ ᱵᱟᱭ ᱢᱮᱱ ᱜᱟᱱᱚᱜᱼᱟ᱾ ᱟᱨ ᱱᱚᱣᱟ ᱢᱳᱵᱟᱭᱤᱞ ᱨᱮᱱᱟᱜ ᱫᱚ ᱡᱩᱫᱤ ᱡᱟᱦᱟᱸ ᱴᱷᱮᱱ ᱪᱮᱫ ᱥᱚᱢᱚᱥᱥᱟ ᱟᱠᱟᱱᱟ, ᱵᱟᱝ ᱥᱚᱢᱚᱥᱥᱟ ᱟᱠᱟᱱᱟ, ᱱᱤᱡᱮ ᱛᱮᱜᱮᱧ ᱵᱟᱲᱟᱭ ᱜᱚᱫᱟ ᱡᱮ ᱱᱚᱣᱟ ᱥᱚᱢᱚᱥᱥᱟ ᱠᱟᱨᱚᱱ ᱛᱮ ᱱᱚᱣᱟ ᱦᱤᱡᱩᱜ ᱠᱟᱱᱟ᱾ ᱟᱫᱚ ᱱᱤᱱ ᱫᱤᱱᱤᱧ ᱵᱮᱵᱚᱦᱟᱨᱮᱫ ᱫᱚ᱾ ᱟᱫᱚᱧ ᱵᱷᱟᱹᱵᱤᱛ ᱠᱟᱫᱟ ᱱᱤᱭᱟᱹ ᱥᱮᱨᱢᱟ ᱫᱚ ᱦᱟᱸᱜ ᱤᱧ ᱯᱟᱞᱴᱟᱣᱮᱭᱟ, ᱱᱟᱣᱟᱱᱤᱡ ᱤᱧ ᱦᱟᱛᱟᱣᱮᱭᱟ᱾ ᱟᱨ ᱵᱮᱥ ᱠᱮᱢᱨᱟ ᱧᱮᱞ ᱠᱟᱛᱮ ᱦᱟᱸᱜ ᱦᱟᱛᱟᱣ ᱦᱩᱭᱩᱜᱼᱟ᱾ ᱱᱤᱛᱚᱜ ᱟᱨ ᱡᱟᱦᱟᱸ ᱠᱮᱢᱨᱟ ᱠᱚ ᱨᱮᱱᱟᱜ ᱠᱳᱣᱟᱞᱤᱴᱤ ᱠᱚ ᱵᱮᱥ ᱫᱷᱟᱨᱟ ᱦᱤᱡᱩᱜ ᱠᱟᱱᱟ, ᱮᱴᱟᱜ ᱦᱚᱲ ᱠᱷᱟᱱ ᱫᱚ ᱵᱟᱠᱚ ᱵᱮᱱᱟᱣ ᱠᱮᱭᱟ ᱱᱚᱣᱟ ᱢᱳᱵᱟᱭᱤᱞ ᱛᱮᱫᱚ᱾ ᱟᱞᱮ ᱤᱱᱟᱹ ᱥᱮᱨᱢᱟ ᱨᱮ ᱡᱚᱛᱚ ᱜᱩᱞᱟᱹ ᱟᱞᱮ ᱱᱚᱰᱮ ᱞᱮ ᱠᱤᱨᱤᱧ ᱞᱮᱫᱟ᱾ ᱡᱷᱚᱛᱚ ᱠᱚᱣᱟᱜ ᱠᱷᱟᱨᱟᱯ ᱠᱟᱛᱮᱫ ᱯᱟᱞᱴᱟᱣ ᱟᱠᱟᱫ ᱛᱟᱠᱚᱣᱟ ᱠᱚ, ᱪᱮᱧᱡᱽ ᱟᱠᱟᱫ ᱛᱟᱠᱚᱣᱟ ᱠᱚ᱾ ᱤᱧᱟᱹᱜ ᱢᱟ ᱤᱱᱟᱹ ᱜᱮ ᱢᱮᱱᱟᱜ ᱜᱮᱭᱟ᱾ ᱪᱟᱞᱟᱜ ᱠᱟᱱᱟ, ᱪᱚᱞᱚ ᱴᱷᱤᱠ ᱜᱮᱭᱟ, ᱮᱠᱷᱚᱱᱳ ᱪᱟᱞᱟᱜ ᱠᱟᱱ ᱜᱮᱭᱟ, ᱠᱳᱱᱳ ᱫᱤᱠᱠᱚᱛ ᱵᱟᱝ ᱦᱩᱭᱩᱜ ᱠᱟᱱᱟ᱾ ᱱᱟᱥᱮᱱᱟᱜ ᱠᱮᱢᱨᱟ ᱛᱮᱫ ᱜᱮ ᱠᱳᱣᱟᱞᱤᱴᱤ ᱵᱟᱭ ᱵᱮᱥ ᱠᱷᱟᱹᱛᱤᱨ, ᱵᱟᱝ, ᱢᱟᱲᱟᱝ ᱨᱮᱫᱚ ᱱᱤᱭᱟᱹ ᱜᱮ ᱴᱷᱤᱠ ᱛᱟᱦᱮᱸ ᱠᱟᱱᱟ᱾ ᱤᱱᱟᱹ ᱥᱚᱢᱚᱭ ᱨᱮ ᱡᱟᱦᱟᱸ ᱩᱰᱩᱠ ᱞᱮᱱ ᱛᱟᱦᱮᱸᱫ, ᱤᱱᱟᱹ ᱫᱚ ᱴᱷᱤᱠ ᱜᱮ ᱛᱟᱦᱮᱸ ᱠᱟᱱ ᱛᱟᱦᱮᱸᱫ᱾ ᱠᱷᱩᱵ ᱠᱷᱟᱨᱟᱯ ᱦᱚᱸ ᱵᱟᱝ, ᱠᱷᱩᱵ ᱵᱮᱥ ᱦᱚᱸ ᱵᱟᱝ, ᱢᱟᱹᱡᱷᱟᱹᱨᱤ ᱛᱟᱦᱮᱸ ᱠᱟᱱᱟ᱾ ᱮᱠᱷᱚᱱᱳ ᱱᱚᱣᱟ ᱢᱳᱵᱟᱭᱤᱞ ᱛᱮᱜᱮᱧ ᱵᱷᱤᱰᱤᱭᱳ ᱵᱟᱲᱟᱭᱮᱫᱟ ᱛᱚ, ᱴᱷᱤᱠ ᱴᱷᱟᱠ ᱜᱮ᱾ ᱟᱨᱦᱚᱸ ᱵᱷᱟᱜᱮᱭᱟᱜ ᱠᱷᱟᱱ ᱫᱚ ᱵᱷᱟᱜᱮ ᱠᱚᱜᱼᱟ, ᱵᱟᱝᱟ? ᱟᱹᱰᱤ ᱫᱤᱱ ᱜᱤᱧ ᱫᱚᱦᱚ ᱟᱠᱟᱫᱮᱭᱟ᱾ ᱟᱫᱚ ᱱᱚᱣᱟ ᱨᱮᱫᱚ ᱟᱹᱰᱤ ᱜᱟᱱ ᱢᱤᱫᱴᱟᱝ ᱢᱟᱭᱟ ᱞᱮᱠᱟ ᱵᱟᱹᱭᱥᱟᱹᱣ ᱠᱟᱱᱟ᱾ ᱩᱱ ᱫᱤᱱ ᱫᱚᱦᱚ, ᱠᱳᱱᱳ ᱥᱠᱨᱮᱪ ᱵᱟᱝ ᱦᱩᱭ ᱟᱠᱟᱱᱟ, ᱡᱟ ᱢᱮᱱᱟᱜᱼᱟ ᱤᱱᱠᱟᱹ ᱜᱮ ᱢᱮᱱᱟᱜᱼᱟ᱾ ᱠᱳᱱᱳ ᱨᱤᱯᱮᱭᱟᱨᱤᱝ ᱚᱲᱟᱜ ᱤᱫᱤ ᱜᱮ ᱵᱟᱝ ᱦᱩᱭ ᱟᱠᱟᱱᱟ ᱡᱮ ᱦᱟᱱᱟ ᱥᱚᱢᱚᱥᱥᱟᱭᱮᱱᱟ, ᱱᱚᱣᱟ ᱥᱚᱢᱚᱥᱥᱟᱭᱮᱱᱟ, ᱵᱩᱡᱩᱨ ᱮᱱᱟ, ᱚᱱᱠᱟ ᱢᱟ ᱤᱧ ᱴᱷᱮᱱ ᱠᱷᱚᱱᱟᱜ ᱢᱟ ᱵᱟᱭ ᱵᱩᱡᱩᱨᱚᱜ ᱜᱮᱭᱟᱭ᱾ ᱟᱨ ᱥᱟᱨᱟ ᱜᱷᱟᱹᱲᱤ ᱜᱮ ᱛᱟᱦᱮᱱᱟ ᱤᱧ ᱴᱷᱮᱱ ᱜᱮ, ᱥᱟᱨᱟ ᱜᱷᱟᱹᱲᱤ ᱜᱮ᱾ ᱚᱱᱟ ᱤᱧ ᱴᱷᱮᱱ ᱛᱟᱦᱮᱸ ᱠᱷᱟᱹᱛᱤᱨ ᱜᱮ ᱦᱟᱸᱜ ᱱᱚᱣᱟ ᱫᱚ ᱵᱮᱥ ᱫᱷᱟᱨᱟ ᱢᱮᱱᱟᱜᱼᱟ᱾ ᱟᱨ ᱚᱲᱟᱜ ᱨᱮ ᱛᱟᱦᱮᱸ ᱞᱮᱱᱠᱷᱟᱱ ᱵᱤᱴᱤ ᱢᱟᱭ ᱧᱮᱞ ᱞᱮᱠᱷᱟᱱ ᱛᱚ ᱛᱟᱣᱟᱜ ᱯᱚᱥᱟᱜ ᱠᱮᱭᱟ ᱛᱤᱱ ᱨᱮᱪᱚ᱾ ᱟᱫᱚ ᱩᱱᱠᱩ ᱠᱚᱫᱚ ᱵᱟᱝ ᱮᱢ ᱦᱩᱭᱩᱜ ᱠᱟᱱᱟ᱾ ᱟᱨ ᱦᱩᱰᱤᱧ ᱜᱤᱫᱽᱨᱟᱹ ᱫᱚ ᱢᱳᱵᱟᱭᱤᱞ ᱠᱷᱚᱱᱟᱜ ᱡᱚᱛᱚ ᱥᱟᱦᱟᱨᱮ ᱫᱚᱦᱚ ᱟᱠᱚ ᱠᱷᱟᱱ ᱟᱨᱦᱚᱸ ᱱᱟᱯᱟᱭᱚᱜᱼᱟ᱾ ᱵᱟᱝᱠᱷᱟᱱ ᱚᱱᱟᱨᱮ ᱢᱤᱫᱴᱟᱝ ᱱᱮᱥᱟ ᱞᱮᱠᱟ ᱞᱮᱱᱠᱷᱟᱱ ᱠᱚ, ᱟᱫᱚ ᱢᱳᱵᱟᱭᱤᱞ ᱜᱮ ᱧᱮᱧᱮᱞ ᱥᱟᱱᱟ ᱠᱚᱣᱟ᱾ ᱟᱪᱪᱷᱟ, ᱴᱷᱤᱠ ᱜᱮᱭᱟ, ᱛᱮᱦᱮᱧ ᱞᱮᱠᱟ ᱛᱮᱫᱚ ᱥᱟᱱᱟᱢ ᱠᱚᱜᱮ ᱤᱧ ᱯᱟᱦᱴᱟ ᱠᱷᱚᱱᱟᱜ ᱴᱟᱴᱟ ᱵᱟᱭ ᱵᱟᱭ᱾ ᱟᱨᱦᱚᱸ ᱦᱟᱸᱜ ᱥᱚᱢᱚᱭ ᱠᱚᱧ ᱧᱟᱢ ᱞᱮ ᱛᱟᱵᱚᱱ ᱠᱷᱟᱱ ᱜᱮ ᱟᱨᱦᱚᱸ ᱦᱟᱸᱜ ᱟᱯᱮ ᱠᱚ ᱥᱟᱶ ᱨᱚᱯᱚᱲ ᱦᱩᱭᱩᱜᱼᱟ᱾ ᱟᱨ ᱡᱚᱵᱟ ᱵᱞᱚᱜ, ᱟᱹᱰᱤ ᱟᱹᱰᱤ ᱥᱟᱨᱦᱟᱣ᱾ ᱟᱪᱪᱷᱟ ᱵᱟᱹᱵᱩ, ᱴᱷᱤᱠ ᱜᱮ, ᱛᱚᱵᱮ ᱱᱤᱛᱚᱜ ᱠᱟᱹᱢᱤ ᱦᱩᱭᱩᱜᱼᱟ᱾ ᱦᱮᱸ, ᱤᱧ ᱦᱚᱸ ᱞᱟᱭᱤᱵᱷ ᱠᱷᱚᱱᱟᱜ ᱤᱧ ᱩᱰᱩᱠᱚᱜ ᱞᱟᱹᱜᱤᱫ, ᱟᱨ ᱟᱹᱰᱤ ᱜᱟᱱ ᱜᱮ ᱦᱩᱭ ᱜᱚᱫ ᱮᱱᱟ, 40 ᱢᱤᱱᱤᱴ ᱞᱮᱠᱟ ᱦᱩᱭ ᱜᱚᱫ ᱟᱠᱟᱱᱟ᱾ ᱟᱹᱰᱤ ᱟᱹᱰᱤ ᱥᱟᱨᱦᱟᱣ ᱠᱚᱢᱮᱱᱴ ᱞᱟᱹᱜᱤᱫ ᱛᱮ᱾ ᱦᱚᱲ ᱢᱟ ᱟᱹᱰᱤ ᱜᱟᱱ ᱜᱮᱠᱚ ᱛᱟᱦᱮᱸ ᱠᱟᱱᱟ, ᱮᱱ ᱨᱮᱦᱚᱸ ᱵᱟᱝ ᱠᱚ ᱠᱚᱢᱮᱱᱴ ᱞᱮᱫᱟ ᱠᱚ᱾ ᱟᱨ ᱠᱚᱢᱮᱱᱴ ᱞᱟᱹᱜᱤᱫ ᱛᱮ ᱟᱹᱰᱤ ᱟᱹᱰᱤ ᱥᱟᱨᱦᱟᱣ ᱤᱧ ᱯᱟᱦᱴᱟ ᱠᱷᱚᱱᱟᱜ, ᱟᱨ ᱥᱳᱱᱟᱢᱟᱞᱟ ᱵᱞᱚᱜ ᱪᱮᱱᱮᱞ ᱯᱟᱦᱴᱟ ᱠᱷᱚᱱᱟᱜ ᱦᱚᱸ ᱟᱹᱰᱤ ᱟᱹᱰᱤ ᱥᱟᱨᱦᱟᱣ᱾ ᱟᱨ ᱱᱟᱯᱟᱭ ᱛᱮ ᱛᱟᱦᱮᱱ ᱛᱟᱵᱚᱱ ᱯᱮ, ᱟᱞᱮ ᱦᱚᱸ ᱱᱟᱯᱟᱭ ᱛᱮᱜᱮ ᱞᱮ ᱛᱟᱦᱮᱱᱟ᱾ ᱟᱨᱦᱚᱸ ᱵᱚᱱ ᱧᱟᱯᱟᱢᱟ ᱦᱟᱸᱜ ᱟᱯᱮ ᱠᱚᱣᱟᱜ ᱞᱟᱭᱤᱵᱷ ᱨᱮᱜᱮ ᱦᱟᱸᱜ᱾ ᱢᱟ ᱮᱱᱠᱷᱟᱱ ᱛᱮᱦᱮᱧ ᱞᱮᱠᱟ ᱛᱮᱫᱚ ᱴᱟᱴᱟ ᱵᱟᱭ ᱵᱟᱭ, ᱢᱩᱪᱟᱹᱫ ᱡᱚᱦᱟᱨ᱾